ᱡᱚᱦᱟᱨ, ᱤᱧ ᱞᱟᱫᱚᱢ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱢᱮᱱᱫᱚ ᱵᱟᱹᱭᱥᱟᱹᱠᱷ ᱠᱩᱱᱟᱹᱢᱤ ᱨᱮ ᱟᱭᱚᱫᱤᱭᱟᱹ ᱥᱮᱸᱫᱽᱨᱟ, ᱟᱨ ᱱᱚᱣᱟ ᱥᱮᱸᱫᱽᱨᱟ ᱵᱟᱵᱚᱫ ᱛᱮ ᱜᱟᱞᱢᱟᱨᱟᱣ ᱦᱚᱸ ᱢᱤᱫ ᱢᱟᱦᱟ ᱦᱩᱭ ᱟᱠᱟᱱ ᱛᱟᱦᱮᱸᱫ, ᱢᱤᱫ ᱫᱤᱱ ᱦᱩᱭ ᱟᱠᱟᱱ ᱛᱟᱦᱮᱸᱫ, ᱢᱮᱱᱠᱷᱟᱱ ᱚᱱᱟ ᱜᱟᱞᱢᱟᱨᱟᱣ ᱵᱟᱝ ᱢᱩᱪᱟᱹᱫ ᱟᱠᱟᱱ ᱛᱟᱦᱮᱸᱫ᱾ ᱚᱱᱟ ᱨᱮᱱᱟᱜ ᱜᱮ ᱫᱚᱥᱟᱨ ᱦᱟᱹᱴᱤᱧ ᱛᱮᱦᱮᱧ ᱜᱟᱯᱟᱞᱢᱟᱨᱟᱣ ᱦᱩᱭᱩᱜᱚᱜᱼᱟ᱾ ᱢᱮᱱᱫᱚ ᱱᱚᱣᱟ ᱥᱮᱸᱫᱽᱨᱟ ᱵᱟᱵᱚᱫ ᱛᱮ ᱟᱭᱢᱟ ᱠᱤᱪᱷᱩ ᱠᱟᱛᱷᱟ ᱨᱟᱠᱟᱵ ᱦᱤᱡᱩᱜᱚᱜ ᱠᱟᱱᱟ᱾ ᱥᱮᱸᱫᱽᱨᱟ ᱨᱮᱱᱟᱜ ᱢᱮᱱᱮᱛ ᱡᱟᱦᱟᱸ ᱠᱟᱱᱟ, ᱚᱱᱟ ᱛᱤᱱ ᱛᱤᱱ ᱠᱚᱨᱮ ᱪᱚᱝ ᱵᱚᱫᱚᱞ ᱜᱚᱫᱚᱜ ᱠᱟᱱᱟ᱾ ᱢᱮᱱᱫᱚ ᱥᱟᱱᱛᱟᱲᱤ ᱯᱟᱹᱨᱥᱤ ᱠᱷᱚᱱ ᱡᱚᱠᱷᱚᱱ ᱜᱮ ᱮᱴᱟᱜ ᱯᱟᱹᱨᱥᱤ ᱛᱮ, ᱢᱮᱱᱫᱚ ᱵᱟᱝᱞᱟ ᱯᱟᱹᱨᱥᱤ ᱠᱚᱛᱮ ᱩᱪᱟᱹᱲᱚᱜᱚᱜ ᱠᱟᱱᱟ, ᱩᱱᱠᱷᱟᱱ ᱜᱮ ᱱᱚᱣᱟ ᱨᱮᱱᱟᱜ ᱢᱮᱱᱮᱛ ᱠᱟᱹᱴᱤᱡ ᱵᱷᱮᱜᱟᱨ ᱧᱚᱜᱚᱜ ᱠᱟᱱ ᱞᱮᱠᱟ ᱟᱹᱭᱠᱟᱹᱣ ᱧᱟᱢᱚᱜᱚᱜ ᱠᱟᱱᱟ, ᱥᱮ ᱱᱚᱝᱠᱟᱱᱟᱜ ᱜᱮ ᱫᱟᱹᱵᱤ ᱫᱟᱵᱟ ᱢᱮᱱᱟᱜ ᱟᱠᱟᱫᱟ ᱦᱚᱲ ᱦᱚᱯᱚᱱ ᱯᱟᱦᱴᱟ ᱥᱮᱫ ᱠᱷᱚᱱ᱾ ᱟᱨ ᱚᱱᱮ ᱚᱱᱟ ᱥᱟᱱᱟᱢ ᱠᱩᱠᱞᱤ ᱨᱮᱱᱟᱜ ᱛᱮᱞᱟ ᱛᱮᱦᱮᱧ ᱵᱚᱱ ᱦᱟᱛᱟᱣᱟ, ᱥᱮ ᱡᱟᱦᱟᱸ ᱛᱤᱱᱟᱹᱜ ᱜᱮ ᱥᱮᱸᱫᱽᱨᱟ ᱵᱟᱵᱚᱫ ᱵᱟᱰᱟᱭ ᱨᱮᱱᱟᱜ ᱢᱮᱱᱟᱜ ᱟᱠᱟᱫ ᱛᱮᱦᱮᱧᱟᱜ ᱡᱩᱜᱽ ᱨᱮ, ᱱᱤᱛᱚᱜᱟᱜ ᱦᱟᱞᱚᱛ ᱨᱮ, ᱥᱮᱸᱫᱽᱨᱟ ᱨᱮᱱᱟᱜ ᱡᱟᱦᱟᱸ ᱢᱚᱦᱚᱛ, ᱚᱱᱮ ᱚᱱᱟ ᱢᱚᱦᱚᱛ ᱛᱤᱱᱟᱹᱜ ᱜᱟᱱ ᱢᱚᱦᱚᱨ ᱢᱮᱴᱟᱜ ᱠᱟᱱᱟ, ᱥᱮ ᱛᱤᱱᱟᱹᱜ ᱜᱟᱱ ᱚᱯᱚᱥᱚᱝᱥᱠᱨᱤᱛᱤ ᱦᱚᱨᱛᱮ ᱛᱟᱲᱟᱢ ᱟᱠᱟᱫᱟ, ᱥᱮ ᱛᱤᱦᱤᱧ ᱥᱮᱸᱫᱽᱨᱟ ᱵᱟᱵᱚᱫ ᱛᱮᱦᱚᱸ ᱡᱟᱦᱟᱸ ᱦᱚᱲ ᱦᱚᱯᱚᱱ ᱛᱟᱞᱟᱨᱮ ᱵᱷᱮᱯᱮᱜᱮᱫ ᱛᱮᱭᱟᱨ ᱟᱠᱟᱱ, ᱥᱤᱨᱡᱟᱹᱣ ᱟᱠᱟᱱ, ᱱᱚᱣᱟ ᱵᱟᱵᱚᱫ ᱛᱮᱦᱚᱸ᱾ ᱮᱱᱛᱮᱠᱷᱟᱱ ᱱᱚᱣᱟ ᱞᱟᱹᱜᱤᱫ ᱜᱟᱞᱢᱟᱨᱟᱣ ᱞᱟᱹᱜᱤᱫ ᱛᱮ ᱚᱠᱛᱚ ᱫᱚ ᱵᱟᱵᱚᱱ ᱵᱤᱞᱚᱢᱟ᱾ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫᱤᱧ, ᱯᱮᱲᱟ ᱞᱮᱠᱟᱛᱮ ᱵᱮᱯᱲᱟᱣ ᱟᱠᱟᱫ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱥᱟᱨ ᱯᱟᱛᱷᱟᱢ ᱨᱮᱱ ᱮᱰᱤᱴᱚᱨ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ ᱟᱨ ᱢᱮᱱᱟᱭ ᱟᱠᱟᱫᱮᱭᱟ ᱜᱨᱤᱱ ᱮᱠᱴᱤᱵᱷᱤᱥᱴ ᱥᱩᱯᱮᱱ ᱦᱮᱢᱵᱨᱚᱢ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱯᱳᱭᱞᱳ ᱨᱮᱜᱮᱧ ᱪᱟᱞᱟᱜᱼᱟ, ᱥᱩᱯᱮᱱ ᱜᱚᱢᱠᱮ ᱴᱷᱮᱱᱤᱧ ᱪᱟᱞᱟᱜᱼᱟ, ᱡᱮ ᱛᱤᱦᱤᱧ ᱞᱮᱠᱟᱱ ᱫᱤᱱ ᱨᱮ ᱥᱮᱸᱫᱽᱨᱟ ᱵᱟᱵᱚᱫ ᱛᱮ ᱠᱟᱛᱷᱟ ᱨᱟᱯᱟᱪᱟᱜ ᱢᱤᱫ ᱞᱮᱛᱟᱲ ᱪᱟᱞᱟᱜ ᱠᱟᱱ ᱜᱮᱭᱟ, ᱢᱮᱱᱠᱷᱟᱱ ᱦᱚᱸᱜᱼᱚᱭ ᱱᱚᱣᱟ ᱠᱟᱛᱷᱟ ᱨᱟᱯᱟᱪᱟᱜ ᱨᱮᱱᱟᱜ ᱥᱤᱨᱡᱟᱹᱣ ᱟᱨ ᱥᱚᱞᱦᱮ ᱰᱟᱦᱟᱨ ᱵᱟᱵᱚᱫ ᱛᱮ ᱛᱤᱦᱤᱧ ᱱᱚᱣᱟ ᱜᱟᱯᱟᱞᱢᱟᱨᱟᱣ ᱦᱩᱭᱩᱜᱚᱜ ᱠᱟᱱᱟ᱾ ᱢᱩᱲᱩᱫ ᱞᱮᱠᱟᱛᱮ ᱡᱟᱦᱟᱸ ᱟᱱᱟᱴ ᱱᱚᱰᱮ ᱥᱤᱨᱡᱟᱹᱣ ᱟᱠᱟᱱᱟ ᱥᱮ ᱧᱮᱞ ᱧᱟᱢᱚᱜᱚᱜ ᱠᱟᱱᱟ, ᱯᱨᱚᱥᱟᱥᱚᱱ ᱠᱚ ᱢᱮᱱᱫᱟ ᱡᱟᱦᱟᱸ ᱥᱮᱸᱫᱽᱨᱟ ᱠᱟᱱᱟ ᱚᱱᱟ ᱛᱷᱩᱠᱩᱢ ᱯᱮ, ᱵᱚᱱᱫᱚᱭ ᱯᱮ᱾ ᱦᱚᱲ ᱦᱚᱯᱚᱱ ᱠᱚ ᱢᱮᱢᱮᱱ ᱠᱟᱱᱟ ᱵᱟᱝᱟ, ᱥᱮᱸᱫᱽᱨᱟ ᱫᱚ ᱵᱟᱹᱲᱤᱡ ᱵᱟᱝ ᱠᱟᱱᱟ᱾ ᱟᱵᱟᱨ ᱢᱤᱫ ᱯᱚᱠᱠᱷᱚ ᱦᱚᱲ ᱠᱚ ᱢᱮᱢᱮᱱ ᱠᱟᱱᱟ ᱵᱟᱝᱟ, ᱥᱮᱸᱫᱽᱨᱟ ᱢᱟᱱᱮ ᱜᱮᱛᱚ ᱡᱤᱭᱟᱹᱞᱤ ᱜᱚᱡ ᱠᱟᱱᱟ᱾ ᱟᱨ ᱢᱤᱫ ᱯᱟᱥᱴᱟ ᱦᱚᱲ ᱠᱚ ᱢᱮᱢᱮᱱ ᱠᱟᱱᱟ ᱵᱟᱝᱟ, ᱥᱮᱸᱫᱽᱨᱟ ᱢᱟᱱᱮ ᱡᱤᱭᱟᱹᱞᱤ ᱜᱚᱡ ᱫᱚ ᱵᱟᱝ ᱠᱟᱱᱟ᱾ ᱟᱫᱚ ᱦᱚᱸᱜᱼᱚᱭ ᱡᱮ ᱢᱤᱫᱴᱟᱝ ᱮᱯᱮᱨᱦᱮᱸᱰᱮᱡ ᱱᱤᱛ ᱥᱤᱨᱡᱟᱹᱣ ᱟᱠᱟᱱ ᱥᱮᱸᱫᱽᱨᱟ ᱵᱟᱵᱚᱫ ᱛᱮ, ᱦᱚᱭᱛᱚ ᱱᱤᱭᱟᱹ ᱵᱟᱨᱟᱜ ᱟᱭᱚᱫᱤᱭᱟᱹ ᱥᱮᱸᱫᱽᱨᱟ ᱨᱮᱦᱚᱸ ᱱᱚᱝᱠᱟᱱᱟᱜ ᱵᱮᱣᱨᱟ ᱮᱢ ᱟᱠᱟᱱ ᱛᱟᱦᱮᱸᱫ ᱡᱮ ᱡᱤᱭᱟᱹᱞᱤ ᱜᱚᱡ ᱢᱚᱱᱮ ᱠᱟᱛᱮ ᱫᱚ ᱥᱤᱠᱟᱹᱨᱤᱭᱟᱹ ᱠᱚ ᱟᱞᱚᱯᱮ ᱦᱤᱡᱩᱜᱚᱜᱼᱟ᱾ ᱢᱮᱱᱠᱷᱟᱱ ᱦᱚᱲ ᱦᱚᱯᱚᱱ ᱢᱟᱠᱚ ᱢᱮᱢᱮᱱ ᱠᱟᱱ ᱡᱮ ᱡᱤᱭᱟᱹᱞᱤ ᱜᱚᱡ ᱫᱚ ᱵᱟᱝ ᱠᱟᱱᱟ, ᱡᱩᱫᱤᱭᱳ ᱢᱤᱫ ᱯᱚᱠᱠᱷᱚ ᱵᱤᱛᱚᱨᱠᱤᱛᱚ ᱵᱷᱟᱵᱽ ᱛᱮᱠᱚ ᱢᱮᱢᱮᱱ ᱠᱟᱱᱟ ᱡᱮ ᱦᱮᱸ, ᱡᱤᱭᱟᱹᱞᱤ ᱜᱚᱡ ᱜᱮ ᱥᱮᱸᱫᱽᱨᱟ ᱠᱟᱱᱟ᱾ ᱮᱱ ᱨᱮᱦᱚᱸ ᱯᱨᱚᱥᱟᱥᱚᱱ ᱟᱨ ᱦᱚᱲ ᱦᱚᱯᱚᱱᱟᱜ ᱛᱟᱞᱟᱨᱮ ᱡᱮ ᱦᱚᱸᱜᱼᱚᱭ ᱱᱚᱣᱟ ᱜᱮᱯ ᱥᱮ ᱵᱟᱝ ᱵᱩᱡᱽ, ᱟᱨ ᱵᱟᱝ ᱟᱨ ᱢᱤᱫ ᱥᱮᱫ ᱞᱟᱹᱭᱚᱜᱚᱜ ᱠᱟᱱᱟ ᱥᱮᱸᱫᱽᱨᱟ ᱢᱟᱱᱮ ᱜᱮ ᱥᱤᱠᱟᱨ, ᱥᱤᱠᱟᱨ ᱩᱛᱥᱚᱵᱽ, ᱦᱚᱸᱜᱼᱚᱭ ᱱᱚᱣᱟ ᱠᱟᱛᱷᱟ ᱛᱤᱱᱟᱹᱜ ᱴᱟ ᱡᱩᱛ ᱥᱮ ᱵᱟᱝ ᱡᱩᱛ, ᱟᱨ ᱵᱟᱝ ᱯᱨᱚᱥᱟᱥᱚᱱ ᱥᱟᱞᱟᱜ ᱡᱟᱦᱟᱸ ᱦᱚᱸᱜᱼᱚᱭ ᱱᱚᱣᱟ ᱮᱯᱮᱨᱦᱮᱸᱰᱮᱡ, ᱱᱚᱣᱟ ᱪᱤᱠᱟᱹ ᱞᱮᱠᱟᱨᱮ ᱥᱚᱞᱦᱮᱜᱼᱟ ᱥᱮ ᱱᱚᱣᱟ ᱟᱱᱟᱴ ᱜᱮ ᱵᱟᱝ ᱪᱤᱠᱟᱹᱛᱮ ᱥᱤᱨᱡᱟᱹᱣ ᱮᱱᱟ? ᱥᱩᱯᱮᱱ ᱜᱚᱢᱠᱮ᱾ ᱦᱳᱭ, ᱡᱚᱦᱟᱨ ᱜᱮ᱾ ᱱᱚᱣᱟ ᱴᱨᱟᱭᱤᱵᱽ ᱴᱤᱵᱷᱤ ᱧᱮᱞᱮᱫ ᱠᱟᱱ ᱥᱟᱱᱟᱢ ᱧᱮᱧᱮᱞᱤᱭᱟᱹ ᱠᱚ ᱦᱚᱸ ᱟᱵᱟᱨ ᱤᱧᱟᱹᱜ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ ᱥᱟᱶᱛᱮ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱛᱚ ᱱᱚᱜᱼᱚᱭ ᱡᱟᱦᱟᱸ ᱠᱩᱠᱞᱤ ᱨᱟᱠᱟᱵᱚᱜ ᱠᱟᱱᱟ, ᱱᱚᱣᱟ ᱫᱚ ᱟᱹᱰᱤ ᱡᱚᱛᱷᱟᱛ ᱠᱟᱱ ᱜᱮᱭᱟ᱾ ᱱᱚᱝᱠᱟ ᱠᱩᱠᱞᱤ ᱛᱟᱦᱮᱸ ᱠᱟᱱ ᱦᱚᱛᱮ ᱛᱮᱜᱮ ᱱᱤᱭᱟᱹ ᱢᱟᱲᱟᱝ 2 ᱥᱮᱨᱢᱟ, ᱮᱢᱚᱱ ᱪᱮᱫ 3 ᱥᱮᱨᱢᱟ ᱫᱷᱟᱹᱵᱤᱡ ᱜᱮ ᱥᱮᱸᱫᱽᱨᱟ ᱫᱚ ᱵᱟᱝ ᱦᱩᱭ ᱠᱟᱱᱟ᱾ ᱟᱫᱚ ᱱᱚᱜᱼᱚᱭ ᱡᱮ ᱥᱮᱸᱫᱽᱨᱟ ᱡᱟᱦᱟᱸ ᱥᱚᱡᱟ ᱥᱟᱯᱴᱟ ᱠᱟᱛᱷᱟ ᱛᱮᱠᱚ ᱞᱟᱹᱭᱫᱟ ᱥᱤᱠᱟᱹᱨ, ᱱᱤᱭᱟᱹ ᱴᱷᱮᱱ ᱜᱮ ᱠᱟᱹᱴᱤᱡ ᱟᱵᱚᱱᱟᱜ ᱚᱠᱟ ᱴᱷᱮᱱ ᱪᱚᱝ ᱮᱴᱠᱮᱴᱚᱬᱮ ᱫᱚ ᱦᱤᱡᱩᱜ ᱠᱟᱱᱟ᱾ ᱛᱚ ᱵᱮᱯᱟᱨ ᱦᱩᱭᱩᱜ ᱠᱟᱱᱟ, ᱱᱚᱣᱟ ᱫᱚ ᱠᱷᱩᱵ ᱮᱠᱫᱚᱢ ᱥᱟᱯᱷᱟ ᱥᱩᱛᱨᱟᱹ ᱥᱟᱺᱦᱤᱡ ᱢᱤᱫᱴᱮᱱ ᱠᱟᱛᱷᱟ, ᱡᱮ ᱡᱟᱦᱟᱸᱭ ᱫᱚ ᱫᱤᱠᱩ ᱜᱟᱛᱟᱠ ᱨᱮᱱ ᱡᱟᱦᱟᱸᱭ ᱫᱚ ᱠᱟᱱᱟ ᱠᱚ, ᱱᱩᱠᱩ ᱴᱷᱮᱱ ᱫᱚ ᱡᱟᱦᱟᱸ ᱥᱤᱠᱟᱹᱨ ᱠᱚ ᱞᱟᱹᱭᱮᱫ ᱠᱟᱱᱟ, ᱟᱵᱚ ᱴᱷᱮᱱ ᱫᱚ ᱥᱮᱸᱫᱽᱨᱟ ᱨᱮᱱᱟᱜ ᱚᱨᱛᱷᱚ ᱫᱚ ᱠᱤᱱᱛᱩ ᱟᱹᱰᱤ ᱜᱟᱱ ᱜᱟᱹᱦᱤᱨ ᱟᱱᱟ᱾ ᱥᱮᱸᱫᱽᱨᱟ ᱫᱚ ᱡᱮᱢᱚᱱ ᱞᱟᱹᱭ ᱜᱮᱭᱟᱵᱚᱱ ᱡᱮ, ᱦᱟᱯᱮ ᱱᱚᱛᱮ, ᱟᱞᱮᱨᱮᱱ ᱵᱟᱹᱵᱩ ᱥᱮᱸᱫᱽᱨᱟᱧ ᱪᱟᱞᱟᱜ ᱠᱟᱱᱟ᱾ ᱡᱩᱫᱤ ᱡᱟᱦᱟᱸᱭ ᱵᱟᱹᱵᱩ ᱜᱤᱫᱟᱹᱨ ᱯᱟᱸᱡᱟ ᱦᱩᱭᱩᱜᱼᱟ, ᱮᱱᱛᱮᱠᱷᱟᱱ ᱵᱟᱹᱵᱩ ᱥᱮᱸᱫᱽᱨᱟᱧ ᱪᱟᱞᱟᱜ ᱠᱟᱱᱟ᱾ ᱮᱨᱯᱚᱨᱮ ᱟᱛᱩ ᱨᱮᱜᱮ ᱡᱚᱠᱷᱚᱱ ᱥᱤᱢ ᱠᱚ ᱯᱟᱸᱡᱟᱭᱮᱫ ᱠᱚᱣᱟ, ᱤᱱᱟᱹ ᱡᱚᱠᱷᱚᱱ ᱦᱚᱸᱠᱚ ᱢᱮᱱᱮᱫ ᱠᱟᱱᱟ ᱡᱮ, "ᱦᱟᱯᱮ ᱱᱚᱛᱮ ᱠᱟᱹᱴᱤᱡ ᱤᱧ ᱪᱟᱞᱟᱜ ᱠᱟᱱᱟ, ᱚᱱᱟ ᱠᱚᱨᱮ ᱠᱟᱹᱴᱤᱡ ᱥᱤᱢᱤᱧ ᱥᱮᱸᱫᱽᱨᱟ ᱟᱹᱜᱩᱭᱮᱫ ᱠᱚᱣᱟ᱾" ᱟᱨᱚ ᱱᱤᱝᱠᱟᱹ ᱟᱹᱰᱤᱜᱟᱱ ᱥᱮᱸᱫᱽᱨᱟ ᱚᱨᱛᱷᱟᱛ ᱚᱱᱩᱥᱚᱱᱫᱷᱟᱱ ᱢᱮᱱᱛᱮ ᱞᱟᱹᱭᱚᱜᱚᱜᱼᱟ, ᱥᱚᱡᱟ ᱥᱟᱯᱴᱟ ᱛᱮ᱾ ᱟᱫᱚ ᱱᱚᱣᱟ ᱜᱮ ᱠᱟᱹᱴᱤᱡ ᱥᱚᱝᱠᱤᱨᱱᱚ ᱚᱨᱛᱷᱚ ᱠᱚ ᱵᱮᱵᱚᱦᱟᱨ ᱮᱫᱟ᱾ ᱢᱤᱫᱴᱮᱱ ᱦᱩᱰᱤᱧ ᱦᱩᱰᱤᱧ ᱢᱤᱫᱴᱮᱱ ᱩᱫᱟᱦᱚᱨᱚᱱ ᱢᱤᱫᱴᱮᱱ ᱤᱧ ᱞᱟᱹᱭᱫᱟ᱾ ᱡᱮᱢᱚᱱ ᱡᱟᱦᱟᱸᱭ ᱵᱟᱝᱞᱟ ᱵᱷᱟᱥᱟ ᱵᱷᱟᱥᱤ ᱦᱚᱲ, ᱱᱩᱠᱩ ᱦᱚᱭᱛᱳ ᱟᱠᱚᱣᱟᱜ ᱵᱷᱟᱥᱟ ᱦᱚᱸ ᱵᱟᱝᱞᱟ ᱠᱟᱱᱟ, ᱟᱠᱚᱣᱟᱜ ᱨᱟᱭ ᱨᱤᱛᱤ ᱫᱷᱚᱨᱚᱢ ᱠᱚᱨᱚᱢ ᱡᱚᱛᱚ ᱜᱮ ᱦᱚᱭᱛᱳ ᱢᱤᱫ ᱜᱮ ᱠᱟᱱᱟ᱾ ᱩᱱᱠᱤᱱ ᱴᱷᱮᱱ ᱢᱤᱫᱴᱮᱱ ᱦᱩᱰᱤᱧ ᱦᱩᱰᱤᱧ ᱢᱤᱫᱴᱟᱝ ᱥᱚᱵᱫᱚ, ᱢᱤᱫᱴᱟᱝ ᱮᱠᱫᱚᱢ ᱱᱤᱢ ᱡᱩᱣᱟᱹᱱ ᱡᱟᱦᱟᱸᱭ ᱠᱚᱲᱟ ᱜᱤᱫᱽᱨᱟᱹ, ᱩᱱᱤ ᱴᱷᱮᱱ ᱢᱤᱫᱴᱮᱱ ᱥᱚᱵᱫᱚᱧ ᱞᱟᱹᱭᱫᱟ, ᱟᱨ ᱡᱟᱦᱟᱸᱭ ᱫᱚ ᱤᱭᱟᱹ ᱠᱟᱱᱟᱭ, ᱵᱮᱵᱽᱥᱟᱭᱤ ᱠᱟᱱᱟᱭ, ᱡᱟᱦᱟᱸᱭ ᱫᱚᱠᱚ ᱢᱮᱛᱟᱭ ᱠᱚ ᱠᱟᱱᱟ ᱢᱟᱲᱩᱣᱟᱨᱤ, ᱱᱩᱠᱤᱱ ᱴᱷᱮᱱ ᱡᱩᱫᱤ ᱢᱤᱫᱴᱟᱝ ᱢᱟᱲᱣᱟᱨᱤ ᱟᱨ ᱢᱤᱫᱴᱟᱝ ᱱᱤᱢ ᱡᱩᱣᱟᱹᱱ ᱠᱚᱲᱟ ᱜᱤᱫᱽᱨᱟᱹ ᱴᱷᱮᱱ ᱢᱟᱞ ᱥᱚᱵᱫᱚ ᱡᱩᱫᱤᱧ ᱞᱟᱹᱭᱟ ᱩᱱᱠᱤᱱ ᱴᱷᱮᱱ, ᱡᱮ ᱢᱟᱞ ᱢᱮᱱᱛᱮ ᱪᱮᱫ ᱵᱮᱱ ᱵᱩᱡᱟ, ᱛᱟᱦᱚᱞᱮ ᱱᱚᱣᱟ ᱴᱷᱮᱱ ᱮᱠᱫᱚᱢ ᱟᱹᱰᱤ ᱥᱟᱯᱷᱟ ᱥᱟᱺᱦᱤᱡ ᱵᱩᱡᱚᱜ ᱠᱟᱱᱟ ᱡᱮ ᱱᱤᱢ ᱡᱩᱣᱟᱹᱱ ᱠᱚᱲᱟ ᱜᱤᱫᱽᱨᱟᱹ ᱢᱤᱫᱴᱟᱝ ᱟᱞᱟᱫᱟ ᱢᱤᱫᱴᱟᱝ ᱚᱨᱛᱷᱚᱭ ᱵᱮᱵᱚᱦᱟᱨᱟ, ᱟᱨ ᱡᱟᱦᱟᱸᱭ ᱵᱤᱡᱽᱱᱮᱥ ᱮᱫ ᱠᱟᱱ ᱱᱩᱭ ᱫᱚ ᱠᱤᱱᱛᱩ ᱟᱞᱟᱫᱟ ᱢᱤᱫᱴᱟᱝ ᱚᱨᱛᱷᱚ ᱛᱮ ᱵᱮᱵᱚᱦᱟᱨᱟ᱾ ᱟᱫᱚ ᱜᱷᱚᱴᱚᱱᱟ ᱫᱚ ᱦᱩᱭᱩᱜ ᱠᱟᱱᱟ, ᱱᱚᱣᱟ ᱚᱠᱟ ᱡᱟᱭᱜᱟ ᱴᱷᱮᱱ ᱪᱚᱝ ᱱᱤᱱᱟᱹᱜ ᱫᱷᱟᱣ ᱟᱵᱚ ᱚᱬᱦᱮ ᱚᱬᱦᱮ ᱛᱮ ᱢᱮᱱ ᱠᱟᱛᱮ ᱨᱮᱦᱚᱸ ᱱᱩᱠᱩ ᱵᱟᱝ ᱵᱩᱡᱽ ᱨᱮᱱᱟᱜ ᱢᱤᱫᱴᱟᱝ ᱡᱟᱭᱜᱟ ᱨᱮ, ᱡᱮ ᱵᱟᱝ, ᱱᱚᱣᱟ ᱫᱚ ᱥᱮᱸᱫᱽᱨᱟ, ᱥᱮᱸᱫᱽᱨᱟ ᱫᱚ ᱥᱤᱠᱟᱹᱨ, ᱥᱤᱠᱟᱹᱨ ᱫᱚ ᱢᱮᱱᱮᱫ ᱫᱚ ᱡᱤᱵᱽᱼᱡᱤᱭᱟᱹᱞᱤ ᱦᱚᱛᱛᱟ ᱜᱮ ᱢᱩᱞ ᱡᱤᱱᱤᱥ ᱫᱚᱠᱚ ᱞᱟᱹᱭ ᱨᱟᱠᱟᱵ ᱮᱫᱟ᱾ ᱟᱨ ᱚᱱᱟ ᱦᱚᱛᱮᱡ ᱛᱮᱠᱚ ᱞᱟᱹᱭ ᱮᱫᱟ ᱡᱮ ᱱᱚᱣᱟ ᱫᱚ ᱵᱚᱱᱫᱚᱭ ᱦᱩᱭᱩᱜᱼᱟ᱾ ᱚᱠᱟ ᱨᱮᱠᱚ ᱞᱟᱹᱭ ᱮᱫᱟ ᱵᱚᱱᱱᱚ ᱯᱨᱟᱱᱤ, ᱡᱟᱦᱟᱸ ᱢᱟᱱᱮ ᱦᱚᱛᱛᱟ ᱟᱭᱤᱱ, ᱡᱟᱦᱟᱸ ᱥᱤᱠᱟᱹᱨ ᱟᱭᱤᱱ ᱡᱟᱦᱟᱸ ᱢᱮᱱᱟᱜ ᱟᱠᱟᱫᱟ, ᱥᱚᱝᱨᱚᱠᱷᱚᱱ ᱟᱭᱤᱱ, ᱚᱱᱟ ᱟᱭᱤᱱ ᱨᱮᱱᱟᱜ ᱜᱷᱮᱨᱟ ᱴᱚᱯ ᱛᱮᱯᱮ ᱧᱩᱨᱩᱜᱼᱟ᱾ ᱱᱚᱣᱟ ᱥᱮᱸᱫᱽᱨᱟ ᱫᱚ ᱮᱠᱟᱞ ᱜᱮ ᱵᱟᱝ ᱞᱟᱹᱠᱛᱤ ᱠᱟᱱᱟ᱾ ᱟᱨᱚ ᱱᱚᱣᱟ ᱠᱟᱛᱷᱟ ᱜᱮ ᱮᱠᱫᱚᱢ ᱯᱩᱥᱴᱟᱹ ᱯᱩᱥᱴᱤ ᱥᱟᱺᱦᱤᱡ ᱤᱧ ᱞᱟᱹᱭᱟ, ᱤᱧ ᱫᱚ ᱢᱤᱫᱴᱮᱱ ᱥᱠᱩᱞ ᱨᱮᱱ ᱢᱟᱪᱮᱫ ᱠᱟᱹᱱᱟᱹᱧ᱾ ᱟᱨ ᱢᱟᱪᱮᱫ ᱦᱤᱥᱟᱹᱵ ᱛᱮ ᱡᱟᱦᱟᱸ ᱤᱧᱟᱹᱜ ᱩᱯᱚᱞᱚᱵᱽᱫᱷᱤ ᱦᱩᱭ ᱠᱟᱱᱟ, ᱤᱧᱟᱹᱜ ᱵᱚᱦᱚᱜ ᱨᱮ ᱡᱟᱦᱟᱸ ᱦᱮᱡ ᱟᱠᱟᱱᱟ, ᱢᱤᱫᱴᱮᱱ ᱥᱠᱩᱞ ᱨᱮ ᱥᱮ ᱤᱛᱩᱱ ᱟᱥᱲᱟ ᱨᱮ ᱢᱤᱫᱴᱮᱱ ᱜᱤᱫᱟᱹᱨ ᱪᱮᱫ ᱵᱚᱱ ᱯᱟᱲᱦᱟᱣᱮᱭᱟ? ᱛᱟᱦᱞᱮ ᱩᱱᱤ ᱜᱤᱫᱟᱹᱨᱮ ᱯᱟᱲᱦᱟᱜ ᱠᱟᱱᱟ ᱵᱟᱝᱞᱟ, ᱚᱝᱠᱚ, ᱤᱝᱨᱮᱡᱤ, ᱥᱟᱶ ᱥᱟᱶᱛᱮ ᱢᱤᱫᱴᱟᱝ ᱟᱪᱚᱨᱚᱱ ᱨᱮᱱᱟᱜ ᱯᱚᱨᱤᱵᱚᱨᱛᱚᱱ ᱦᱩᱭᱩᱜ ᱠᱟᱱ ᱛᱟᱭᱟ, ᱥᱟᱶ ᱥᱟᱶᱛᱮ ᱟᱭᱟᱜ ᱥᱩᱱᱟᱜᱚᱨᱤᱠ ᱮ ᱜᱚᱲᱮ ᱛᱩᱞᱟᱹᱜ ᱠᱟᱱᱟᱭ, ᱥᱟᱶ ᱥᱟᱶᱛᱮ ᱥᱟᱭᱮᱱᱥ ᱮ ᱪᱮᱫ ᱮᱫᱟᱭ, ᱚᱝᱠᱚᱭ ᱪᱮᱫ ᱮᱫᱟ᱾ ᱢᱮᱱᱠᱷᱟᱱ ᱚᱱᱟ ᱯᱮᱨᱟᱞᱟᱞᱤ ᱨᱮ ᱚᱱᱟ ᱥᱠᱩᱞ ᱠᱚᱨᱮ ᱦᱚᱸᱛᱚ ᱚᱠᱚᱭ ᱛᱤ ᱛᱤ ᱥᱟᱯᱟᱵ ᱠᱟᱛᱮ ᱠᱚ ᱫᱟᱹᱲ ᱮᱫᱟ᱾ ᱛᱟᱦᱞᱮ ᱱᱚᱣᱟ ᱫᱚ ᱢᱤᱫᱴᱮᱱ ᱱᱮᱛᱤᱵᱟᱪᱚᱠ ᱢᱤᱫᱴᱮᱱ ᱫᱤᱠ ᱠᱟᱱᱟ, ᱱᱚᱣᱟ ᱫᱚ ᱚᱥᱤᱠᱟᱹᱨ ᱨᱮᱱᱟᱜ ᱠᱳᱱᱳ ᱡᱟᱭᱜᱟ ᱵᱟᱹᱱᱩᱜᱼᱟ᱾ ᱛᱟᱦᱞᱮ ᱟᱵᱚ ᱥᱮᱸᱫᱽᱨᱟ ᱨᱮᱱᱟᱜ ᱦᱚᱸ ᱡᱟᱦᱟᱸ ᱤᱛᱤᱵᱟᱪᱚᱠ ᱡᱟᱦᱟᱸ ᱫᱤᱠ ᱦᱮᱱᱟᱜ ᱠᱚᱣᱟ, ᱤᱛᱤᱵᱟᱪᱚᱠ ᱫᱤᱠ ᱡᱟᱦᱟᱸ ᱢᱮᱱᱟᱜ ᱛᱟᱵᱚᱱᱟ, ᱡᱮᱢᱚᱱ ᱵᱤᱨ ᱫᱟᱨᱮ ᱱᱟᱹᱲᱤ ᱥᱟᱶᱛᱮ ᱟᱵᱚᱨᱮᱱ ᱯᱚᱯᱚᱝᱲᱟ ᱠᱚᱵᱚᱱ ᱩᱯᱨᱩᱢ ᱠᱟᱠᱚᱣᱟ, ᱡᱤᱵᱽᱼᱡᱤᱭᱟᱹᱞᱤ ᱥᱟᱶᱛᱮ ᱩᱯᱨᱩᱢ ᱥᱮ ᱡᱤᱵᱽᱼᱡᱤᱭᱟᱹᱞᱤᱭᱟᱜ ᱟᱪᱚᱨᱚᱱ ᱪᱮᱫ ᱦᱩᱭ ᱫᱟᱲᱮᱭᱟᱜᱼᱟ, ᱩᱱᱠᱩ ᱴᱷᱮᱱ ᱠᱷᱚᱱᱟᱜ ᱪᱤᱠᱟᱹ ᱛᱮᱵᱚᱱ ᱵᱟᱧᱪᱟᱣ ᱦᱮᱡ ᱫᱟᱲᱮᱭᱟᱜᱼᱟ, ᱱᱚᱣᱟ ᱥᱟᱶᱛᱮ ᱵᱚᱱ ᱩᱯᱨᱩᱢ ᱠᱟᱠᱚᱣᱟ᱾ ᱟᱵᱚᱱᱟᱜ ᱡᱟᱦᱟᱸ ᱥᱮᱨᱣᱟ ᱦᱮᱱᱟᱜ ᱟᱠᱟᱫᱟ, ᱱᱚᱣᱟ ᱥᱮᱨᱣᱟ ᱱᱤᱭᱮᱛᱮ ᱟᱵᱚᱱᱟᱜ ᱥᱮᱨᱣᱟ ᱨᱮᱱᱟᱜ ᱥᱚᱝᱨᱚᱠᱷᱚᱱ ᱥᱮ ᱥᱮᱨᱣᱟ ᱟᱵᱚ ᱱᱚᱣᱟ ᱵᱟᱸᱫᱤ ᱢᱩᱨᱟᱹᱭ ᱠᱟᱛᱮᱫ ᱵᱚᱱ ᱫᱚᱦᱚ ᱠᱟᱜ ᱠᱟᱱᱟ᱾ ᱟᱨ ᱥᱟᱶ ᱥᱟᱶᱛᱮ ᱢᱤᱫᱴᱮᱱ ᱟᱨᱚ ᱟᱹᱰᱤ ᱢᱤᱫᱴᱮᱱ ᱢᱟᱱᱮ ᱦᱟᱦᱟᱲᱟ ᱨᱮᱱᱟᱜ ᱢᱤᱫᱴᱮᱱ ᱠᱟᱛᱷᱟ, ᱟᱵᱚ ᱜᱟᱛᱟᱠ ᱥᱮ ᱟᱵᱚ ᱥᱟᱱᱛᱟᱲ ᱵᱟᱠᱷᱳᱞ ᱨᱮᱫᱚ ᱱᱚᱜᱼᱚ ᱱᱚᱣᱟ ᱡᱟᱦᱟᱸ ᱪᱮᱫ ᱠᱚ ᱢᱮᱱᱟ, ᱱᱟᱦᱟᱪᱟᱨ, ᱡᱟᱦᱟᱸ ᱫᱚ ᱤᱝᱨᱮᱡᱤ ᱛᱮ ᱠᱷᱩᱵ ᱪᱮᱦᱨᱟ ᱥᱟᱺᱦᱤᱡ ᱡᱚᱛᱚ ᱦᱚᱲ ᱜᱮᱵᱚᱱ ᱵᱮᱵᱚᱦᱟᱨᱟ, ᱨᱮᱯ ᱥᱚᱵᱫᱚ, ᱱᱚᱣᱟ ᱫᱚ ᱠᱤᱱᱛᱩ ᱟᱵᱚᱱᱟᱜ ᱵᱟᱠᱷᱳᱞ ᱨᱮᱫᱚ ᱩᱱᱟᱹᱜ ᱫᱚ ᱵᱟᱝ ᱰᱷᱟᱱ ᱰᱷᱟᱱᱟᱣ ᱟᱹᱪᱩᱨ ᱵᱟᱲᱟᱭ ᱠᱟᱱᱟ᱾ ᱛᱟᱨ ᱢᱩᱞ ᱠᱟᱨᱚᱱ ᱱᱚᱜᱼᱚ ᱱᱚᱣᱟ ᱟᱡᱚᱫᱤᱭᱟᱹ ᱥᱮᱸᱫᱽᱨᱟ ᱨᱮ ᱡᱟᱦᱟᱸ ᱫᱷᱩᱝᱜᱮᱲ ᱫᱚᱱ ᱦᱩᱭᱩᱜ ᱠᱚᱫᱚ, ᱡᱟᱦᱟᱸ ᱫᱚ ᱧᱤᱫᱟᱹ ᱥᱤᱝᱨᱟᱹᱭ ᱦᱩᱭᱩᱜ ᱫᱚ, ᱱᱚᱣᱟ ᱴᱷᱮᱱ ᱠᱤᱱᱛᱩ ᱟᱵᱚᱨᱮᱱ ᱵᱟᱹᱵᱩ ᱛᱮᱠᱚ ᱱᱚᱣᱟ ᱡᱤᱵᱚᱱ ᱥᱳᱭᱞᱤ ᱥᱤᱠᱠᱷᱟ ᱥᱟᱶᱛᱮ ᱡᱳᱣᱱᱚ ᱥᱤᱠᱠᱷᱟ ᱨᱮᱱᱟᱜ ᱢᱤᱫᱴᱟᱝ ᱯᱟᱴ, ᱮᱠᱫᱚᱢ ᱱᱚᱣᱟ ᱫᱚ ᱮᱠᱫᱚᱢ ᱦᱟᱛᱮ ᱠᱚᱞᱚᱢᱮ ᱚᱱᱟ ᱴᱷᱮᱱ ᱠᱤᱱᱛᱩ ᱠᱚ ᱧᱟᱢᱟ᱾ ᱟᱨ ᱚᱱᱟ ᱦᱚᱛᱮᱡ ᱛᱮ ᱟᱵᱚᱨᱮᱱ ᱜᱤᱫᱟᱹᱨ ᱠᱚᱫᱚ ᱠᱤᱱᱛᱩ ᱩᱱᱟᱹᱜ ᱚᱫᱽᱫᱷᱚᱛᱛᱚ ᱵᱟᱝ ᱠᱚ ᱟᱪᱚᱨᱚᱱᱟ, ᱥᱮ ᱚᱱᱮ ᱡᱟᱦᱟᱸ ᱯᱚᱛᱨᱚ ᱯᱚᱛᱨᱤᱠᱟ ᱨᱮ ᱩᱞᱴᱟᱹᱣ ᱞᱮᱠᱷᱟᱱ ᱜᱮ ᱧᱮᱞ ᱧᱟᱢᱚᱜ ᱡᱮ ᱱᱚᱜᱼᱚ ᱱᱚᱣᱟ ᱮᱴᱟᱜ ᱜᱟᱛᱟᱠ ᱠᱚᱴᱷᱮᱱ ᱡᱟᱦᱟᱸ ᱚᱨᱥᱚᱝ ᱡᱟᱦᱟᱸ ᱧᱩᱨ ᱟᱠᱟᱱ, ᱱᱚᱣᱟ ᱫᱚ ᱠᱤᱱᱛᱩ ᱟᱵᱚ ᱥᱟᱱᱛᱟᱲ ᱜᱟᱛᱟᱠ ᱨᱮ ᱱᱚᱣᱟ ᱚᱨᱥᱚᱝ ᱫᱚ ᱵᱟᱹᱱᱩᱜ ᱟᱠᱟᱫᱟ᱾ ᱥᱟᱶ ᱥᱟᱶᱛᱮ ᱟᱵᱚᱱᱟᱜ ᱪᱮᱫ ᱪᱤᱠᱟᱹᱜ ᱠᱟᱱᱟ, ᱟᱵᱚᱱᱟᱜ ᱡᱟᱦᱟᱸ ᱥᱮᱨᱣᱟ ᱨᱮᱱᱟᱜ ᱟᱹᱨᱤᱪᱟᱹᱞᱤ ᱞᱟᱭᱼᱞᱟᱠᱪᱟᱨ ᱞᱮᱠᱟᱛᱮ ᱡᱟᱦᱟᱸ ᱟᱵᱚᱱᱟᱜ ᱫᱩᱯᱲᱩᱵ ᱡᱟᱦᱟᱸ ᱴᱷᱟᱶ, ᱞᱟᱦᱟ ᱫᱚ ᱢᱟᱹᱡᱷᱤ ᱢᱟᱯᱟᱡᱷᱤ ᱠᱚᱴᱷᱮᱱ ᱡᱟᱦᱟᱸ ᱜᱟᱯᱟᱞᱢᱟᱨᱟᱣ ᱡᱟᱦᱟᱸ ᱵᱟᱝ ᱯᱷᱚᱭᱥᱚᱞᱟ ᱞᱮᱱᱟ, ᱚᱱᱟ ᱫᱚ ᱟᱨᱚ ᱯᱩᱱ ᱢᱟᱹᱡᱷᱤ, ᱛᱟᱭᱚᱢ ᱛᱮ ᱤᱨᱟᱹᱞ ᱢᱟᱹᱡᱷᱤ, ᱟᱨᱮ ᱢᱟᱹᱡᱷᱤ, ᱛᱟᱭᱚᱢ ᱛᱮ ᱟᱵᱟᱨ 16 ᱢᱟᱹᱡᱷᱤ, ᱱᱤᱝᱠᱟᱹ ᱠᱟᱛᱮᱫ ᱢᱟᱹᱡᱷᱤ ᱠᱚ ᱢᱤᱫᱴᱟᱝ ᱜᱟᱞᱢᱟᱨᱟᱣ ᱜᱟᱞᱢᱟᱨᱟᱣ ᱛᱮ ᱡᱚᱠᱷᱚᱱ ᱜᱮ ᱚᱱᱟ ᱵᱟᱝ ᱯᱷᱚᱭᱥᱚᱞᱟᱜ ᱠᱟᱱᱟ, ᱚᱱᱟ ᱫᱚ ᱢᱩᱪᱟᱹᱫ ᱫᱷᱟᱹᱵᱤᱡ ᱨᱮᱫᱚ ᱟᱵᱚ ᱠᱤᱱᱛᱩ ᱞᱚ ᱵᱤᱨ ᱵᱟᱭᱥᱤ ᱥᱩᱛᱟᱹᱱ ᱴᱟᱺᱰᱤ ᱨᱮ ᱚᱸᱰᱮ ᱠᱤᱱᱛᱩ ᱵᱚᱱ ᱤᱫᱤᱭᱮᱫᱟ᱾ ᱤᱫᱤ ᱠᱟᱛᱮ ᱚᱸᱰᱮ ᱵᱤᱪᱟᱹᱨ ᱵᱮᱵᱚᱥᱛᱷᱟ ᱡᱮᱨᱚᱠᱚᱢ ᱦᱮᱱᱟᱜ, ᱡᱮᱨᱚᱠᱚᱢ ᱨᱟᱭ ᱨᱤᱛ ᱦᱮᱱᱟᱜ ᱛᱟᱵᱚᱱ, ᱚᱱᱟ ᱚᱱᱩᱡᱟᱭᱤ ᱛᱮ ᱚᱸᱰᱮ ᱠᱤᱱᱛᱩ ᱥᱤᱫᱽᱫᱷᱟᱱᱛᱚ ᱦᱟᱛᱟᱜᱼᱟ᱾ ᱢᱮᱱᱫᱚ ᱟᱵᱚᱱᱟᱜ ᱮᱠᱫᱚᱢ ᱥᱚᱨᱵᱳᱪᱪᱚ ᱢᱤᱫᱴᱟᱝ ᱥᱩᱯᱨᱤᱢ ᱠᱳᱨᱴ᱾ ᱛᱟᱦᱚᱞᱮ ᱱᱚᱣᱟ ᱠᱷᱮᱛᱨᱮ ᱨᱮ ᱤᱧᱤᱧ ᱢᱮᱱᱟ ᱡᱮ ᱱᱚᱰᱮ ᱢᱤᱫᱴᱤᱡ ᱜᱮ ᱱᱮᱛᱤᱵᱟᱪᱚᱠ, ᱱᱩᱱᱟᱹᱜ ᱤᱛᱤᱵᱟᱪᱚᱠ ᱫᱤᱠ ᱵᱷᱤᱛᱤᱨ ᱨᱮ ᱢᱤᱫᱴᱟᱝ ᱜᱮ ᱵᱟᱹᱲᱤᱡ ᱚᱨᱥᱚᱝ ᱨᱮᱱᱟᱜ ᱫᱤᱠ ᱫᱚ ᱦᱩᱭᱩᱜ ᱠᱟᱱᱟ ᱡᱤᱵᱽᱼᱡᱤᱭᱟᱹᱞᱤ ᱠᱚ ᱥᱮᱸᱫᱽᱨᱟᱜ ᱠᱟᱱᱟ᱾ ᱛᱟᱦᱚᱞᱮ ᱱᱚᱜᱼᱚ ᱱᱟ ᱢᱤᱫᱴᱟᱝ ᱦᱩᱭᱩᱜ ᱠᱟᱱᱟ ᱠᱷᱟᱨᱟᱯ ᱫᱤᱠ, ᱥᱮ ᱡᱚᱛᱚ ᱦᱚᱲ ᱜᱮ ᱱᱚᱣᱟ ᱫᱚ ᱵᱟᱹᱲᱤᱡ ᱵᱚᱱ ᱢᱮᱛᱟᱜ ᱠᱟᱱᱟ᱾ ᱠᱤᱱᱛᱩ ᱡᱤᱵᱽᱼᱡᱤᱭᱟᱹᱞᱤ ᱫᱚ ᱚᱱᱮ ᱮᱠᱫᱚᱢ ᱥᱟᱯᱲᱟᱣ ᱥᱟᱹᱛ ᱠᱟᱛᱮᱫ ᱡᱮᱵᱚᱱ ᱜᱚᱡᱮᱫ ᱠᱚᱣᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱥᱟᱢᱟᱝ ᱫᱟᱯᱨᱟᱢ ᱨᱮ ᱦᱚᱭᱛᱳ ᱮᱠᱥᱤᱰᱮᱱᱴᱞᱤ ᱡᱟᱦᱟᱸ ᱫᱚᱵᱚᱱ ᱢᱮᱛᱟᱜ ᱠᱟᱱᱟ, ᱦᱮᱡ ᱥᱮᱴᱮᱨᱮᱱᱟᱭ ᱱᱤᱡᱮ ᱵᱟᱧᱪᱟᱜ ᱞᱟᱹᱜᱤᱫ, ᱦᱚᱭᱛᱳ ᱚᱱᱟ ᱴᱷᱮᱱ ᱦᱟᱹᱛᱭᱟᱹᱨ ᱪᱟᱞᱟᱣᱮᱱᱟ, ᱚᱱᱠᱟ ᱠᱟᱛᱮᱫ ᱦᱚᱭᱛᱳ ᱡᱤᱵᱽᱼᱡᱤᱭᱟᱹᱞᱤ ᱵᱚᱱ ᱜᱚᱡᱮᱫ ᱠᱚᱣᱟ᱾ ᱪᱮᱫ ᱦᱚᱛᱮᱡ ᱛᱮ ᱱᱚᱣᱟ ᱠᱟᱛᱷᱟ ᱫᱚ ᱤᱧ ᱡᱳᱨ ᱜᱚᱞᱟ ᱛᱤᱧ ᱢᱮᱱ ᱮᱫᱟ? ᱟᱵᱚᱱᱟᱜ ᱱᱚᱣᱟ ᱥᱮᱸᱫᱽᱨᱟ ᱨᱮᱱᱟᱜ ᱚᱠᱟᱴᱟᱜ ᱥᱮᱨᱮᱧ ᱨᱮᱦᱚᱸ, ᱚᱠᱟᱴᱟᱜ ᱥᱮᱨᱮᱧ ᱨᱮᱦᱚᱸ ᱵᱟᱝ ᱯᱟᱸᱡᱟ ᱧᱟᱢᱚᱜᱼᱟ ᱡᱮ ᱡᱤᱵᱽᱼᱡᱤᱭᱟᱹᱞᱤ ᱜᱚᱡ ᱞᱟᱹᱜᱤᱫ, ᱥᱮ ᱫᱮᱞᱟ ᱵᱚᱱ ᱫᱩᱢᱮᱞ ᱫᱩᱢᱮᱞ ᱡᱤᱵᱽᱼᱡᱤᱭᱟᱹᱞᱤ ᱵᱚᱱ ᱜᱚᱡ ᱠᱚᱣᱟ, ᱫᱮᱞᱟ ᱦᱳ ᱫᱤᱥᱩᱣᱟᱹ ᱵᱟᱵᱟ, ᱫᱮᱞᱟ ᱦᱳ ᱫᱤᱥᱚᱢ ᱵᱟᱵᱟ, ᱦᱤᱡᱩᱜ ᱯᱮ ᱥᱩᱠᱨᱤ ᱜᱚᱡ ᱦᱳ ᱟᱡᱚᱫᱤᱭᱟᱹ ᱥᱮᱸᱫᱽᱨᱟ, ᱥᱮ ᱮᱴᱟᱜ ᱮᱴᱟᱜ ᱱᱚᱝᱠᱟᱱ ᱥᱮᱨᱮᱧ ᱠᱤᱱᱛᱩ ᱚᱠᱟ ᱴᱷᱮᱱ ᱦᱚᱸ ᱵᱟᱝ ᱜᱟᱵᱟᱱ ᱟᱠᱟᱱᱟ᱾ ᱡᱟᱦᱟᱸ ᱴᱷᱮᱱ ᱜᱮ ᱥᱮᱸᱫᱽᱨᱟ ᱨᱮᱱᱟᱜ ᱡᱟᱦᱟᱸ ᱛᱤᱱᱟᱹᱜ ᱜᱮ ᱥᱮᱨᱮᱧ ᱨᱟᱣᱟᱜᱼᱟ, ᱦᱚᱭ ᱨᱮ ᱦᱤᱸᱥᱤᱫ ᱨᱮ ᱡᱟᱦᱟᱸ ᱛᱤᱱᱟᱹᱜ ᱜᱮ ᱛᱟᱨᱠᱚᱜᱼᱟ, ᱡᱚᱛᱚ ᱜᱮ ᱠᱤᱱᱛᱩ ᱵᱟᱧᱪᱟᱜ ᱨᱮᱱᱟᱜ, ᱵᱟᱧᱪᱟᱜ, ᱡᱮ ᱮᱛᱮ ᱜᱚ ᱢᱟᱨᱟᱝᱤᱡ ᱟᱡᱚᱫᱤᱭᱟᱹ ᱥᱮᱸᱫᱽᱨᱟ ᱯᱮ ᱥᱮᱱ ᱞᱮᱱᱟ, ᱛᱟᱦᱞᱮ ᱱᱩᱭ ᱯᱮ ᱧᱮᱞ ᱞᱮᱫᱮᱭᱟ, ᱧᱮᱞ ᱫᱚᱞᱮ ᱧᱮᱞ ᱞᱮᱫᱮᱭᱟ, ᱛᱟᱭᱚᱢ ᱛᱮ, ᱦᱮᱸ, ᱱᱤᱝᱠᱟᱹᱱᱟᱜ ᱢᱤᱫᱴᱮᱱ ᱥᱮᱨᱮᱧ᱾ ᱟᱨ ᱛᱟᱭᱚᱢ ᱛᱮ ᱟᱨ ᱢᱤᱫᱴᱮᱱ ᱥᱮᱨᱮᱧ ᱦᱮᱱᱟᱜ ᱟᱠᱟᱫᱟ, ᱯᱟᱪᱷᱮ ᱜᱟᱛᱮᱢ ᱧᱩᱨᱩᱜ ᱛᱤᱧᱟ ᱠᱩᱞ ᱛᱟᱹᱨᱩᱵ ᱢᱚᱪᱟᱨᱮ, ᱤᱧ ᱫᱚᱢ ᱦᱟᱞᱮ ᱰᱟᱞᱮ ᱠᱟᱹᱧᱟ ᱦᱟᱹᱞᱤ ᱩᱢᱮᱨ ᱨᱮ᱾ ᱱᱚᱝᱠᱟᱱᱟᱜ ᱥᱮᱨᱮᱧ ᱦᱚᱸ ᱠᱤᱱᱛᱩ ᱟᱸᱡᱚᱢᱚᱜᱼᱟ᱾ ᱢᱮᱱᱠᱷᱟᱱ ᱱᱚᱣᱟ ᱴᱷᱮᱱ ᱚᱠᱟ ᱴᱷᱮᱱ ᱦᱚᱸ ᱡᱮ ᱥᱩᱠᱨᱤ ᱵᱚᱱ ᱜᱚᱡ ᱠᱚᱣᱟ ᱥᱮ ᱥᱮᱞᱮᱯ ᱵᱚᱱ ᱜᱚᱡ ᱠᱚᱣᱟ ᱥᱮ ᱢᱟᱨᱟᱜ ᱵᱚᱱ ᱜᱚᱡ ᱠᱚᱣᱟ, ᱱᱚᱝᱠᱟᱱᱟᱜ ᱥᱮᱸᱫᱽᱨᱟ ᱫᱚ ᱠᱤᱱᱛᱩ, ᱱᱚᱝᱠᱟᱱᱟᱜ ᱥᱮᱨᱮᱧ ᱫᱚ ᱠᱤᱱᱛᱩ ᱵᱟᱝ ᱨᱟᱣᱟᱜ ᱠᱟᱱᱟ᱾ ᱛᱟᱦᱞᱮ ᱱᱚᱣᱟ ᱢᱮᱱᱠᱷᱟᱱ ᱴᱷᱮᱱ ᱠᱷᱚᱱᱟᱜ ᱮᱠᱫᱚᱢ ᱜᱚᱢᱠᱮ, ᱦᱚᱸᱜᱼᱚᱭ ᱱᱚᱰᱮ ᱱᱟᱥᱮᱱᱟᱜ ᱤᱧ ᱠᱮᱪᱮᱫᱮᱫ ᱢᱮᱭᱟ ᱡᱮ ᱱᱚᱝᱠᱟᱱᱟᱜ ᱥᱮᱨᱮᱧ ᱦᱚᱭᱛᱳ ᱵᱟᱝ ᱨᱟᱣᱟᱜ ᱠᱟᱱᱟ, ᱟᱨ ᱛᱟᱪᱷᱟᱲᱟ ᱟᱢᱮᱢ ᱢᱮᱱᱫᱟ ᱥᱮ ᱟᱢᱟᱜ ᱢᱮᱱ ᱞᱮᱠᱟᱛᱮ ᱦᱚᱸᱜᱼᱚᱭ ᱡᱤᱭᱟᱹᱞᱤ ᱜᱚᱡ ᱢᱤᱫᱴᱟᱝ ᱦᱚᱭᱛᱳ ᱵᱟᱹᱲᱤᱡ ᱫᱤᱠ ᱠᱟᱱᱟ, ᱥᱮᱸᱫᱽᱨᱟ ᱨᱮᱱᱟᱜ ᱢᱤᱫᱴᱟᱝ ᱦᱚᱭᱛᱳ ᱵᱟᱹᱲᱤᱡ ᱫᱤᱠ ᱠᱟᱱᱟ ᱡᱟᱦᱟᱸᱢ ᱢᱮᱱ ᱠᱮᱫᱟ᱾ ᱢᱮᱱᱠᱷᱟᱱ ᱦᱚᱸᱜᱼᱚᱭ ᱱᱚᱣᱟ ᱫᱤᱠ ᱜᱮ ᱪᱮᱫᱟᱜ ᱯᱨᱚᱥᱟᱥᱚᱱ ᱥᱮ ᱮᱴᱟᱜ ᱜᱟᱛᱟᱠ ᱨᱮᱱ ᱢᱟᱹᱱᱢᱤ ᱠᱚ ᱵᱟᱨ ᱵᱟᱨ ᱠᱚ ᱦᱟᱭᱞᱟᱭᱤᱴ ᱮᱫᱟ? ᱪᱮᱫᱟᱜ ᱵᱟᱨ ᱵᱟᱨ ᱱᱚᱝᱠᱟ ᱦᱩᱭ ᱜᱚᱫᱚᱜᱚᱜᱼᱟ, ᱡᱚᱠᱷᱚᱱ ᱜᱮ ᱮᱴᱟᱜ ᱡᱟᱦᱟᱸ ᱠᱚᱨᱮ ᱡᱟᱦᱟᱸᱭ ᱡᱤᱭᱟᱹᱞᱤ ᱠᱩᱞ ᱛᱟᱹᱨᱩᱵ ᱠᱚᱠᱚ ᱜᱚᱡ ᱠᱚᱣᱟ, ᱪᱮᱫᱟᱜ ᱵᱟᱨ ᱵᱟᱨ ᱠᱚ ᱧᱩᱢᱚᱜᱼᱟ ᱥᱟᱱᱛᱟᱲ ᱦᱚᱯᱚᱱ ᱜᱮᱠᱚ ᱥᱮᱸᱫᱽᱨᱟ ᱟᱠᱟᱫ ᱠᱚᱣᱟ? ᱪᱮᱫᱟᱜ ᱱᱚᱣᱟ ᱜᱮ ᱦᱟᱭᱞᱟᱭᱤᱴᱚᱜ ᱠᱟᱱᱟ? ᱪᱮᱫ ᱢᱚᱱᱮ ᱦᱩᱭᱩᱜᱼᱟ? ᱦᱮᱸ, ᱱᱚᱣᱟ ᱜᱮ ᱟᱥᱚᱞ ᱱᱚᱣᱟ ᱴᱷᱮᱱ ᱡᱟᱦᱟᱸ ᱞᱮᱠᱟ ᱵᱩᱡᱽ ᱧᱟᱢᱚᱜ ᱠᱟᱱᱟ, ᱱᱩᱠᱩ ᱟᱹᱭᱤᱱ ᱨᱮᱱᱟᱜ ᱢᱤᱫᱴᱮᱱ ᱡᱩᱡᱩ ᱠᱚ ᱤᱭᱟᱹᱭᱮᱫᱟ, ᱢᱟᱱᱮ ᱠᱚ ᱞᱟᱹᱭᱮᱫᱟ ᱡᱮ ᱱᱚᱝᱠᱟ ᱡᱤᱵᱽ ᱡᱤᱭᱟᱹᱞᱤ ᱦᱚᱛᱛᱟ ᱠᱚ ᱞᱮᱠᱚ ᱠᱷᱟᱱ ᱫᱚ ᱱᱚᱝᱠᱟ ᱡᱮᱞ ᱦᱩᱭᱩᱜ ᱛᱟᱢᱟ, ᱚᱢᱩᱠ ᱦᱩᱭᱩᱜ ᱛᱟᱢᱟ, ᱮᱢᱟᱱ ᱮᱢᱟᱱ ᱠᱚ᱾ ᱦᱮᱸ, ᱱᱚᱣᱟ ᱫᱚ ᱥᱟᱯᱷᱟ ᱥᱟᱺᱦᱤᱡ ᱮᱠᱫᱚᱢ ᱵᱩᱡᱷᱟᱹᱜ ᱠᱟᱱᱟ ᱡᱮ ᱡᱟᱦᱟᱸ ᱛᱤᱱᱟᱹᱜ ᱜᱮ ᱱᱚᱰᱮ ᱟᱵᱚ ᱫᱚ ᱢᱟᱱᱮ ᱢᱤᱫᱚᱜ ᱞᱟᱹᱜᱤᱫ ᱱᱚᱰᱮ ᱡᱮᱦᱮᱛᱩ ᱵᱚᱱ ᱡᱟᱨᱣᱟᱜ ᱠᱟᱱᱟ, ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ ᱱᱚᱰᱮ ᱵᱚᱱ ᱡᱟᱨᱣᱟᱜ ᱠᱟᱱᱟ, ᱱᱚᱰᱮ ᱡᱟᱨᱣᱟ ᱠᱟᱛᱮ ᱢᱤᱫᱴᱮᱱ ᱚᱱᱮ ᱡᱮ ᱟᱞᱳᱪᱚᱱᱟ ᱨᱮᱱᱟᱜ ᱢᱤᱫᱴᱮᱱ ᱡᱟᱭᱜᱟ ᱢᱮᱱᱟᱜ ᱛᱟᱵᱚᱱᱟ᱾ ᱥᱩᱛᱚᱨᱟᱝ ᱱᱩᱠᱩᱣᱟᱜ ᱫᱚ ᱮᱠᱫᱚᱢ ᱪᱤᱱᱛᱟᱹ ᱵᱷᱟᱵᱽᱱᱟ ᱦᱮᱱᱟᱜ ᱛᱟᱠᱚᱣᱟ ᱡᱮ ᱱᱩᱠᱩ ᱥᱟᱱᱛᱟᱲ ᱠᱚᱫᱚ ᱡᱟᱛᱮ ᱟᱞᱚ ᱠᱚ ᱡᱩᱢᱤᱫ ᱫᱟᱲᱮᱜ, ᱮᱠᱫᱚᱢ ᱥᱚᱡᱟ ᱥᱟᱯᱴᱟ ᱵᱷᱟᱥᱟ᱾ ᱛᱮᱦᱮᱧ ᱤᱧ ᱮᱠᱫᱚᱢ ᱥᱟᱯᱷᱟ ᱥᱟᱺᱦᱤᱡ ᱢᱤᱫᱴᱮᱱ ᱠᱩᱠᱞᱤᱧ ᱫᱚᱦᱚᱭᱮᱫᱟ ᱡᱮ ᱡᱩᱫᱤ ᱟᱹᱭᱤᱱ ᱨᱮᱱᱟᱜ ᱠᱟᱛᱷᱟ ᱠᱚ ᱞᱟᱹᱭ ᱮᱫᱟ, ᱯᱚᱱ ᱱᱤᱭᱮᱛᱮ ᱠᱤᱱᱛᱩ ᱮᱠᱫᱚᱢ ᱯᱚᱨᱤᱥᱠᱟᱨ ᱠᱟᱛᱷᱟ ᱚᱞ ᱢᱮᱱᱟᱜ ᱟᱠᱟᱫᱟ᱾ করেছি পণ নেব না পণ, বউ যদি হয় সুন্দরী, কিন্তু আমায় বলতে হবে স্বর্ণ দেবে কই ভরি। ᱢᱮᱱᱠᱷᱟᱱ ᱚᱱᱟ ᱜᱟᱛᱟᱠ ᱨᱮᱱ ᱦᱚᱲ ᱱᱤᱛᱚᱜ ᱟᱵᱚ ᱠᱷᱩᱵ ᱵᱷᱟᱜᱮ ᱢᱟᱪᱷᱟ ᱵᱚᱱ ᱵᱟᱲᱟᱭᱟ ᱯᱚᱱ ᱠᱚ ᱦᱟᱛᱟᱣ ᱮᱫᱟ ᱥᱮ ᱵᱟᱝ, ᱮᱵᱚᱝ ᱟᱹᱭᱤᱱ ᱨᱮ ᱵᱩᱲᱦᱟᱹ ᱠᱟᱹᱴᱩᱵ ᱠᱚ ᱩᱫᱩᱜᱟᱜ ᱠᱟᱱᱟ ᱥᱮ ᱵᱟᱝ᱾ ᱱᱚᱣᱟ ᱫᱚ ᱮᱠᱫᱚᱢ ᱢᱟᱱᱮ ᱮᱠᱫᱚᱢ ᱠᱞᱤᱭᱟᱨ ᱠᱟᱴ ᱢᱤᱫᱴᱮᱱ ᱤᱧᱟᱹᱜ ᱳᱯᱮᱱ ᱢᱤᱫᱴᱮᱱ ᱠᱩᱠᱞᱤ ᱛᱟᱦᱮᱸᱭᱮᱱᱟ᱾ ᱟᱨ ᱡᱟᱦᱟᱸ ᱠᱟᱛᱷᱟ ᱢᱮᱱ ᱞᱟᱹᱜᱤᱫ ᱤᱧ ᱦᱤᱡᱩᱜ ᱠᱟᱱ ᱛᱟᱦᱮᱸᱫ, ᱡᱮ ᱞᱟᱹᱭ ᱫᱟᱠᱚ ᱡᱮ ᱱᱚᱜᱼᱚ ᱱᱟ ᱡᱤᱵᱽ ᱡᱤᱭᱟᱹᱞᱤ ᱠᱚ ᱜᱚᱡᱚᱜ ᱠᱟᱱᱟ, ᱱᱚᱜᱼᱚ ᱱᱟ ᱱᱮᱛᱤᱵᱟᱪᱚᱠ ᱫᱤᱠ ᱥᱟᱢᱟᱝ ᱨᱮᱠᱚ ᱟᱹᱜᱩᱭᱮᱫᱟ᱾ ᱚᱱᱟ ᱥᱠᱩᱞ ᱨᱮᱱᱟᱜ ᱢᱤᱫᱴᱟᱝ ᱠᱟᱛᱷᱟᱧ ᱟᱹᱜᱩᱭᱮᱫᱟ, ᱡᱮ ᱚᱱᱟ ᱴᱷᱮᱱ ᱵᱟᱨᱭᱟ ᱜᱤᱫᱽᱨᱟᱹ ᱡᱩᱫᱤ ᱚᱱᱟ ᱱᱮᱛᱤᱵᱟᱪᱚᱠ ᱫᱤᱠ ᱥᱟᱵ ᱠᱟᱛᱮ ᱠᱤᱱ ᱫᱟᱹᱲ ᱠᱮᱫᱟ 9-10 ᱨᱮ ᱯᱟᱲᱦᱟᱜ ᱚᱠᱛᱮ, ᱛᱟᱦᱚᱞᱮ ᱯᱩᱨᱟᱹ ᱥᱠᱩᱞ ᱥᱤᱥᱴᱮᱢ ᱜᱮ ᱵᱚᱱᱫᱚ ᱠᱟᱜ ᱩᱪᱤᱛ? ᱥᱮ ᱚᱱᱮ ᱚᱱᱟ ᱡᱟᱦᱟᱸ ᱜᱤᱫᱽᱨᱟᱹ ᱠᱤᱱ ᱫᱟᱹᱲ ᱮᱫᱟ, ᱚᱱᱟ ᱨᱤᱠᱚᱵᱷᱟᱨᱤ ᱞᱟᱹᱜᱤᱫ ᱠᱤᱪᱷᱩ ᱱᱤᱭᱚᱢ, ᱠᱤᱪᱷᱩ ᱱᱤᱛᱤ, ᱱᱚᱣᱟ ᱠᱚ ᱫᱚᱦᱚ ᱠᱟᱛᱮ ᱥᱠᱩᱞ ᱥᱤᱥᱴᱮᱢ ᱫᱚ ᱴᱷᱤᱠ ᱴᱷᱟᱠ ᱪᱟᱹᱞᱩ ᱤᱫᱤ ᱫᱚᱨᱠᱟᱨ᱾ ᱛᱟᱦᱚᱞᱮ ᱱᱚᱜᱼᱚ ᱱᱚᱝᱠᱟ ᱜᱮ ᱟᱵᱚᱱᱟᱜ ᱥᱮᱸᱫᱽᱨᱟ ᱦᱚᱸ ᱯᱩᱨᱟᱹ ᱥᱤᱥᱴᱮᱢ ᱴᱟᱜ ᱜᱮ ᱱᱩᱠᱩ ᱫᱚ ᱵᱚᱱᱫᱚ ᱨᱮᱱᱟᱜ ᱢᱤᱫᱴᱟᱝ ᱠᱚ ᱪᱮᱥᱴᱟᱭᱮᱫᱟ᱾ ᱛᱟᱦᱚᱞᱮ ᱱᱚᱣᱟ ᱢᱟᱛᱚ ᱵᱩᱡᱷᱟᱹᱜ ᱠᱟᱱ ᱜᱮ, ᱥᱮ ᱟᱵᱚ ᱦᱚᱸᱵᱚᱱ ᱢᱮᱱᱮᱫ ᱠᱟᱱ ᱜᱮ, ᱡᱟᱦᱟᱸ ᱫᱚ ᱵᱟᱹᱲᱤᱡ ᱢᱤᱫᱴᱟᱝ ᱫᱤᱠ ᱠᱟᱱᱟ, ᱡᱤᱵᱽ ᱡᱤᱭᱟᱹᱞᱤ ᱠᱚ ᱜᱩᱡᱩᱜ ᱠᱟᱱᱟ, ᱱᱩᱠᱩ ᱪᱤᱠᱟᱹ ᱛᱮᱵᱚᱱ ᱨᱩᱠᱷᱤᱭᱟᱹ ᱠᱚᱣᱟ, ᱱᱩᱠᱩ ᱪᱤᱠᱟᱹ ᱠᱟᱛᱮᱫ ᱟᱵᱚ ᱵᱚᱱ ᱫᱩᱜ ᱠᱚᱣᱟ᱾ ᱟᱨ ᱡᱚᱛᱚ ᱠᱷᱚᱱᱟᱜ ᱫᱩᱜ ᱨᱮ, ᱢᱟᱱᱮ, ᱥᱚᱨᱠᱟᱨ ᱯᱟᱦᱴᱟ ᱠᱷᱚᱱᱟᱜ ᱡᱚᱛᱚ ᱠᱷᱚᱱᱟᱜ, ᱢᱟᱱᱮ, ᱱᱤᱨᱟᱥᱟ ᱨᱮᱱᱟᱜ ᱡᱟᱦᱟᱸ ᱠᱟᱛᱷᱟ, ᱚᱱᱟ ᱫᱚ ᱦᱩᱭᱩᱜ ᱠᱟᱱᱟ ᱡᱤᱵᱽᱼᱡᱤᱭᱟᱹᱞᱤ ᱵᱟᱧᱪᱟᱣ ᱨᱮᱱᱟᱜ ᱠᱟᱛᱷᱟᱭ ᱢᱮᱱᱫᱟ, ᱟᱨ ᱩᱱᱠᱩᱣᱟᱜ ᱡᱟᱦᱟᱸ ᱰᱮᱨᱟ ᱰᱟᱺᱰᱤ ᱨᱮᱱᱟᱜ ᱡᱟᱦᱟᱸ ᱡᱟᱭᱜᱟ, ᱚᱸᱰᱮ ᱫᱚ ᱦᱮᱠᱴᱚᱨᱮᱨ ᱯᱚᱨ ᱦᱮᱠᱴᱚᱨ ᱠᱤᱱᱛᱩ ᱵᱤᱨ ᱫᱟᱨᱮ ᱠᱚ ᱢᱟᱜ ᱤᱫᱤ ᱠᱟᱜ ᱠᱟᱱᱟ, ᱮᱠᱫᱚᱢ ᱪᱟᱵᱟ ᱠᱟᱛᱮ ᱚᱸᱰᱮ ᱵᱤᱵᱷᱤᱱᱱᱚ ᱯᱨᱚᱡᱮᱠᱴ, ᱵᱤᱵᱷᱤᱱᱱᱚ ᱩᱱᱱᱚᱭᱚᱱᱢᱩᱞᱚᱠ ᱠᱟᱹᱢᱤ ᱦᱚᱨᱟ ᱠᱚ ᱥᱟᱵ ᱮᱫᱟ᱾ ᱟᱫᱚ ᱮᱸᱰᱮᱠᱷᱟᱱ ᱚᱱᱟ ᱦᱚᱛᱮᱡ ᱛᱮ ᱩᱱᱠᱩ ᱥᱟᱶᱛᱮ ᱫᱚ ᱢᱟᱱᱮ ᱢᱤᱫᱴᱟᱝ ᱢᱚᱛ ᱨᱮᱱᱟᱜ ᱢᱤᱫᱴᱟᱝ ᱢᱤᱞ ᱵᱟᱝ ᱦᱤᱡᱩᱜ ᱠᱟᱱᱟ᱾ ᱚᱠᱟᱴᱟᱜ ᱢᱚᱪᱟᱛᱮ ᱥᱮ ᱚᱠᱟᱴᱟᱜ ᱵᱚᱦᱚᱜ ᱛᱮ ᱥᱮ ᱦᱟᱛᱟᱝ ᱛᱮᱠᱚ ᱞᱟᱹᱭ ᱡᱤᱵᱽᱼᱡᱤᱭᱟᱹᱞᱤ ᱵᱚᱱ ᱨᱩᱠᱷᱤᱭᱟᱹ ᱠᱚᱣᱟ, ᱮᱨᱯᱚᱨᱮ ᱚᱠᱟᱴᱟᱜ ᱠᱟᱹᱢᱤ ᱛᱮ, ᱚᱠᱟᱴᱟᱜ ᱢᱟᱱᱮ ᱵᱚᱦᱚᱜ ᱨᱮᱱᱟᱜ ᱢᱤᱫᱴᱟᱝ ᱵᱩᱫᱽᱫᱷᱤ ᱛᱮ ᱡᱤᱵᱽᱼᱡᱤᱭᱟᱹᱞᱤ ᱛᱟᱦᱮᱱ ᱨᱮᱱᱟᱜ ᱡᱟᱦᱟᱸ ᱴᱷᱟᱶ ᱠᱚ ᱴᱟᱺᱰᱤᱭᱮᱫᱟ᱾ ᱟᱫᱚ ᱱᱚᱜᱼᱚ ᱱᱚᱣᱟ ᱫᱚ ᱮᱠᱫᱚᱢ ᱥᱟᱯᱷᱟ ᱥᱟᱺᱦᱤᱡ ᱜᱮ ᱵᱩᱡᱩᱜᱼᱟ, ᱡᱮᱞᱮᱠᱟ ᱢᱟᱱᱮ ᱱᱚᱣᱟ ᱜᱷᱚᱴᱚᱱᱟ ᱛᱮ ᱡᱮ ᱟᱵᱚᱱᱟᱜ ᱡᱟᱦᱟᱸ ᱛᱮ ᱤᱭᱩᱱᱤᱴᱤ ᱦᱩᱭᱩᱜ ᱠᱟᱱᱟ᱾ ᱱᱟᱥᱮᱱᱟᱜ ᱱᱮᱴᱣᱟᱨᱠ ᱯᱨᱚᱵᱞᱮᱢ ᱠᱷᱟᱹᱛᱤᱨ ᱛᱮ ᱥᱩᱯᱮᱱ ᱜᱚᱢᱠᱮ ᱥᱟᱞᱟᱜ ᱨᱚᱯᱚᱲ ᱵᱟᱝ ᱢᱩᱪᱟᱹᱫ ᱞᱮᱱᱟ᱾ ᱢᱮᱱᱠᱷᱟᱱ ᱥᱟᱹᱨᱤᱜᱮ ᱛᱤᱦᱤᱧ ᱞᱮᱠᱟᱱ ᱫᱤᱱ ᱨᱮ ᱱᱚᱝᱠᱟᱱᱟᱜ ᱡᱟᱦᱟᱸ ᱪᱤᱛᱟᱹᱨ ᱧᱮᱞ ᱧᱟᱢᱚᱜ ᱠᱟᱱᱟ ᱡᱮ ᱯᱨᱚᱥᱟᱥᱚᱱ ᱠᱚ ᱢᱮᱱᱫᱟ ᱥᱮ ᱯᱩᱨᱟᱹ ᱥᱚᱨᱠᱟᱨ ᱜᱮ ᱢᱮᱢᱮᱱ ᱠᱟᱱᱟᱭ ᱱᱚᱣᱟ ᱥᱮᱸᱫᱽᱨᱟ ᱡᱟᱦᱟᱸ ᱠᱟᱱᱟ ᱚᱱᱟ ᱥᱮᱸᱫᱽᱨᱟ ᱴᱳᱴᱟᱞᱤ ᱵᱟᱹᱜᱤ ᱠᱟᱜ ᱦᱩᱭᱩᱜᱼᱟ᱾ ᱥᱟᱹᱨᱤ ᱜᱮᱛᱚ ᱠᱟᱛᱷᱟ ᱢᱟ ᱱᱚᱝᱠᱟ ᱜᱮ ᱠᱟᱱ᱾ ᱡᱩᱫᱤ ᱛᱤᱨᱮᱢ ᱵᱟᱡᱟᱣ ᱮᱱᱟ, ᱛᱤᱢ ᱨᱟᱹᱯᱩᱫ ᱮᱱᱟ, ᱚᱱᱟ ᱨᱮᱱᱟᱜ ᱫᱚ ᱨᱟᱱ ᱢᱩᱨᱜᱟᱹᱱ ᱦᱩᱭᱩᱜ ᱞᱟᱹᱠᱛᱤ ᱠᱟᱱᱟ᱾ ᱜᱚᱴᱟ ᱛᱤ ᱛᱚ ᱟᱨ ᱵᱟᱢ ᱜᱮᱫ ᱵᱟᱺᱰᱤ ᱠᱟᱜᱼᱟ᱾ ᱱᱚᱣᱟ ᱛᱚ ᱵᱟᱭ ᱦᱩᱭ ᱫᱟᱲᱮᱭᱟᱜᱼᱟ᱾ ᱱᱚᱝᱠᱟ ᱜᱮ ᱛᱤᱦᱤᱧ ᱴᱷᱤᱠ ᱱᱚᱣᱟ ᱥᱮᱸᱫᱽᱨᱟ ᱥᱟᱞᱟᱜ ᱦᱚᱸ ᱯᱟᱪᱮᱫ ᱚᱱᱠᱟᱱᱟᱜ ᱜᱮ ᱥᱩᱞᱩᱠ ᱦᱩᱭᱩᱜᱚᱜ ᱠᱟᱱᱟ᱾ ᱢᱮᱱᱠᱷᱟᱱ ᱟᱵᱚ ᱥᱟᱞᱟᱜ ᱫᱩᱨᱜᱟᱹᱪᱚᱨᱚᱱ ᱜᱚᱢᱠᱮ ᱢᱮᱱᱟᱭ ᱠᱟᱫᱮᱭᱟ, ᱨᱚᱯᱚᱲ ᱟᱵᱚᱱ᱾ ᱫᱩᱨᱜᱟᱹ ᱫᱟ, ᱱᱚᱜᱼᱚᱭ ᱡᱮ ᱛᱤᱦᱤᱧ ᱞᱮᱠᱟᱱ ᱫᱤᱱ ᱨᱮ ᱥᱮᱸᱫᱽᱨᱟ ᱵᱟᱵᱚᱫ ᱛᱮ ᱱᱩᱱᱟᱹᱜ ᱠᱤᱪᱷᱩ ᱮᱯᱮᱨᱦᱮᱸᱰᱮᱡ ᱢᱤᱫ ᱞᱮᱛᱟᱲ ᱪᱟᱞᱟᱜ ᱠᱟᱱᱟ, ᱢᱤᱫ ᱞᱮᱛᱟᱲ᱾ ᱛᱤᱦᱤᱧ ᱦᱚᱭᱛᱳ ᱠᱤᱪᱷᱩ ᱦᱟᱱᱛᱮ ᱱᱟᱛᱮ ᱪᱟᱹᱲᱤᱭᱟᱹ ᱠᱚᱬ ᱠᱷᱚᱱ ᱥᱟᱱᱛᱟᱲ ᱦᱚᱯᱚᱱᱟᱜ ᱥᱮᱸᱫᱽᱨᱟ ᱠᱚ ᱪᱷᱤ ᱛᱷᱩᱣᱟᱜ ᱠᱟᱱᱟ᱾ ᱥᱮᱸᱫᱽᱨᱟ ᱵᱟᱵᱚᱫ ᱛᱮ ᱩᱱᱠᱩᱣᱟᱜ ᱟᱭᱢᱟ ᱵᱟᱹᱲᱤᱡ ᱢᱚᱱᱳᱵᱷᱟᱵ ᱥᱟᱢᱟᱝ ᱥᱚᱫᱚᱨ ᱟᱠᱟᱱᱟ᱾ ᱡᱤᱵᱽᱼᱡᱤᱭᱟᱹᱞᱤ ᱵᱟᱵᱚᱫ ᱛᱮ ᱩᱱᱠᱩᱣᱟᱜ ᱫᱩᱞᱟᱹᱲ ᱥᱟᱨ ᱥᱟᱫᱽᱞᱮ ᱟᱠᱟᱱᱟ, ᱟᱹᱰᱤ ᱡᱟᱹᱥᱛᱤ ᱟᱠᱟᱱ ᱛᱟᱠᱚᱣᱟ᱾ ᱢᱮᱱᱠᱷᱟᱱ ᱠᱩᱠᱞᱤ ᱦᱚᱸᱜᱼᱚᱭ ᱱᱚᱰᱮ, ᱡᱟᱦᱟᱸ ᱚᱠᱛᱚ ᱨᱮ ᱩᱱᱠᱩ ᱡᱤᱵᱽᱼᱡᱤᱭᱟᱹᱞᱤᱭᱟᱜ ᱚᱲᱟᱜ ᱩᱡᱟᱹᱲᱚᱜ ᱠᱟᱱᱟ, ᱡᱟᱦᱟᱸ ᱚᱠᱛᱚ ᱨᱮ ᱩᱱᱠᱩ ᱡᱤᱵᱽᱼᱡᱤᱭᱟᱹᱞᱤᱭᱟᱜ ᱚᱲᱟᱜ ᱫᱩᱣᱟᱹᱨ ᱞᱚ ᱛᱚᱨᱚᱡᱚᱜ ᱠᱟᱱᱟ, ᱡᱟᱦᱟᱸ ᱚᱠᱛᱚ ᱨᱮ ᱩᱱᱠᱩ ᱡᱤᱵᱽᱼᱡᱤᱭᱟᱹᱞᱤᱭᱟᱜ ᱚᱲᱟᱜ ᱜᱮ ᱨᱟᱹᱯᱩᱫ ᱜᱤᱰᱤ ᱠᱟᱜ ᱠᱟᱱᱟᱭ ᱩᱱᱤ ᱥᱚᱨᱠᱟᱨ, ᱩᱱᱤ ᱯᱨᱚᱥᱟᱥᱚᱱ, ᱩᱱ ᱫᱚ ᱚᱠᱟ ᱨᱮᱠᱚ ᱛᱟᱦᱮᱱ ᱠᱟᱱᱟ ᱩᱱᱠᱩ ᱯᱨᱚᱠᱨᱤᱛᱤ ᱞᱟᱵᱷᱟᱨ? ᱚᱠᱟ ᱨᱮᱠᱚ ᱛᱟᱦᱮᱱ ᱠᱟᱱᱟ ᱩᱱᱠᱩ ᱡᱤᱵᱽᱼᱡᱤᱭᱟᱹᱞᱤ ᱫᱩᱞᱟᱹᱲᱤᱭᱟᱹ ᱠᱚ? ᱱᱚᱣᱟ ᱵᱟᱵᱚᱫ ᱛᱮ ᱫᱩᱨᱜᱟᱹ ᱜᱚᱢᱠᱮ, ᱟᱢ ᱴᱷᱮᱱ ᱠᱩᱠᱞᱤᱧ ᱫᱚᱦᱚᱭᱟ, ᱪᱮᱫ ᱢᱚᱱᱮ ᱦᱩᱭᱩᱜᱚᱜᱼᱟ? ᱡᱮ ᱱᱚᱝᱠᱟ ᱟᱵᱚ ᱱᱚᱣᱟ ᱵᱟᱠᱷᱨᱟ ᱛᱮ ᱡᱟᱦᱟᱸ ᱠᱚ ᱫᱳᱥᱟᱨᱚᱯᱮᱫ ᱵᱚᱱ, ᱛᱚ ᱱᱚᱣᱟ ᱛᱟᱭᱚᱢ ᱨᱮ ᱟᱹᱰᱤ ᱢᱟᱨᱟᱝ ᱥᱚᱲᱚᱡᱚᱱᱛᱨᱚ ᱫᱚ ᱢᱮᱱᱟᱜ ᱜᱮᱭᱟ᱾ ᱱᱚᱛᱮ ᱟᱵᱚ ᱵᱚᱱ ᱵᱟᱲᱟᱭᱟ ᱡᱮ ᱵᱤᱜᱽᱜᱟᱱ ᱢᱚᱧᱪᱚ, ᱡᱟᱦᱟᱸᱭ ᱵᱤᱜᱽᱜᱟᱱ ᱢᱚᱧᱪᱚ ᱥᱮ ᱵᱤᱜᱽᱜᱟᱱ ᱢᱟᱱᱚᱥᱤᱠᱚᱛᱟ ᱟᱛᱮ ᱠᱚ ᱛᱟᱲᱟᱢ ᱮᱫᱟ, ᱪᱤᱱᱛᱟᱹ ᱵᱷᱟᱵᱽᱱᱟ ᱛᱮ ᱠᱚ ᱛᱟᱲᱟᱢ ᱮᱫᱟ, ᱩᱱᱠᱩ ᱱᱚᱣᱟ ᱟᱵᱚᱣᱟᱜ ᱥᱮᱸᱫᱽᱨᱟ ᱪᱮᱛᱟᱱ ᱥᱮ ᱡᱤᱵᱽᱼᱡᱤᱭᱟᱹᱞᱤ ᱩᱡᱟᱹᱲ ᱪᱮᱛᱟᱱ ᱢᱤᱫᱴᱟᱝ ᱠᱚ ᱜᱚᱵᱮᱥᱚᱱᱟ ᱠᱮᱫᱼᱟ᱾ ᱛᱚ ᱚᱱᱟᱨᱮ ᱡᱟᱦᱟᱸ ᱠᱚ ᱧᱟᱢ ᱟᱠᱟᱫᱼᱟ ᱡᱮ ᱥᱟᱱᱛᱟᱲ ᱠᱚᱣᱟᱜ ᱡᱟᱦᱟᱸ ᱥᱮᱨᱢᱟᱠᱤᱭᱟᱹ ᱯᱚᱨᱚᱵᱽ, ᱥᱮᱸᱫᱽᱨᱟ ᱯᱚᱨᱚᱵᱽ, ᱡᱮ ᱥᱮᱸᱫᱽᱨᱟ ᱯᱚᱨᱚᱵᱽ ᱠᱷᱟᱹᱛᱤᱨ ᱵᱤᱨ ᱠᱷᱚᱱᱟᱜ ᱡᱮ ᱡᱤᱵᱽᱼᱡᱤᱭᱟᱹᱞᱤ ᱠᱚ ᱩᱡᱟᱹᱲᱚᱜ ᱠᱟᱱᱟ, ᱚᱱᱟ ᱫᱚ ᱠᱟᱨᱚᱱ ᱫᱚ ᱵᱟᱝ᱾ ᱠᱟᱨᱚᱱ ᱩᱱᱠᱩ ᱠᱚ ᱫᱚᱨᱥᱟᱣ ᱠᱟᱫᱟ ᱡᱮ 365 ᱫᱤᱱ ᱨᱮ ᱢᱤᱫ ᱥᱮᱸᱫᱽᱨᱟ ᱥᱟᱞᱮ ᱵᱚᱸᱜᱟ ᱵᱩᱨᱩ ᱦᱩᱭᱩᱜᱼᱟ᱾ ᱦᱮᱸᱥᱮ? ᱚᱸᱰᱮ ᱫᱚ ᱠᱳᱱᱳ ᱩᱫᱽᱫᱮᱥᱥᱚ ᱵᱟᱹᱱᱩᱜᱼᱟ ᱡᱤᱵᱽᱼᱡᱤᱭᱟᱹᱞᱤ ᱜᱚᱡ᱾ ᱛᱚ ᱚᱱᱟ 365 ᱫᱤᱱ ᱨᱮ ᱢᱤᱫ ᱫᱤᱱ ᱦᱩᱭᱩᱜᱼᱟ ᱢᱤᱫᱴᱟᱝ ᱵᱤᱨ ᱨᱮ ᱥᱮᱸᱫᱽᱨᱟ ᱥᱟᱞᱮ ᱵᱚᱸᱜᱟ ᱵᱩᱨᱩ᱾ ᱛᱚ ᱚᱱᱟ ᱵᱟᱹᱠᱤ ᱡᱟᱦᱟᱸ 364 ᱫᱤᱱ ᱛᱟᱦᱮᱱ ᱠᱟᱱᱟ, ᱚᱱᱮ 364 ᱫᱤᱱ ᱨᱮ ᱚᱱᱟ ᱵᱤᱨ ᱨᱮ ᱚᱠᱚᱭ ᱪᱮᱫ ᱠᱚ ᱪᱤᱠᱟᱹᱭᱮᱫᱟ, ᱚᱠᱚᱭ ᱪᱮᱫ ᱠᱚ ᱪᱤᱠᱟᱹᱭᱮᱫᱟ, ᱪᱮᱫ ᱠᱷᱟᱹᱛᱤᱨ ᱩᱱᱠᱩ ᱡᱤᱭᱟᱹᱞᱤ ᱠᱚ ᱩᱡᱟᱹᱲᱚᱜ ᱠᱟᱱᱟ, ᱦᱚᱸᱜᱼᱚ ᱱᱤᱭᱟᱹ ᱪᱮᱛᱟᱱ ᱨᱮ ᱩᱱᱠᱩ ᱠᱚ ᱜᱚᱵᱮᱥᱚᱱᱟ ᱠᱟᱛᱮ ᱧᱮᱞ ᱠᱮᱫᱟ ᱡᱮ ᱥᱟᱱᱛᱟᱲᱟᱜ ᱚᱱᱟ ᱥᱟᱞᱮ ᱥᱮᱸᱫᱽᱨᱟ ᱵᱚᱸᱜᱟ ᱵᱩᱨᱩ ᱫᱚ ᱠᱟᱨᱚᱱ ᱵᱟᱝ ᱠᱟᱱᱟ ᱡᱤᱵᱽᱼᱡᱤᱭᱟᱹᱞᱤ ᱥᱮ ᱫᱟᱨᱮ ᱱᱟᱹᱲᱤ ᱩᱡᱟᱹᱲ ᱨᱮᱭᱟᱜ ᱠᱟᱨᱚᱱ᱾ ᱛᱚ ᱱᱤᱛᱚᱜ ᱟᱵᱚ ᱡᱟᱦᱟᱸᱭ ᱯᱚᱥᱩ ᱯᱨᱮᱢᱤ, ᱱᱩᱠᱩ ᱢᱮᱠᱤ ᱯᱚᱥᱩ ᱯᱨᱮᱢᱤ ᱡᱟᱦᱟᱸ ᱠᱚ ᱞᱟᱹᱭᱚᱜᱚᱜ ᱠᱟᱱᱟ, ᱡᱟᱦᱟᱸᱭ ᱫᱚ ᱠᱳᱞᱠᱟᱛᱟ ᱮᱨᱤᱭᱟ ᱨᱮᱠᱚ ᱛᱟᱦᱮᱱᱟ, ᱢᱮᱱᱠᱷᱟᱱ ᱩᱱᱠᱩ ᱚᱱᱟ ᱡᱟᱭᱜᱟ ᱨᱮᱜᱮ, ᱠᱳᱞᱠᱟᱛᱟ ᱨᱮᱜᱮ ᱢᱟᱨᱟᱝ ᱢᱟᱨᱟᱝ ᱪᱤᱲᱤᱭᱟᱠᱷᱟᱱᱟ ᱵᱮᱱᱟᱣ ᱠᱟᱛᱮ ᱚᱸᱰᱮ ᱡᱤᱵᱽᱼᱡᱤᱭᱟᱹᱞᱤ ᱚᱸᱰᱮ ᱠᱚ ᱥᱟᱢᱵᱟᱣ ᱫᱚᱦᱚ ᱟᱠᱟᱫᱟ᱾ ᱢᱟᱱᱮ ᱦᱚᱸᱜᱼᱚ ᱱᱤᱝᱠᱟᱹᱱ ᱢᱤᱫᱴᱟᱝ ᱩᱱᱠᱩ ᱫᱚ ᱢᱮᱠᱤ ᱯᱚᱥᱩ ᱯᱨᱮᱢᱤ ᱠᱟᱱᱟ ᱠᱚ᱾ ᱢᱮᱱᱠᱷᱟᱱ ᱟᱵᱚ ᱫᱚ, ᱟᱵᱚ ᱡᱟᱦᱟᱸ ᱵᱤᱨ ᱠᱚᱨᱮ ᱵᱚᱱ ᱵᱚᱥᱚᱵᱟᱥ ᱮᱫᱟ ᱥᱮ ᱵᱤᱨ ᱞᱟᱜᱚᱣᱟ ᱟᱵᱚ ᱡᱟᱦᱟᱸ ᱡᱚᱝᱜᱚᱞ ᱢᱚᱦᱚᱞ ᱠᱚᱨᱮ ᱢᱮᱱᱟᱜ ᱵᱚᱱᱟ, ᱟᱵᱚᱣᱟᱜ ᱫᱚ ᱵᱤᱨ ᱵᱩᱨᱩ ᱥᱟᱞᱟᱜ ᱢᱤᱫᱴᱟᱝ ᱟᱞᱟᱫᱟ ᱥᱟᱹᱜᱟᱹᱭ ᱢᱮᱱᱟᱜᱼᱟ᱾ ᱡᱤᱵᱽᱼᱡᱤᱭᱟᱹᱞᱤ ᱠᱚ ᱥᱟᱞᱟᱜ ᱟᱵᱚᱣᱟᱜ ᱟᱱᱛᱚᱨᱤᱠᱚᱛᱟ ᱢᱮᱱᱟᱜᱼᱟ, ᱟᱛᱛᱤᱠ ᱢᱤᱫᱴᱟᱝ ᱥᱟᱹᱜᱟᱹᱭ ᱢᱮᱱᱟᱜᱼᱟ᱾ ᱡᱟᱦᱟᱸ ᱨᱮ ᱟᱹᱫᱤᱵᱟᱹᱥᱤ ᱵᱟᱝ ᱠᱚ ᱛᱟᱦᱮᱱᱟ, ᱚᱸᱰᱮ ᱫᱚ ᱡᱤᱵᱽᱼᱡᱤᱭᱟᱹᱞᱤ ᱦᱚᱸ ᱵᱟᱠᱚ ᱛᱟᱦᱮᱱᱟ᱾ ᱱᱚᱣᱟ ᱫᱚ ᱢᱤᱫᱴᱟᱝ ᱥᱟᱭᱮᱱᱴᱤᱯᱷᱤᱠ ᱠᱟᱨᱚᱱ ᱦᱚᱸ ᱠᱟᱱᱟ᱾ ᱤᱧ ᱢᱤᱫᱴᱟᱝ ᱫᱟᱹᱭᱠᱟᱹ ᱞᱮᱠᱟᱛᱤᱧ ᱞᱟᱹᱭᱟ, ᱮᱠᱫᱚᱢ ᱟᱹᱰᱤ ᱟᱹᱰᱤ ᱱᱟᱯᱟᱭ ᱫᱟᱹᱭᱠᱟᱹ ᱟᱨᱠᱤ᱾ ᱱᱤᱛᱚᱜ ᱚᱱᱟ ᱨᱤᱥᱮᱱᱴ ᱚᱱᱟ ᱤᱧ ᱚᱱᱩᱵᱷᱚᱵ ᱟᱠᱟᱫᱟ᱾ ᱱᱤᱛᱚᱜ ᱡᱚᱠᱷᱚᱱ ᱜᱮ ᱱᱚᱜᱼᱚᱭ ᱨᱮᱭᱟᱲ ᱫᱤᱱ ᱥᱮ ᱦᱟᱹᱛᱤ ᱠᱚ ᱦᱤᱡᱩᱜᱼᱟ᱾ ᱦᱟᱹᱛᱤ ᱠᱚ ᱦᱤᱡᱩᱜᱼᱟ ᱱᱚᱣᱟ ᱞᱟᱞᱜᱚᱲ ᱵᱤᱨ ᱠᱷᱚᱱᱟᱜ ᱮᱦᱚᱵ ᱠᱟᱛᱮ ᱱᱚᱛᱮ ᱛᱤᱱᱟᱹᱜ ᱜᱟᱱ ᱵᱤᱨ ᱢᱮᱱᱟᱜᱼᱟ, ᱵᱤᱥᱱᱩᱯᱩᱨ ᱠᱷᱚᱱ ᱮᱦᱚᱵ ᱠᱟᱛᱮ ᱡᱟᱦᱟᱸ, ᱢᱟᱱᱮ ᱫᱚᱞᱢᱩ ᱥᱮᱫ ᱠᱷᱚᱱᱟᱜ ᱦᱟᱹᱛᱤ ᱠᱚᱠᱚ ᱦᱤᱡᱩᱜᱼᱟ᱾ ᱟᱫᱚ ᱩᱱᱠᱩ ᱦᱟᱹᱛᱤ ᱱᱚᱣᱟ ᱡᱚᱠᱷᱚᱱ ᱞᱳᱠᱟᱞᱚᱭ ᱨᱮᱠᱚ ᱦᱤᱡᱩᱜᱼᱟ ᱥᱮ ᱵᱤᱨ ᱵᱩᱨᱩ ᱮᱞᱟᱠᱟ ᱟᱛᱳ ᱠᱚᱨᱮ ᱠᱚ ᱦᱤᱡᱩᱜᱼᱟ, ᱩᱱ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ ᱩᱱᱠᱩ ᱦᱟᱹᱛᱤ ᱧᱮᱞ ᱠᱟᱛᱮ ᱢᱤᱫᱴᱟᱝ ᱨᱟᱹᱥᱠᱟᱹ ᱠᱚ ᱟᱴᱠᱟᱨᱟ᱾ ᱮᱵᱚᱝ ᱦᱚᱸᱜᱼᱚ ᱱᱤᱝᱠᱟᱹ ᱫᱤᱨᱜᱷᱚᱫᱤᱱ ᱦᱩᱭ ᱛᱟᱭᱚᱢ ᱱᱤᱛᱚᱜ ᱧᱮᱞᱚᱜ ᱠᱟᱱᱟ, ᱚᱠᱟ ᱥᱮᱨᱢᱟ ᱡᱩᱫᱤ ᱦᱟᱹᱛᱤ ᱵᱟᱝ ᱠᱚ ᱦᱮᱡ ᱞᱮᱱᱟ ᱡᱟᱦᱟᱸ ᱵᱤᱨ ᱨᱮ, ᱚᱸᱰᱮ ᱠᱤᱱᱛᱩ ᱚᱸᱰᱮᱱ ᱦᱚᱲ ᱥᱮ ᱟᱹᱫᱤᱵᱟᱹᱥᱤ ᱥᱟᱱᱛᱟᱲ ᱨᱟᱹᱥᱠᱟᱹ ᱵᱟᱝ ᱠᱚ ᱟᱴᱠᱟᱨᱟ᱾ ᱡᱚᱫᱤᱭᱳ ᱩᱱᱠᱩ ᱦᱟᱹᱛᱤ ᱫᱚ ᱟᱹᱞᱩ ᱠᱚ ᱡᱚᱢᱟ, ᱦᱳᱲᱳ ᱠᱚ ᱠᱷᱚᱛᱤᱭᱟ, ᱵᱟᱲᱟᱭᱟᱠᱚ, ᱢᱟᱹᱱᱢᱤ ᱦᱚᱸ ᱢᱤᱫ ᱵᱟᱨ ᱦᱚᱲ ᱠᱚ ᱜᱚᱡ ᱦᱚᱪᱚᱜ ᱠᱟᱱ ᱛᱟᱵᱚᱱᱟ᱾ ᱛᱟᱦᱞᱮ ᱛᱟᱹᱣ ᱨᱮᱦᱚᱸ ᱡᱟᱦᱟᱸ ᱥᱮᱨᱢᱟ ᱦᱟᱹᱛᱤ ᱵᱟᱝ ᱠᱚ ᱦᱤᱡᱩᱜᱼᱟ, ᱚᱱᱟ ᱥᱮᱨᱢᱟ ᱨᱮᱫᱚ ᱠᱤᱱᱛᱩ ᱟᱵᱚ ᱢᱟᱹᱱᱢᱤ ᱠᱟᱹᱴᱤᱡ ᱨᱮᱦᱚᱸ ᱢᱚᱱᱮᱨᱮ ᱫᱩᱠ ᱫᱚ ᱟᱴᱠᱟᱨᱚᱜᱼᱟ᱾ ᱥᱮᱭ ᱥᱤᱠᱟᱹᱢ ᱟᱨᱦᱚᱸ ᱧᱮᱞ ᱟᱠᱟᱱᱟ, ᱢᱟᱱᱮ ᱠᱤᱪᱷᱩ ᱠᱤᱪᱷᱩ ᱦᱟᱹᱛᱤ ᱮᱛᱚ ᱜᱮᱠᱚ, ᱢᱟᱱᱮ ᱦᱚᱲ ᱥᱟᱞᱟᱜ ᱮᱛᱚ ᱠᱚ, ᱢᱟᱱᱮ ᱢᱮᱥᱟ ᱟᱠᱟᱱᱟ ᱡᱮ ᱦᱚᱲ ᱠᱚ ᱧᱮᱧᱮᱞ ᱠᱟᱱ ᱨᱮᱦᱚᱸ, ᱦᱚᱲ ᱠᱚ ᱞᱟᱜᱟ ᱠᱟᱱ ᱨᱮᱦᱚᱸ, ᱠᱤᱱᱛᱩ ᱩᱱᱤ ᱦᱟᱹᱛᱤ ᱫᱚ ᱛᱤᱸᱜᱩ ᱠᱟᱛᱮ ᱦᱳᱲᱳ ᱨᱮᱱᱰᱟᱢᱮ ᱡᱚᱢ᱾ ᱮᱢᱚᱱ ᱪᱮᱫ ᱦᱚᱭᱛᱚ ᱵᱤᱨ ᱫᱷᱟᱨᱮ ᱨᱮ ᱴᱨᱟᱠ ᱟᱴᱚᱠ ᱠᱟᱛᱮ ᱦᱚᱸ ᱩᱱᱤ ᱦᱳᱲᱳᱭ ᱡᱚᱢ ᱮᱫᱟ᱾ ᱢᱟᱱᱮ ᱮᱵᱚᱝ ᱦᱚᱲ ᱠᱚ ᱧᱮᱞ ᱮᱫᱟ, ᱱᱚᱜᱼᱚᱭ ᱡᱮ ᱦᱚᱲᱮ ᱧᱮᱞᱮ ᱠᱟᱱᱟ ᱮᱵᱚᱝ ᱩᱱᱤ ᱦᱟᱹᱛᱤ ᱡᱮ ᱧᱮᱞ ᱦᱚᱪᱚᱜ ᱠᱟᱱᱟ ᱮᱵᱚᱝ ᱧᱮᱞ ᱦᱚᱪᱚ ᱨᱮᱦᱚᱸ ᱩᱱᱤ ᱢᱤᱫᱴᱟᱝ ᱨᱟᱹᱥᱠᱟᱹᱭ ᱵᱩᱡᱷᱟᱹᱣᱟ᱾ ᱦᱮᱸ ᱥᱮ? ᱱᱚᱜᱼᱚ ᱱᱤᱝᱠᱟᱹᱱᱟᱜ ᱢᱤᱫᱴᱟᱝ ᱥᱟᱹᱜᱟᱹᱭ᱾ ᱛᱟᱦᱞᱮ ᱡᱟᱦᱟᱸ ᱨᱮ ᱟᱹᱫᱤᱵᱟᱹᱥᱤ ᱠᱚ ᱛᱟᱦᱮᱱᱟ, ᱡᱟᱦᱟᱸ ᱨᱮ ᱥᱟᱱᱛᱟᱲ ᱠᱚ ᱛᱟᱦᱮᱱᱟ, ᱡᱟᱦᱟᱸᱭ ᱵᱤᱨ ᱵᱩᱨᱩ ᱥᱟᱞᱟᱜ ᱡᱟᱦᱟᱸᱭᱟᱜ ᱚᱦᱚ ᱨᱮᱦᱚᱸ ᱢᱤᱫᱴᱟᱝ ᱥᱟᱹᱜᱟᱹᱭ ᱢᱮᱱᱟᱜᱼᱟ, ᱚᱸᱰᱮ ᱫᱚ ᱠᱤᱱᱛᱩ ᱡᱤᱵᱽᱼᱡᱤᱭᱟᱹᱞᱤ ᱛᱟᱦᱮᱸ ᱦᱚᱸ ᱨᱟᱹᱥᱠᱟᱹ ᱠᱚ ᱟᱴᱠᱟᱨᱟ᱾ ᱚᱱᱟ ᱦᱤᱥᱟᱹᱵ ᱛᱮᱫᱚ ᱵᱤᱨ ᱵᱩᱨᱩ ᱠᱷᱚᱱᱟᱜ ᱡᱤᱵᱽᱼᱡᱤᱭᱟᱹᱞᱤ ᱥᱮ ᱟᱹᱫᱤᱵᱟᱹᱥᱤ ᱠᱚ ᱥᱮᱸᱫᱽᱨᱟᱭᱮᱫᱟ ᱥᱮ ᱟᱹᱫᱤᱵᱟᱹᱥᱤ ᱢᱮᱱᱟᱜ ᱠᱚ ᱠᱷᱟᱹᱛᱤᱨ ᱚᱱᱟ ᱡᱤᱵᱽᱼᱡᱤᱭᱟᱹᱞᱤ ᱠᱚ ᱪᱟᱵᱟᱜ ᱠᱟᱱᱟ, ᱱᱚᱣᱟ ᱫᱚ ᱵᱤᱜᱽᱜᱟᱱ ᱢᱚᱧᱪᱚ ᱞᱟᱹᱭᱫᱟ ᱠᱳᱱᱳ ᱠᱟᱨᱚᱱ ᱜᱮ ᱵᱟᱝ ᱠᱟᱱᱟ᱾ ᱚᱱᱟ ᱠᱟᱨᱚᱱ ᱫᱚ ᱟᱞᱟᱫᱟ᱾ ᱚᱱᱟ ᱫᱚ ᱦᱚᱸᱜᱼᱚᱭ ᱡᱟᱦᱟᱸ ᱩᱯᱮᱱ ᱵᱟᱹᱵᱩᱭ ᱞᱟᱹᱭᱮᱫ, ᱡᱟᱦᱟᱸ ᱠᱚᱨᱯᱳᱨᱮᱴ ᱠᱚ ᱦᱤᱡᱩᱜ ᱠᱟᱱᱟ, ᱡᱟᱦᱟᱸ ᱦᱳᱴᱮᱞ ᱨᱮᱥᱴᱩᱨᱮᱱᱴ ᱠᱚ, ᱯᱚᱨᱡᱚᱴᱚᱱ ᱠᱮᱱᱫᱨᱚ ᱠᱚ ᱦᱩᱭᱩᱜ ᱠᱟᱱᱟ, ᱱᱚᱣᱟ ᱴᱷᱩᱲᱜᱟ ᱯᱨᱚᱡᱮᱠᱴ ᱞᱮᱠᱟᱱ ᱡᱟᱦᱟᱸ ᱯᱟᱢᱯ ᱥᱴᱳᱨᱮᱡᱽ ᱠᱚ ᱦᱩᱭᱩᱜ ᱠᱟᱱᱟ, ᱵᱤᱨ ᱩᱡᱟᱹᱲ ᱠᱟᱛᱮ, ᱚᱱᱟ ᱥᱟᱶᱛᱮ ᱡᱟᱦᱟᱸ ᱱᱚᱜᱼᱚᱭ ᱵᱤᱨ ᱨᱮ ᱥᱮᱸᱜᱮᱞ ᱫᱷᱚᱨᱟᱣ, ᱢᱤᱫᱴᱟᱝ ᱢᱟᱨᱟᱝ ᱠᱟᱨᱚᱱ᱾ ᱱᱚᱜᱼᱚ ᱱᱤᱭᱟᱹ ᱠᱚ, ᱢᱟᱱᱮ, ᱟᱹᱰᱤ ᱞᱮᱠᱟᱱ ᱢᱤᱫᱴᱟᱝ ᱥᱚᱵᱷᱚᱛᱟ ᱚᱜᱨᱚᱜᱚᱛᱤ ᱥᱮ ᱞᱟᱦᱟᱱᱛᱤ ᱧᱩᱛᱩᱢ ᱛᱮ ᱡᱟᱦᱟᱸ ᱢᱤᱫᱴᱟᱝ ᱥᱚᱨᱠᱟᱨ ᱯᱟᱦᱴᱟ ᱠᱷᱚᱱᱟᱜ ᱥᱮ ᱠᱳᱢᱯᱟᱱᱤ ᱯᱟᱦᱴᱟ ᱠᱷᱚᱱᱟᱜ ᱡᱟᱦᱟᱸ ᱠᱟᱹᱢᱤ ᱠᱚ ᱥᱟᱵᱚᱜ ᱠᱟᱱᱟ ᱵᱤᱨ ᱵᱩᱨᱩ ᱡᱚᱝᱜᱚᱞ ᱢᱚᱦᱚᱞ ᱮᱨᱤᱭᱟ ᱨᱮ, ᱚᱱᱟ ᱦᱩᱭᱩᱜ ᱠᱟᱱᱟ ᱢᱟᱨᱟᱝ ᱠᱟᱨᱚᱱ᱾ ᱯᱚᱨᱤᱵᱮᱥ ᱫᱩᱥᱚᱱᱚᱜ ᱠᱟᱱᱟ, ᱫᱷᱩᱣᱟᱹᱜ ᱠᱟᱱᱟ, ᱦᱮᱸ ᱥᱮ? ᱚᱱᱟ ᱠᱷᱟᱹᱛᱤᱨ ᱛᱮ ᱡᱤᱵᱽᱼᱡᱤᱭᱟᱹᱞᱤ ᱠᱚ ᱩᱡᱟᱹᱲᱚᱜ ᱠᱟᱱᱟ᱾ ᱥᱮᱸᱫᱽᱨᱟ ᱫᱚ ᱢᱚᱴᱮᱭ ᱠᱟᱨᱚᱱ ᱵᱟᱝ ᱠᱟᱱᱟ, ᱚᱱᱟ ᱫᱚ ᱠᱳᱱᱳ ᱯᱟᱨᱥᱮᱱᱴ᱾ ᱮᱠᱟᱞ, ᱮᱱᱛᱮ ᱠᱷᱟᱱ ᱟᱹᱰᱤ ᱫᱟᱢᱟᱱ ᱢᱤᱫᱴᱟᱝ ᱠᱟᱛᱷᱟ ᱡᱮ ᱥᱮᱸᱫᱽᱨᱟ ᱫᱚ ᱠᱟᱨᱚᱱ ᱫᱚ ᱵᱟᱝ ᱠᱟᱱᱟ, ᱥᱩᱫᱷᱩ ᱱᱚᱣᱟ ᱫᱚ ᱢᱤᱫᱴᱟᱝ ᱥᱩᱥᱤ ᱠᱟᱱᱟ᱾ ᱥᱮᱸᱫᱽᱨᱟ ᱫᱚ ᱥᱩᱥᱤ ᱠᱟᱱᱟ᱾ ᱥᱮᱸᱫᱽᱨᱟ ᱥᱩᱥᱤ ᱠᱟᱛᱮᱫ ᱚᱱᱮ ᱚᱱᱟ ᱥᱮᱸᱫᱽᱨᱟ ᱢᱩᱪᱟᱹᱫ ᱠᱟᱜ ᱨᱮᱱᱟᱜ ᱥᱮ ᱥᱟᱱᱛᱟᱲ ᱠᱚᱣᱟᱜ ᱦᱚᱸᱜᱼᱚᱭ ᱱᱚᱣᱟ ᱡᱩᱢᱤᱫ, ᱡᱟᱦᱟᱸ ᱥᱩᱯᱮᱱ ᱜᱚᱢᱠᱮᱭ ᱢᱮᱱᱮᱫ ᱛᱟᱦᱮᱸᱫ, ᱡᱩᱢᱤᱫ ᱢᱩᱪᱟᱹᱫ ᱨᱮᱱᱟᱜ ᱢᱤᱫᱴᱟᱝ ᱯᱟᱞᱮᱱ ᱠᱩᱨᱩᱢᱩᱴᱩ ᱠᱟᱱ᱾ ᱥᱟᱹᱨᱤ ᱜᱮᱛᱚ, ᱥᱟᱱᱛᱟᱲ ᱦᱚᱯᱚᱱ ᱥᱮᱨᱢᱟ ᱫᱤᱱ ᱨᱮ ᱥᱟᱞᱮ ᱦᱚᱸᱜᱼᱚᱭ ᱱᱚᱣᱟ ᱥᱮᱸᱫᱽᱨᱟ ᱵᱚᱸᱜᱟ ᱵᱩᱨᱩ ᱨᱮᱠᱚ ᱢᱤᱫ ᱴᱷᱮᱱᱚᱜᱚᱜᱼᱟ ᱠᱚ, ᱢᱤᱫᱚᱜᱼᱟ ᱠᱚ, ᱡᱩᱢᱤᱫᱚᱜᱼᱟ ᱠᱚ᱾ ᱡᱟᱦᱟᱸ ᱨᱮ ᱥᱩᱛᱟᱹᱱ ᱴᱟᱺᱰᱤ ᱞᱮᱠᱟᱱ ᱴᱷᱟᱶ ᱢᱮᱱᱟᱜ ᱟᱠᱟᱫᱟ, ᱚᱱᱟ ᱥᱩᱛᱟᱹᱱ ᱴᱟᱺᱰᱤ ᱨᱮ ᱚᱠᱟ ᱜᱟᱞᱢᱟᱨᱟᱣ ᱵᱟᱝ ᱪᱷᱤᱸᱰᱟᱹᱣ ᱟᱠᱟᱱ, ᱚᱸᱰᱮ ᱠᱚ ᱥᱟᱞᱟ ᱜᱚᱴᱟᱭᱟ᱾ ᱟᱫᱚ ᱦᱚᱸᱜᱼᱚᱭ ᱱᱚᱣᱟ ᱡᱩᱢᱤᱫ, ᱦᱚᱸᱜᱼᱚᱭ ᱱᱚᱣᱟ ᱡᱩᱢᱤᱫ ᱯᱟᱞᱮᱱ ᱵᱷᱤᱝ ᱵᱷᱟᱸᱜᱚᱲ ᱠᱟᱜ ᱞᱟᱹᱜᱤᱫ ᱜᱮ ᱥᱮᱸᱫᱽᱨᱟ ᱥᱩᱥᱤ ᱢᱤᱫᱴᱟᱝ ᱠᱚ ᱥᱟᱵ ᱟᱠᱟᱫᱟ᱾ ᱡᱤᱵᱽᱼᱡᱤᱭᱟᱹᱞᱤ ᱦᱚᱸ ᱢᱤᱫᱴᱟᱝ ᱥᱩᱥᱤ ᱠᱟᱱ ᱜᱮᱭᱟ ᱠᱚ᱾ ᱵᱮᱜᱚᱨ ᱢᱤᱫ ᱫᱤᱱ ᱛᱮ, ᱥᱮᱨᱢᱟ ᱨᱮ ᱢᱤᱫ ᱫᱤᱱ ᱥᱮᱸᱫᱽᱨᱟ ᱛᱮ ᱡᱩᱫᱤ ᱥᱟᱹᱨᱤᱜᱮ ᱡᱚᱛᱚ ᱡᱤᱵᱽᱼᱡᱤᱭᱟᱹᱞᱤ ᱠᱚ ᱪᱟᱵᱟ ᱠᱚᱜᱼᱟ, ᱩᱱᱟᱹᱜ ᱠᱚ ᱥᱮᱸᱫᱽᱨᱟ ᱟᱠᱟᱫ ᱠᱚᱣᱟ, ᱮᱱᱛᱮ ᱠᱷᱟᱱ ᱢᱤᱫ ᱫᱤᱱ ᱨᱮ ᱜᱚᱴᱟ ᱫᱩᱱᱤᱭᱟᱹ ᱨᱮᱱ ᱥᱟᱱᱛᱟᱲ, ᱠᱩᱠᱞᱤ ᱠᱟᱱ ᱜᱮᱭᱟ, ᱜᱚᱴᱟ ᱫᱩᱱᱤᱭᱟᱹ ᱨᱮᱱ ᱥᱟᱱᱛᱟᱲ ᱢᱤᱫ ᱫᱤᱱ ᱨᱮ ᱩᱱᱟᱹᱜ ᱜᱟᱱ ᱡᱤᱵᱽᱼᱡᱤᱭᱟᱹᱞᱤ ᱠᱚ ᱥᱮᱸᱫᱽᱨᱟ ᱟᱠᱟᱫ ᱠᱚᱣᱟ ᱡᱮ ᱛᱤᱦᱤᱧ ᱵᱷᱟᱨᱚᱛ ᱫᱤᱥᱚᱢ ᱨᱮ ᱡᱤᱵᱽᱼᱡᱤᱭᱟᱹᱞᱤ ᱠᱚ ᱪᱟᱵᱟ ᱩᱛᱟᱹᱨ ᱟᱠᱟᱱᱟ, ᱵᱟᱹᱱᱩᱜ ᱠᱚ ᱞᱮᱠᱟᱜᱮ᱾ ᱢᱤᱫ ᱫᱤᱱ ᱛᱮ ᱩᱱᱟᱹᱜ ᱜᱟᱱ ᱥᱚᱢᱵᱷᱚᱵ ᱠᱟᱱᱟ? ᱠᱚᱠᱷᱚᱱᱳᱭ ᱵᱟᱝ ᱠᱟᱱᱟ, ᱛᱤᱥ ᱦᱚᱸ ᱵᱟᱝ ᱠᱟᱱᱟ᱾ ᱮᱱᱛᱮ ᱠᱷᱟᱱ ᱱᱚᱣᱟ ᱫᱚ ᱥᱩᱥᱤ ᱵᱮᱜᱚᱨ ᱪᱮᱫ ᱦᱚᱸ ᱵᱟᱝ ᱠᱟᱱᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ ᱟᱨᱦᱚᱸ ᱟᱭᱢᱟ ᱠᱤᱪᱷᱩ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱥᱮᱸᱫᱽᱨᱟ ᱵᱟᱵᱚᱫ ᱛᱮ, ᱥᱮ ᱱᱚᱣᱟ ᱥᱮᱸᱫᱽᱨᱟ ᱨᱮᱱᱟᱜ ᱮᱥᱮᱨ ᱚᱠᱟ ᱞᱮᱠᱟ ᱯᱟᱲᱟᱜ ᱠᱟᱱᱟ ᱟᱨ ᱚᱠᱟ ᱞᱮᱠᱟ ᱦᱩᱭᱩᱜ ᱠᱟᱱᱟ, ᱥᱮ ᱥᱮᱸᱫᱽᱨᱟ ᱚᱠᱟ ᱞᱮᱠᱟᱭ ᱥᱩᱥᱤᱜ ᱠᱟᱱᱟ, ᱱᱚᱣᱟ ᱠᱚ ᱵᱟᱵᱚᱫ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱥᱟᱨ ᱯᱟᱛᱷᱟᱢ ᱨᱮᱱ ᱥᱟᱥᱟᱯᱲᱟᱣᱤᱡ ᱫᱩᱨᱜᱟᱪᱚᱨᱚᱱ ᱢᱩᱨᱢᱩ ᱜᱚᱢᱠᱮ ᱟᱨ ᱢᱮᱱᱟᱭ ᱠᱟᱫᱮᱭᱟ ᱜᱨᱤᱱ ᱮᱠᱴᱤᱵᱷᱤᱥᱴ ᱥᱩᱯᱮᱱ ᱦᱮᱢᱵᱨᱚᱢ ᱜᱚᱢᱠᱮ᱾ ᱥᱩᱯᱮᱱ ᱜᱚᱢᱠᱮ, ᱟᱢ ᱴᱷᱮᱱ ᱟᱹᱰᱤ ᱠᱤᱪᱷᱩ ᱠᱟᱛᱷᱟ ᱜᱟᱞᱢᱟᱨᱟᱣ ᱦᱩᱭᱩᱜ ᱠᱟᱱ ᱛᱟᱦᱮᱸᱫ, ᱟᱢ ᱥᱟᱞᱟᱜ ᱟᱹᱰᱤ ᱠᱤᱪᱷᱩᱢ ᱞᱟᱹᱭᱮᱫ ᱛᱟᱦᱮᱸᱫ, ᱢᱮᱱᱠᱷᱟᱱ ᱱᱚᱰᱮ ᱢᱤᱫᱴᱟᱝ ᱠᱩᱠᱞᱤ ᱟᱢ ᱴᱷᱮᱱᱤᱧ ᱫᱚᱦᱚᱭᱟ᱾ ᱱᱚᱜᱼᱚᱭ ᱡᱮ ᱱᱤᱛᱚᱜ ᱯᱨᱚᱥᱟᱥᱚᱱ ᱠᱚ ᱢᱮᱢᱮᱱ ᱠᱟᱱᱟ ᱡᱮ ᱡᱤᱵᱽᱼᱡᱤᱭᱟᱹᱞᱤ ᱵᱟᱧᱪᱟᱣ ᱠᱚ ᱦᱩᱭᱩᱜᱼᱟ, ᱚᱱᱟ ᱞᱟᱹᱜᱤᱫ ᱥᱮᱸᱫᱽᱨᱟ ᱵᱚᱱᱫᱚᱭ ᱯᱮ, ᱱᱚᱜᱼᱚᱭ ᱡᱮ ᱢᱤᱫᱴᱟᱝ ᱠᱟᱛᱷᱟ ᱢᱮᱱᱚᱜ ᱠᱟᱱᱟ ᱥᱮ ᱥᱩᱥᱤ ᱢᱤᱫᱴᱟᱝ ᱥᱟᱵ ᱟᱠᱟᱱ, ᱢᱮᱱᱠᱷᱟᱱ ᱩᱱᱠᱩ ᱡᱤᱵᱽᱼᱡᱤᱭᱟᱹᱞᱤ ᱠᱚ ᱵᱟᱧᱪᱟᱜᱼᱟ ᱡᱩᱫᱤ ᱵᱤᱨ ᱵᱩᱨᱩ ᱛᱟᱦᱮᱱᱟ, ᱟᱨ ᱟᱢ ᱫᱚ ᱚᱱᱮ ᱚᱱᱟ ᱵᱤᱨ ᱵᱩᱨᱩ ᱨᱩᱠᱷᱤᱭᱟᱹ ᱨᱮᱱ ᱢᱤᱫᱴᱟᱝ ᱢᱟᱨᱟᱝ ᱡᱳᱫᱷᱟ ᱠᱟᱱᱟᱢ, ᱚᱱᱟ ᱞᱟᱹᱲᱦᱟᱹᱭ ᱨᱮ ᱢᱮᱱᱟᱜ ᱟᱠᱟᱫ ᱢᱮᱭᱟ᱾ ᱛᱟᱦᱚᱞᱮ ᱯᱨᱚᱥᱟᱥᱚᱱᱟᱜ ᱜᱚᱲᱚ ᱥᱚᱯᱚᱦᱚᱫ ᱚᱱᱮ ᱚᱱᱟ ᱵᱤᱨ ᱵᱩᱨᱩ ᱵᱟᱧᱪᱟᱣ ᱨᱮ ᱚᱠᱟ ᱞᱮᱠᱟ, ᱵᱤᱥᱮᱥ ᱠᱚᱨᱮ ᱟᱡᱚᱫᱤᱭᱟᱹ ᱵᱩᱨᱩ? ᱯᱨᱚᱥᱟᱥᱚᱱᱟᱜ ᱜᱚᱲᱚ ᱥᱚᱯᱚᱦᱚᱫ ᱢᱮᱱᱛᱮ, ᱜᱚᱛᱚ ᱵᱚᱪᱷᱚᱨ ᱤᱧ ᱢᱤᱫᱴᱮᱱ ᱳᱯᱮᱱ ᱪᱮᱞᱮᱧᱡᱽ ᱢᱤᱫᱴᱮᱱ ᱢᱟᱱᱮ ᱤᱭᱟᱹ ᱠᱷᱚᱱᱟᱜ ᱤᱧ ᱦᱟᱛᱟᱣ ᱞᱮᱫᱟ ᱡᱮ ᱵᱚᱱᱚ ᱫᱚᱯᱛᱚᱨ ᱢᱟᱱᱮ ᱡᱩᱫᱤ ᱥᱚᱫᱤᱪᱪᱷᱟ ᱡᱩᱫᱤ ᱦᱮᱱᱟᱜᱼᱟ ᱵᱚᱱᱚ ᱫᱚᱯᱛᱚᱨ, ᱛᱟᱦᱚᱞᱮ ᱱᱚᱜᱼᱚᱭ ᱡᱮ ᱪᱮᱫ ᱠᱚ ᱢᱮᱱᱮᱫ, ᱚᱨᱚᱱᱱᱚ ᱥᱚᱯᱛᱟᱦᱚ ᱡᱟᱦᱟᱸ ᱫᱚ, ᱚᱨᱚᱱᱱᱚ ᱥᱚᱯᱛᱟᱦᱚ ᱚᱱᱟ ᱡᱩᱞᱟᱭ ᱪᱟᱸᱫᱳ ᱨᱮ ᱢᱤᱫᱴᱟᱝ ᱢᱮᱱᱟᱜ ᱟᱠᱟᱫ ᱚᱨᱚᱱᱱᱚ ᱥᱚᱯᱛᱟᱦᱚ, ᱛᱟᱦᱚᱞᱮ ᱚᱱᱮ ᱚᱱᱟ ᱚᱨᱚᱱᱱᱚ ᱥᱚᱯᱛᱟᱦᱚ ᱨᱮ ᱤᱧ ᱢᱮᱛᱟᱣᱟᱫᱮ ᱛᱟᱦᱮᱸᱫ ᱡᱮ ᱢᱟ ᱛᱟᱦᱚᱞᱮ ᱡᱩᱫᱤ ᱵᱤᱨ ᱵᱩᱨᱩ ᱨᱚᱠᱠᱷᱟ ᱨᱮᱱᱟᱜ ᱜᱮ ᱡᱩᱫᱤ ᱟᱢᱟᱜ ᱤᱪᱪᱷᱟᱹ ᱢᱮᱱᱟᱜ ᱟᱠᱟᱫ ᱛᱟᱢᱟ, ᱥᱮ ᱥᱟᱹᱨᱤᱜᱮ ᱥᱚᱫᱤᱪᱪᱷᱟ ᱦᱮᱱᱟᱜ ᱟᱠᱟᱫ ᱛᱟᱯᱮᱭᱟ, ᱛᱟᱦᱚᱞᱮ ᱯᱟᱨ ᱯᱷᱮᱢᱮᱞᱤ ᱟᱞᱮ 20ᱴᱤ ᱠᱟᱛᱮ ᱮᱠᱫᱚᱢ ᱱᱚᱣᱟ ᱱᱮᱪᱟᱨᱟᱞ ᱡᱟᱦᱟᱸ ᱫᱟᱨᱮ ᱢᱮᱱᱟᱜ ᱟᱠᱟᱫ ᱫᱚ, ᱱᱚᱣᱟ ᱥᱟᱨᱡᱚᱢ, ᱢᱟᱛᱠᱚᱢ, ᱱᱚᱝᱠᱟᱱᱟᱜ ᱫᱟᱨᱮ, ᱤᱭᱩᱠᱞᱤᱯᱚᱴᱟᱥ, ᱥᱚᱱᱟᱡᱷᱩᱨᱤ, ᱱᱚᱝᱠᱟᱱᱟᱜ ᱚᱱᱟ ᱵᱤᱫᱮᱥᱤ ᱫᱟᱨᱮ ᱫᱚ ᱵᱟᱝᱟ᱾ ᱛᱟᱦᱚᱞᱮ ᱱᱚᱝᱠᱟᱱᱟᱜ ᱫᱟᱨᱮ ᱟᱢ ᱮᱢᱟᱣᱟᱞᱮ ᱢᱮ, ᱟᱞᱮ ᱱᱚᱣᱟ ᱪᱮᱞᱮᱧᱡᱽ ᱞᱮ ᱦᱟᱛᱟᱣ ᱮᱫᱟ, ᱟᱨ 20ᱴᱤ ᱠᱟᱛᱮ ᱯᱟᱨ ᱯᱷᱮᱢᱮᱞᱤ ᱮᱢᱟᱣᱟᱞᱮ ᱢᱮ, ᱮᱵᱚᱝ ᱚᱱᱟ ᱵᱚᱪᱷᱚᱨ ᱥᱮᱥᱮ ᱟᱢ ᱢᱤᱫᱴᱮᱱ ᱧᱮᱞ ᱢᱮ ᱡᱮ ᱚᱱᱟ ᱟᱞᱮ ᱞᱮ ᱵᱟᱧᱪᱟᱣ ᱫᱟᱲᱮᱭᱟᱜ ᱠᱟᱱᱟ ᱥᱮ ᱵᱟᱝ᱾ ᱮᱵᱚᱝ ᱱᱚᱣᱟ ᱴᱷᱮᱱ ᱮᱠᱫᱚᱢ ᱥᱚᱡᱷᱮ, ᱢᱟᱱᱮ ᱥᱚᱡᱷᱮ ᱠᱟᱛᱮ ᱠᱩᱞᱤ ᱦᱩᱭ ᱞᱮᱱᱟ ᱡᱮ ᱡᱟᱦᱟᱸ ᱴᱷᱮᱱ ᱜᱮ ᱟᱡᱚᱫᱤᱭᱟᱹ ᱨᱮᱦᱚᱸ ᱧᱮᱞ ᱟᱠᱟᱱᱟ ᱡᱮ ᱡᱟᱦᱟᱸ ᱡᱟᱦᱟᱸ ᱡᱟᱭᱜᱟ ᱨᱮᱜᱮ ᱥᱟᱱᱛᱟᱲ ᱦᱚᱲ ᱠᱚ ᱢᱮᱱᱟᱜ ᱠᱚᱣᱟ, ᱩᱱᱠᱩᱣᱟᱜ ᱩᱫᱽᱫᱳᱜᱽ ᱛᱮᱜᱮ ᱡᱟᱦᱟᱸ ᱛᱤᱱᱟᱹᱜ ᱜᱟᱱ ᱵᱤᱨ ᱫᱟᱨᱮ ᱢᱮᱱᱟᱜ ᱟᱠᱟᱫᱟ, ᱢᱮᱱᱟᱜ ᱟᱠᱟᱫᱟ᱾ ᱢᱮᱱᱠᱷᱟᱱ ᱟᱠᱚ ᱡᱟᱦᱟᱸ ᱠᱚ ᱫᱟᱹᱵᱤᱭᱮᱫᱟ ᱡᱮ ᱱᱚᱣᱟ ᱯᱷᱚᱨᱮᱥᱴ ᱰᱤᱯᱟᱨᱴᱢᱮᱱᱴᱟᱜ ᱫᱚ ᱱᱚᱣᱟ ᱮᱨᱤᱭᱟ ᱠᱟᱱᱟ, ᱚᱱᱟ ᱰᱤᱯᱟᱨᱴᱢᱮᱱᱴ ᱮᱨᱤᱭᱟ ᱨᱮᱫᱚ ᱱᱤᱛᱚᱜ ᱯᱚᱨᱡᱚᱱᱛᱚ ᱵᱷᱟᱜᱮ ᱴᱷᱤᱠ ᱫᱟᱨᱮ ᱠᱚᱫᱚ ᱵᱟᱹᱱᱩᱜ ᱟᱠᱟᱫᱟ, ᱵᱷᱟᱜᱮ ᱴᱷᱤᱠ ᱫᱟᱨᱮ ᱵᱟᱹᱱᱩᱜᱼᱟ᱾ ᱮᱵᱚᱝ ᱱᱚᱰᱮ ᱟᱡᱚᱫᱤᱭᱟᱹ ᱵᱩᱨᱩ ᱪᱟᱵᱟᱜ ᱨᱮᱱᱟᱜ ᱢᱩᱞ ᱠᱟᱨᱚᱱ ᱦᱩᱭᱩᱜ ᱠᱟᱱᱟ ᱚᱱᱮ ᱡᱮ ᱠᱩᱯ, ᱢᱚᱴᱟᱢᱩᱴᱤ 72-74 ᱥᱮᱱ ᱢᱤᱫᱴᱟᱝ ᱠᱩᱯ ᱦᱮᱡ ᱮᱱᱟ᱾ ᱚᱱᱟ ᱠᱩᱯ ᱨᱮ ᱮᱠᱫᱚᱢ ᱡᱚᱛᱚ ᱫᱟᱨᱮ ᱠᱚ ᱪᱷᱟᱴᱟᱭ ᱪᱟᱵᱟ ᱠᱮᱫᱟ᱾ ᱤᱱᱟᱹ ᱯᱚᱨᱮ ᱱᱚᱜᱼᱚᱭ PPSP ᱛᱮ ᱯᱨᱟᱭ ᱟᱡᱚᱫᱤᱭᱟᱹ ᱵᱩᱨᱩ ᱨᱮᱱᱟᱜ, ᱢᱟᱱᱮ ᱤᱧ ᱡᱟᱦᱟᱸ ᱫᱤᱥᱟᱹ ᱠᱟᱛᱮ, PPSP ᱧᱮᱞ ᱠᱟᱛᱮ ᱜᱮ ᱠᱷᱩᱵ ᱫᱩᱠ ᱵᱩᱡᱷᱟᱹᱣ ᱠᱟᱱᱟ᱾ PPSP ᱡᱟᱦᱟᱸ ᱯᱩᱨᱩᱞᱤᱭᱟᱹ ᱯᱟᱢᱯ ᱥᱴᱳᱨᱮᱡᱽ ᱯᱟᱣᱟᱨ ᱯᱨᱚᱡᱮᱠᱴ, ᱱᱚᱣᱟ ᱥᱩᱨ ᱥᱩᱯᱩᱨ ᱛᱮ ᱡᱟᱦᱟᱸᱭ ᱫᱟᱬᱟᱱ ᱠᱚ ᱡᱩᱫᱤ ᱦᱮᱡ ᱟᱠᱟᱱ ᱜᱮᱭᱟ ᱵᱚᱱ, ᱮᱠᱫᱚᱢ ᱯᱩᱨᱟᱹ ᱞᱟᱢᱟᱜ ᱱᱟᱹᱲᱤ ᱛᱟᱦᱮᱸ ᱠᱟᱱᱟ᱾ ᱱᱚᱰᱮ ᱢᱤᱫᱴᱟᱝ ᱟᱹᱰᱤ ᱢᱚᱡᱽ ᱢᱤᱫᱴᱟᱝ ᱜᱷᱚᱴᱚᱱᱟ ᱛᱟᱦᱮᱸ ᱠᱟᱱᱟ᱾ ᱩᱱᱨᱮ ᱤᱧ ᱞᱟᱸᱫᱟ ᱠᱟᱛᱮ ᱜᱮ ᱠᱤᱪᱷᱩ ᱜᱩᱞᱟᱹ ᱠᱚᱲᱟ ᱠᱚᱧ ᱠᱩᱞᱤ ᱞᱮᱫ ᱠᱚᱣᱟ ᱡᱮ ᱩᱱ ᱡᱚᱠᱷᱚᱱ ᱡᱚᱠᱷᱚᱱ ᱠᱟᱹᱢᱤ ᱦᱩᱭᱩᱜ ᱠᱟᱱᱟ, ᱠᱟᱹᱢᱤ ᱡᱚᱠᱷᱚᱱ ᱮᱦᱚᱵ ᱞᱮᱱᱟ, ᱤᱱᱟᱹ ᱥᱚᱢᱚᱭ ᱪᱤᱠᱟᱹᱣ ᱠᱟᱱᱟ ᱡᱮ ᱞᱟᱹᱭ ᱞᱮᱫᱟ ᱠᱚ ᱡᱮ ᱦᱤᱭᱩᱡᱽ ᱯᱚᱨᱤᱢᱟᱱ ᱢᱤᱫᱴᱟᱝ ᱥᱟᱨᱵᱷᱤᱥ ᱦᱩᱭᱩᱜ ᱛᱟᱯᱮᱭᱟ ᱞᱳᱠᱮᱞ ᱮᱨᱤᱭᱟ ᱨᱮᱱ ᱦᱚᱲᱟᱜ, ᱥᱟᱶ ᱥᱟᱶᱛᱮ ᱮᱠᱫᱚᱢ ᱵᱤᱱᱟᱹ ᱢᱩᱞᱞᱚ ᱛᱮ ᱤᱭᱟᱹ ᱯᱮ ᱧᱟᱢᱟ, ᱤᱞᱮᱠᱴᱨᱤᱠ ᱯᱮ ᱧᱟᱢᱟ᱾ ᱟᱫᱚ ᱱᱚᱣᱟ ᱦᱚᱛᱮᱡ ᱛᱮ ᱟᱞᱮ ᱦᱚᱸ ᱟᱹᱰᱤ ᱨᱟᱹᱥᱠᱟᱹ ᱤᱱᱟᱹ ᱥᱚᱢᱚᱭ ᱫᱚ᱾ ᱮᱨᱯᱚᱨᱮ ᱟᱞᱮᱭᱟᱜ ᱵᱚᱦᱚᱜ ᱨᱮᱫᱚ ᱠᱤᱱᱛᱩ ᱵᱟᱝ ᱚᱲᱵᱚᱝ ᱞᱮᱱ ᱨᱮᱦᱚᱸ, ᱵᱤᱨ ᱨᱮᱱ ᱡᱤᱵᱽ ᱡᱤᱭᱟᱹᱞᱤ ᱴᱷᱮᱱ ᱫᱚ ᱚᱲᱵᱚᱝ ᱞᱮᱱᱟ ᱦᱚᱭᱛᱳ᱾ ᱚᱱᱟ ᱦᱚᱛᱮᱡ ᱛᱮᱜᱮ ᱪᱷᱚ ᱥᱟᱛᱴᱤ ᱦᱟᱹᱛᱤ ᱨᱮᱱᱟᱜ ᱢᱤᱫᱴᱟᱝ ᱫᱚᱞ ᱯᱟᱹᱦᱤᱞ ᱡᱚᱠᱷᱚᱱ ᱠᱟᱹᱢᱤ ᱮᱦᱚᱵᱚᱜ ᱠᱟᱱᱟ, ᱤᱱᱟᱹ ᱡᱚᱠᱷᱚᱱ ᱠᱤᱱᱛᱩ ᱚᱱᱟ ᱡᱮᱥᱤᱯᱤ ᱜᱟᱹᱰᱤ ᱮᱠᱫᱚᱢ ᱟᱴᱠᱟᱣ ᱠᱟᱛᱮᱫ ᱩᱱᱠᱩ ᱠᱤᱱᱛᱩ ᱚᱱᱟ ᱠᱚ ᱴᱷᱮᱞᱟ ᱴᱷᱮᱞᱤ ᱨᱮᱱᱟᱜ ᱠᱚ ᱪᱮᱥᱴᱟ ᱞᱮᱫᱟ᱾ ᱮᱠᱫᱚᱢ ᱟᱹᱰᱤ ᱦᱟᱦᱟᱲᱟᱜ ᱨᱮᱱᱟᱜ ᱜᱮ ᱠᱟᱛᱷᱟ ᱱᱚᱣᱟ ᱫᱚ᱾ ᱮᱠᱫᱚᱢ ᱩᱱᱨᱮ ᱤᱧ ᱤᱭᱟᱨᱠᱤ ᱪᱷᱚᱞ ᱛᱤᱧ ᱢᱮᱛᱟᱦᱟᱫ ᱠᱚ ᱛᱟᱦᱮᱸᱫ, ᱱᱚᱣᱟ ᱵᱩᱨᱩ ᱨᱮᱱ ᱥᱟᱱᱟᱢ ᱠᱚᱲᱟ ᱠᱚᱧ ᱢᱮᱛᱟᱦᱟᱫ ᱠᱚ ᱛᱟᱦᱮᱸᱫ ᱡᱮ, ᱮᱭᱟ, ᱢᱟᱱᱮ ᱵᱤᱨ ᱨᱮᱱ ᱦᱟᱹᱛᱤ ᱠᱚ ᱵᱩᱡᱽ ᱧᱟᱢ ᱠᱮᱫᱟ ᱵᱟᱹᱵᱩ, ᱟᱵᱚ ᱫᱚ ᱡᱟᱹᱱᱤᱡ ᱵᱟᱝᱵᱚᱱ ᱵᱩᱡᱽ ᱧᱟᱢ ᱮᱫᱟ, ᱚᱠᱟ ᱴᱷᱮᱱ ᱪᱚᱝ ᱱᱚᱣᱟ ᱴᱷᱮᱱ ᱠᱟᱹᱴᱤᱡ ᱟᱵᱚᱱᱟᱜ ᱵᱤᱯᱚᱫ ᱜᱮ ᱦᱚᱭᱛᱳ ᱦᱤᱡᱩᱜ ᱠᱟᱱᱟ᱾ ᱟᱫᱚ ᱱᱮᱜᱼᱮ ᱱᱤᱝᱠᱟᱹ ᱠᱟᱛᱮᱫ ᱛᱟᱺᱜᱤ ᱛᱟᱲᱟᱜ ᱨᱮ ᱛᱟᱦᱮᱸ ᱦᱩᱭᱱᱟ᱾ ᱮᱨᱯᱚᱨᱮ ᱯᱤᱯᱤᱮᱥᱯᱤ ᱦᱩᱭᱱᱟ, ᱯᱤᱯᱤᱮᱥᱯᱤ ᱦᱩᱭ ᱠᱟᱛᱮᱫ ᱢᱟᱛᱨᱚ ᱟᱡᱚᱫᱤᱭᱟᱹ ᱵᱩᱨᱩ ᱨᱮᱱ ᱯᱩᱱᱭᱟᱹ ᱜᱤᱫᱽᱨᱟᱹ ᱪᱟᱹᱠᱨᱤᱭᱮᱫᱟ ᱠᱚ, ᱪᱟᱹᱠᱨᱤ ᱢᱟᱱᱮ ᱱᱚᱣᱟ ᱥᱤᱠᱩᱨᱤᱴᱤ᱾ ᱟᱨ ᱵᱟᱫ ᱵᱟᱹᱠᱤ ᱵᱤᱨ ᱵᱩᱨᱩ ᱢᱟᱛᱚ ᱡᱟ ᱫᱷᱚᱝᱥᱚ ᱟᱠᱟᱱ, ᱥᱟᱱᱟᱢ ᱠᱚᱜᱮ ᱠᱚ ᱧᱮᱞ ᱟᱠᱟᱫᱟ, ᱚᱱᱟ ᱛᱮᱜᱮ ᱯᱨᱟᱭ ᱟᱡᱚᱫᱤᱭᱟᱹ ᱵᱩᱨᱩ ᱨᱮᱱᱟᱜ 60% ᱮᱠᱫᱚᱢ ᱵᱤᱨ ᱫᱚ ᱩᱡᱟᱹᱲ ᱪᱟᱵᱟᱣ ᱟᱠᱟᱱᱟ᱾ ᱟᱫᱚ ᱱᱚᱜᱼᱚ ᱱᱚᱝᱠᱟ ᱠᱟᱛᱮᱫ, ᱮᱨᱯᱚᱨᱮ ᱟᱥᱪᱚᱨᱡᱚ ᱟᱨᱚ ᱢᱟᱱᱮ ᱵᱩᱡᱷᱟᱹᱜ ᱠᱟᱱᱟ ᱱᱮᱜᱼᱮ ᱱᱤᱭᱟᱹ ᱠᱚ ᱤᱭᱟᱹᱛᱮ, ᱡᱮ ᱡᱚᱠᱷᱚᱱ ᱜᱮ ᱟᱵᱚ ᱥᱟᱱᱛᱟᱲ ᱦᱚᱲ ᱥᱮ ᱟᱹᱫᱤᱵᱟᱹᱥᱤ ᱦᱚᱲ, ᱢᱮᱱᱫᱚ ᱱᱚᱣᱟ ᱟᱡᱚᱫᱤᱭᱟᱹ ᱨᱮ ᱡᱟᱦᱟᱸᱭ ᱠᱚ ᱜᱤᱨᱟᱹᱵᱟᱹᱥᱤ ᱟᱠᱟᱱ, ᱱᱚᱝᱠᱟᱱ ᱦᱚᱲ ᱠᱚ ᱟᱠᱚᱣᱟᱜ ᱫᱚᱨᱠᱟᱨ ᱞᱟᱹᱜᱤᱫ ᱡᱚᱠᱷᱚᱱ ᱫᱟᱨᱮ ᱠᱚ ᱢᱟᱜ ᱮᱫᱟ, ᱟᱠᱚᱣᱟᱜ ᱫᱚᱨᱠᱟᱨ ᱞᱟᱹᱜᱤᱫ, ᱤᱱᱟᱹ ᱡᱚᱠᱷᱚᱱ ᱫᱚ ᱠᱤᱱᱛᱩ ᱯᱷᱚᱨᱮᱥᱴ ᱫᱚᱯᱛᱚᱨ ᱮᱠᱫᱚᱢ ᱟᱹᱰᱤ ᱥᱚᱠᱨᱤᱭᱚ᱾ ᱤᱱᱟᱹ ᱡᱚᱠᱷᱚᱱ ᱫᱚ, "ᱮᱭ, ᱱᱚᱣᱟ ᱵᱤᱨ ᱵᱩᱨᱩ ᱯᱮ ᱢᱟᱜ ᱮᱫᱟ, ᱢᱟᱜ ᱠᱟᱛᱮᱫ ᱯᱮ ᱪᱟᱵᱟᱭᱮᱫᱟ", ᱤᱛᱛᱟᱫᱤ ᱤᱛᱛᱟᱫᱤ᱾ ᱟᱨ ᱢᱮᱱᱠᱷᱟᱱ ᱡᱚᱠᱷᱚᱱ ᱠᱚᱨᱯᱳᱨᱮᱴ ᱠᱚ ᱡᱚᱠᱷᱚᱱ ᱮᱠᱫᱚᱢ ᱠᱚ ᱫᱷᱚᱝᱥᱚᱭᱮᱫᱟ, ᱮᱠᱫᱚᱢ ᱦᱮᱠᱴᱚᱨ ᱯᱚᱨ ᱦᱮᱠᱴᱚᱨ ᱡᱟᱭᱜᱟ, ᱠᱤᱪᱷᱩ ᱫᱤᱱ ᱯᱚᱨᱮ ᱦᱟᱸᱜ ᱢᱤᱫᱴᱟᱝ ᱪᱷᱚᱵᱤ ᱟᱨᱚ ᱦᱟᱸᱜ ᱤᱧ ᱯᱳᱥᱴᱟ, ᱚᱱᱟ ᱢᱮᱱᱟᱜ ᱟᱠᱟᱫᱟ ᱡᱮ ᱟᱡᱚᱫᱤᱭᱟᱹ ᱵᱩᱨᱩ ᱡᱮ ᱪᱮᱫ ᱠᱚ ᱪᱤᱱᱛᱟᱹ ᱧᱮᱞ ᱟᱠᱟᱫᱟ ᱩᱱᱠᱩ ᱠᱚ, ᱱᱤᱭᱟᱹ ᱛᱚᱛᱛᱷᱚᱧ ᱞᱟᱹᱭ ᱞᱮᱠᱷᱟᱱ ᱜᱮ ᱵᱩᱡᱽ ᱧᱟᱢᱚᱜᱼᱟ᱾ ᱵᱮᱥ ᱯᱩᱱᱭᱟᱹ ᱢᱚᱬᱮ ᱜᱚᱴᱮᱡ ᱡᱟᱭᱜᱟ ᱨᱮ ᱡᱟᱦᱟᱸ ᱛᱤᱱᱟᱹᱜ ᱵᱟᱭᱨᱮ ᱨᱮᱱᱟᱜ ᱡᱟᱦᱟᱸ ᱜᱟᱨᱵᱮᱡᱽ ᱦᱮᱱᱟᱜ, ᱵᱚᱨᱡᱚ, ᱵᱳᱛᱚᱞ ᱨᱟᱹᱯᱩᱫ, ᱵᱳᱛᱚᱞ, ᱥᱮᱞᱟᱭᱤᱱ ᱨᱮᱱᱟᱜ ᱵᱳᱛᱚᱞ, ᱥᱮᱞᱟᱭᱤᱱ ᱨᱮᱱᱟᱜ ᱥᱤᱨᱤᱧᱡᱽ, ᱵᱟᱹᱲᱤᱡ ᱛᱩᱞᱟᱹ ᱮᱢᱟᱱ ᱮᱠᱫᱚᱢ ᱴᱨᱟᱠ ᱠᱮ ᱴᱨᱟᱠ ᱟᱹᱜᱩ ᱠᱟᱛᱮᱫ ᱟᱡᱚᱫᱤᱭᱟᱹ ᱵᱩᱨᱩ ᱨᱮᱠᱚ ᱜᱤᱰᱤ ᱦᱚᱴᱚ ᱠᱟᱜ ᱠᱟᱱᱟ᱾ ᱟᱨ ᱱᱚᱰᱮ ᱫᱚ ᱥᱚᱨᱠᱟᱨᱮ ᱢᱮᱱᱫᱟ ᱮᱠᱫᱚᱢ ᱥᱩᱱᱫᱚᱨᱤ ᱚᱡᱳᱫᱽᱫᱷᱟ, ᱦᱮᱸ, ᱥᱚᱪᱪᱷᱚ ᱚᱡᱳᱫᱽᱫᱷᱟ, ᱱᱤᱨᱢᱚᱞ ᱚᱡᱳᱫᱽᱫᱷᱟ, ᱥᱚᱵᱩᱡ ᱚᱡᱳᱫᱽᱫᱷᱟ ᱤᱛᱛᱟᱫᱤ ᱤᱛᱛᱟᱫᱤ᱾ ᱟᱫᱚ ᱱᱮᱜᱼᱮ ᱱᱤᱭᱟᱹ ᱠᱚ ᱢᱟᱱᱮ ᱢᱚᱪᱟ ᱨᱮᱱᱟᱜ ᱠᱟᱛᱷᱟ ᱮᱵᱚᱝ ᱟᱠᱚᱣᱟᱜ ᱠᱟᱹᱢᱤ, ᱱᱚᱜᱼᱚ ᱱᱚᱣᱟ ᱴᱷᱮᱱ ᱜᱮ ᱚᱠᱟ ᱴᱷᱮᱱ ᱪᱚᱝ ᱢᱤᱫᱴᱟᱝ ᱯᱟᱨᱛᱷᱚᱠᱠᱚ ᱞᱮ ᱧᱮᱞ ᱧᱟᱢᱮᱫ ᱠᱟᱱᱟ, ᱟᱹᱰᱤ ᱢᱟᱨᱟᱝ ᱯᱟᱨᱛᱷᱚᱠᱠᱚ᱾ ᱟᱨ ᱱᱚᱣᱟ ᱦᱚᱛᱮᱡ ᱛᱮ ᱵᱩᱡᱷᱟᱹᱜ ᱠᱟᱱᱟ, ᱱᱩᱠᱩ ᱫᱚ ᱦᱚᱭᱛᱳ ᱪᱮᱛᱟᱱ ᱨᱮᱠᱚ ᱞᱟᱹᱭᱮᱫ ᱠᱟᱱᱟ ᱡᱮ ᱵᱤᱨ ᱵᱩᱨᱩ ᱵᱚᱱ ᱨᱩᱠᱷᱤᱭᱟᱹᱭᱟ, ᱢᱮᱱᱠᱷᱟᱱ ᱟᱫᱚ ᱚᱱᱟ ᱫᱚ ᱵᱟᱝ᱾ ᱥᱟᱫᱷᱟᱨᱚᱱ ᱢᱤᱫᱴᱮᱱ ᱢᱮᱡᱟᱨᱢᱮᱱᱴ ᱤᱧ ᱞᱟᱹᱭ ᱞᱮᱠᱷᱟᱱ ᱡᱚᱛᱚ ᱦᱚᱲᱟᱜ ᱜᱮ ᱢᱤᱫᱴᱮᱱ ᱨᱟᱹᱥᱠᱟᱹ ᱵᱩᱡᱷᱟᱹᱜᱼᱟ᱾ ᱟᱵᱚ ᱚᱲᱟᱜ ᱨᱮ ᱡᱟᱦᱟᱸ ᱜᱤᱛᱤᱡ ᱞᱟᱹᱜᱤᱫ ᱡᱟᱦᱟᱸ ᱠᱟᱴ ᱵᱚᱱ ᱵᱮᱵᱚᱦᱟᱨᱮᱫ, ᱜᱤᱛᱤᱡ ᱞᱟᱹᱜᱤᱫ, ᱟᱨ ᱞᱮᱠᱷᱟ ᱧᱮᱞ ᱛᱟᱵᱚᱱ ᱯᱮᱥᱮ ᱛᱤᱱᱟᱹᱜ ᱵᱚᱱ ᱵᱮᱵᱚᱦᱟᱨ ᱮᱫᱟ᱾ ᱮᱠᱫᱚᱢ ᱚᱱᱟ ᱵᱟᱨᱭᱟ ᱯᱟᱲᱭᱟ ᱨᱮ, ᱚᱱᱟ ᱢᱚᱴᱟᱢᱩᱴᱤ 3 ᱯᱷᱩᱴ, 3.5 ᱯᱷᱩᱴ ᱡᱮᱞᱮᱧ, ᱚᱱᱟ ᱦᱚᱸ ᱠᱤᱱᱛᱩ ᱠᱷᱩᱵ ᱢᱚᱴᱟ ᱦᱟᱜ ᱫᱚ ᱵᱟᱝᱟ, ᱟᱨ ᱛᱟᱨᱯᱚᱨᱮ ᱥᱟᱭᱤᱰ ᱛᱮᱦᱚᱸ ᱢᱚᱴᱟᱢᱩᱴᱤ 2 ᱯᱷᱩᱴ 2.5 ᱯᱷᱩᱴ, ᱢᱟᱱᱮ ᱯᱩᱱᱭᱟ ᱠᱟᱴ, 2.5 ᱯᱷᱩᱴ ᱨᱮᱱᱟᱜ ᱵᱟᱨᱭᱟ ᱟᱨ 3.5 ᱯᱷᱩᱴ ᱨᱮᱱᱟᱜ ᱵᱟᱨᱭᱟ, ᱮᱠᱫᱚᱢ ᱢᱟᱱᱮ ᱟᱵᱚᱱᱟᱜ ᱥᱩᱢᱩᱝ ᱟᱵᱚ ᱡᱮ ᱱᱚᱜᱼᱚᱭ ᱡᱮ ᱵᱤᱜᱽᱜᱟᱱ ᱵᱷᱤᱛᱛᱤᱠ ᱡᱟᱦᱟᱸ ᱵᱮᱵᱚᱦᱟᱨ, ᱱᱚᱣᱟ ᱫᱚ ᱟᱵᱚ ᱟᱹᱫᱤᱵᱟᱹᱥᱤ ᱴᱷᱮᱱ ᱠᱚ ᱪᱮᱫᱚᱜ ᱢᱟ, ᱡᱮ ᱪᱮᱫ ᱞᱮᱠᱟ ᱠᱟᱛᱮ ᱵᱤᱜᱽᱜᱟᱱ ᱵᱷᱤᱛᱛᱤᱠ ᱵᱮᱵᱚᱦᱟᱨ ᱦᱩᱭᱩᱜᱼᱟ᱾ ᱟᱵᱚᱱᱟᱜ ᱥᱤᱞᱯᱤ ᱧᱮᱞ, ᱢᱟᱱᱮ ᱵᱮᱥᱤᱨ ᱵᱷᱟᱜᱽ ᱚᱲᱟᱜ ᱨᱮᱜᱮ ᱢᱤᱞᱟᱹᱣ ᱧᱮᱞ ᱛᱟᱵᱚᱱ ᱯᱮ, ᱟᱵᱚᱱᱟᱜ ᱴᱟᱴᱤ ᱥᱤᱞᱯᱤᱧ ᱛᱮᱜᱮ ᱟᱵᱚ ᱠᱤᱱᱛᱩ ᱥᱟᱱᱛᱤ ᱨᱮ ᱦᱮᱱᱟᱜ ᱟᱠᱟᱫ ᱵᱚᱱᱟ᱾ ᱢᱮᱱᱠᱷᱟᱱ ᱩᱱᱠᱩᱣᱟᱜ ᱧᱮᱞ ᱢᱮ, ᱨᱟᱴ ᱯᱟᱴ ᱮᱠᱫᱚᱢ ᱢᱟᱨᱟᱝ ᱢᱟᱨᱟᱝ ᱠᱟᱴ ᱱᱚᱥᱴᱚ ᱠᱟᱛᱮ ᱚᱱᱟ ᱴᱷᱮᱱ ᱠᱚ ᱥᱤᱞᱯᱤᱧ ᱠᱚ ᱵᱮᱱᱟᱣ ᱮᱫᱟ᱾ ᱥᱤᱞᱯᱤᱧ ᱨᱮ ᱵᱤᱵᱷᱤᱱᱱᱚ ᱠᱟᱨᱩᱠᱟᱨᱡᱚ, ᱰᱤᱵᱷᱟᱱ ᱨᱮ ᱵᱤᱵᱷᱤᱱᱱᱚ ᱠᱟᱨᱩᱠᱟᱨᱡᱚ, ᱛᱚᱠᱛᱟ ᱨᱮ ᱵᱤᱵᱷᱤᱱᱱᱚ ᱠᱟᱨᱩᱠᱟᱨᱡᱚ, ᱟᱨ ᱩᱱᱠᱩ ᱜᱮ ᱯᱟᱞᱴᱟ ᱟᱨᱚ ᱠᱚ ᱢᱮᱱᱫᱟ ᱟᱹᱫᱤᱵᱟᱹᱥᱤ ᱜᱮ ᱵᱤᱨ ᱵᱩᱨᱩ ᱯᱮ ᱪᱟᱵᱟᱭᱮᱫᱟ᱾ ᱱᱚᱜᱼᱚ ᱱᱚᱣᱟ ᱠᱚᱜᱮ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ᱾ ᱟᱨ ᱱᱚᱣᱟ ᱦᱚᱛᱮᱡ ᱛᱮᱜᱮ ᱱᱤᱭᱟᱹ ᱦᱚᱲ ᱦᱚᱸ ᱢᱟᱱᱮ ᱢᱮᱢᱮᱱ ᱥᱟᱱᱟ ᱠᱟᱱᱟ ᱱᱚᱣᱟ ᱠᱚ ᱠᱟᱛᱷᱟ ᱜᱮ, ᱮᱠᱫᱚᱢ ᱟᱹᱰᱤ ᱠᱤᱠᱤᱭᱟᱹᱣ ᱟᱛᱮᱫ, ᱟᱹᱰᱤ ᱜᱟᱨᱡᱟᱣ ᱟᱛᱮᱫ᱾ ᱮᱵᱚᱝ ᱱᱚᱜᱼᱚ ᱱᱚᱣᱟ ᱢᱟᱱᱮ ᱵᱮᱯᱟᱨ ᱱᱚᱝᱠᱟ ᱵᱷᱟᱵᱛᱮ ᱡᱩᱫᱤ ᱪᱟᱞᱟᱣ ᱞᱮᱱᱠᱷᱟᱱ, ᱢᱩᱞᱚᱛᱚ ᱫᱚ ᱱᱤᱭᱟᱹ ᱜᱮ ᱟᱞᱮ ᱫᱚᱞᱮ ᱥᱟᱵ ᱧᱟᱢ ᱟᱠᱟᱫᱟ ᱵᱮᱭᱟᱠᱚᱨᱚᱱ ᱨᱮ, ᱥᱮ ᱤᱧᱟᱹᱜ ᱵᱚᱦᱚᱜ ᱨᱮᱦᱚᱸ ᱱᱤᱭᱟᱹ ᱜᱮ ᱠᱷᱮᱞᱟᱣ ᱟᱠᱟᱱᱟ, ᱡᱟᱦᱟᱸ ᱞᱮᱠᱟ ᱠᱟᱛᱮ ᱱᱩᱠᱩᱣᱟᱜ ᱡᱟᱦᱟᱸ ᱤᱭᱩᱱᱤᱴᱤ ᱢᱮᱱᱟᱜ ᱟᱠᱟᱫᱟ, ᱡᱮ ᱥᱮᱸᱫᱽᱨᱟ ᱨᱮ ᱵᱤᱵᱷᱤᱱᱱᱚ ᱩᱪᱷᱤᱞᱟᱹ ᱛᱮᱠᱚ ᱧᱟᱯᱟᱢᱚᱜ ᱠᱟᱱᱟ, ᱮᱨᱯᱚᱨ ᱥᱮᱸᱫᱽᱨᱟ ᱨᱮ ᱱᱚᱝᱠᱟ ᱠᱟᱛᱮ ᱡᱩᱫᱤ ᱦᱟᱸᱜ ᱠᱚ ᱵᱚᱱᱫᱚ ᱫᱟᱲᱮᱭᱟᱜᱼᱟ ᱠᱚ, ᱮᱸᱰᱮᱠᱷᱟᱱ ᱫᱚ ᱦᱟᱸᱜ ᱱᱚᱣᱟ ᱡᱟᱦᱮᱨ ᱠᱚᱨᱮ ᱦᱚᱸ ᱤᱱᱟᱹ ᱯᱚᱫᱽᱫᱷᱚᱛᱤ ᱜᱮ ᱦᱤᱡᱩᱜᱼᱟ, ᱵᱟᱝ ᱡᱟᱦᱮᱨ ᱨᱮ ᱱᱚᱝᱠᱟ ᱯᱮ ᱦᱤᱡᱩᱜ ᱠᱟᱱᱟ, ᱡᱟᱦᱮᱨ ᱨᱮᱱ ᱛᱩᱲ ᱠᱚᱠᱚ ᱵᱷᱤᱲᱠᱟᱹᱜ ᱠᱟᱱᱟ, ᱩᱱ ᱫᱚ ᱦᱟᱸᱜ ᱩᱱᱠᱩ ᱯᱚᱥᱩ ᱯᱨᱮᱢᱤ ᱠᱚ ᱟᱹᱰᱤ ᱟᱹᱰᱤ ᱜᱟᱱ ᱠᱚ ᱞᱟᱦᱟ ᱦᱤᱡᱩᱜᱼᱟ᱾ ᱯᱚᱥᱩ ᱯᱨᱮᱢᱤ ᱱᱩᱠᱩ ᱫᱚ ᱮᱠᱫᱚᱢ ᱢᱟᱱᱮ ᱠᱷᱩᱵ ᱱᱮᱠᱟ ᱮᱠᱫᱚᱢ ᱯᱚᱥᱩ ᱯᱨᱮᱢᱤ ᱠᱟᱱᱟ ᱠᱚ᱾ ᱮᱨᱯᱚᱨᱮ ᱚᱱᱠᱟᱱ ᱯᱚᱥᱩ ᱯᱨᱮᱢᱤ ᱥᱟᱶᱛᱮ ᱩᱱᱠᱩ ᱡᱟᱦᱟᱸᱭ ᱦᱤᱞ ᱯᱚᱥᱩ ᱯᱨᱮᱢᱤ ᱥᱟᱶᱛᱮ ᱤᱧᱟᱹᱜ ᱦᱚᱸ ᱨᱚᱯᱚᱲ ᱦᱩᱭ ᱞᱮᱱᱟ ᱢᱤᱫ ᱫᱚᱢ, ᱨᱚᱯᱚᱲ ᱠᱟᱛᱮ ᱢᱤᱫᱴᱟᱝ ᱛᱚᱨᱠᱚ ᱨᱮᱱᱟᱜ ᱢᱤᱫᱴᱟᱝ ᱡᱟᱭᱜᱟ ᱨᱮ ᱪᱟᱞᱟᱣ ᱞᱮᱱᱟ᱾ ᱚᱱᱟ ᱴᱷᱮᱱ ᱞᱟᱹᱭ ᱞᱮᱫᱟᱭ ᱵᱟᱝᱢᱟ ᱡᱷᱟᱲᱜᱨᱟᱢ ᱥᱮᱱ ᱚᱠᱟ ᱴᱷᱮᱱ ᱪᱟᱞᱟᱣ ᱴᱷᱤᱠ ᱠᱟᱛᱮ ᱟᱠᱚ ᱠᱚ ᱪᱟᱞᱟᱣ ᱞᱮᱱᱟ ᱚᱸᱰᱮ ᱠᱮᱢᱨᱟ ᱞᱟᱹᱜᱤᱫ᱾ ᱠᱮᱢᱨᱟ ᱨᱮ ᱡᱚᱠᱷᱚᱱ ᱠᱚ ᱪᱟᱞᱟᱣ ᱠᱟᱱᱟ, ᱤᱱᱟᱹ ᱡᱚᱠᱷᱚᱱ ᱞᱟᱹᱭ ᱫᱟᱭ ᱟᱹᱰᱤ ᱚᱥᱞᱤᱞ, ᱟᱹᱰᱤ ᱚᱥᱞᱤᱞ ᱚᱝᱜᱚ ᱵᱷᱚᱝᱜᱤ ᱠᱚ ᱩᱫᱩᱜ ᱟᱠᱟᱫ ᱞᱮᱭᱟ᱾ ᱦᱮᱸ, ᱱᱚᱣᱟ ᱫᱚ ᱦᱚᱛᱮᱡ ᱛᱮ ᱢᱮᱱᱫᱟ ᱥᱟᱱᱛᱟᱲ ᱪᱮᱛᱟᱱ ᱨᱮ ᱤᱧᱟᱹᱜ ᱡᱟᱦᱟᱸ ᱫᱚᱨᱚᱫ ᱛᱟᱦᱮᱸ ᱠᱟᱱᱟ, ᱚᱱᱟ ᱫᱚ ᱮᱠᱫᱚᱢ ᱤᱬᱤᱡ ᱪᱟᱵᱟᱣ ᱠᱟᱱᱟ᱾ ᱮᱵᱚᱝ ᱥᱟᱱᱛᱟᱲ ᱫᱚ ᱢᱤᱫᱴᱟᱝ ᱢᱟᱱᱮ ᱚᱥᱚᱵᱷᱭᱚ ᱢᱤᱫᱴᱟᱝ ᱦᱚᱲ ᱠᱟᱱᱟ ᱠᱚ᱾ ᱱᱤᱝᱠᱟᱹ ᱡᱚᱠᱷᱚᱱᱮ ᱢᱮᱱ ᱞᱮᱫᱟ, ᱩᱱᱨᱮ ᱤᱧ ᱢᱤᱫᱴᱟᱝ ᱯᱚᱨᱤᱥᱠᱟᱨ ᱠᱟᱛᱷᱟᱧ ᱢᱮᱛᱟᱣᱟᱫᱮ ᱛᱟᱦᱮᱸᱫ ᱡᱮ ᱥᱚᱵᱷᱭᱚ ᱟᱨ ᱚᱥᱚᱵᱷᱭᱚ ᱨᱮᱱᱟᱜ ᱥᱚᱝᱜᱟ ᱟᱢ ᱞᱟᱦᱟ ᱠᱞᱤᱭᱟᱨ ᱞᱮᱢ, ᱮᱨᱯᱚᱨᱮ ᱡᱟᱦᱟᱸ ᱚᱥᱚᱵᱷᱭᱚᱛᱟᱢ ᱮᱢ ᱢᱮᱱᱫᱟ, ᱟᱢ ᱛᱮᱦᱮᱧ ᱡᱩᱫᱤ ᱜᱚᱝᱜᱟ ᱥᱟᱜᱚᱨ ᱢᱮᱞᱟ ᱨᱮ ᱡᱩᱫᱤ ᱪᱟᱞᱟᱣ ᱠᱟᱛᱮᱫ ᱩᱱᱠᱩ ᱡᱟᱦᱟᱸᱭ ᱱᱮᱠᱮᱰ ᱥᱟᱫᱷᱩ ᱠᱚ ᱡᱩᱫᱤ ᱤᱧᱤᱧ ᱢᱮᱛᱟᱢᱟ ᱡᱮ ᱩᱱᱠᱩ ᱫᱚ ᱥᱚᱵᱷᱭᱚᱛᱟᱨ ᱠᱷᱟᱹᱛᱤᱨ ᱩᱱᱠᱩ ᱫᱚ ᱫᱷᱩᱛᱤ ᱚᱪᱚ ᱠᱚᱢ ᱟᱨ ᱚᱱᱟ ᱴᱷᱮᱱ ᱪᱟᱞᱟᱣ ᱚᱪᱚ ᱠᱚᱢ, ᱛᱟᱦᱚᱞᱮ ᱮᱱᱠᱷᱟᱱ ᱵᱟᱢ ᱜᱟᱱ ᱠᱮᱭᱟ᱾ ᱱᱚᱣᱟ ᱢᱤᱫᱴᱮᱱ ᱠᱟᱛᱷᱟᱧ ᱢᱮᱛᱟᱣᱟᱫᱮ ᱛᱟᱦᱮᱸᱫ᱾ ᱫᱤᱛᱤᱭᱚ ᱢᱤᱫᱴᱮᱱ ᱠᱟᱛᱷᱟᱧ ᱢᱮᱛᱟᱣᱟᱫ ᱛᱟᱦᱮᱸᱫ, ᱟᱞᱮ ᱱᱚᱜᱼᱚ ᱱᱚᱣᱟ ᱴᱩᱨᱤᱡᱚᱢ ᱯᱞᱮᱥ ᱡᱟᱦᱟᱸ ᱟᱡᱚᱫᱤᱭᱟᱹ ᱵᱩᱨᱩ ᱟᱨᱚ ᱵᱤᱵᱷᱤᱱᱱᱚ ᱡᱟᱭᱜᱟ ᱠᱚᱨᱮ ᱦᱮᱱᱟᱜ ᱟᱠᱟᱫᱟ, ᱚᱱᱟ ᱠᱚᱨᱮ ᱟᱵᱚᱱᱟᱜ ᱞᱟᱭᱼᱞᱟᱠᱪᱟᱨ ᱵᱚᱦᱤᱨᱵᱷᱩᱛ ᱡᱟᱦᱟᱸ ᱰᱨᱮᱥ ᱠᱚ ᱟᱛᱮᱫ, ᱚᱱᱟ ᱞᱟᱯᱟᱲ ᱥᱟᱯᱟᱲ ᱰᱨᱮᱥ ᱠᱚ ᱟᱛᱮᱫ ᱦᱮᱡ ᱠᱟᱛᱮᱫ, ᱛᱤᱨᱞᱟᱹ ᱠᱚ ᱚᱱᱟ ᱴᱷᱮᱱ ᱧᱮᱞᱚᱜ ᱠᱟᱱᱟ ᱡᱮ ᱪᱩᱴᱤ ᱠᱚ ᱧᱩᱭᱮᱫᱟ, ᱥᱤᱜᱟᱨᱮᱴ ᱠᱚ ᱧᱩᱭᱮᱫᱟ᱾ ᱚᱱᱮ ᱚᱱᱟ ᱚᱨᱥᱚᱝ ᱠᱚᱫᱚ ᱠᱤ ᱢᱤᱫᱴᱟᱝ ᱵᱷᱚᱫᱨᱚᱛᱟ ᱨᱮᱱᱟᱜ ᱥᱤᱢᱟᱹ ᱠᱟᱱᱟ? ᱱᱚᱣᱟᱧ ᱠᱩᱠᱞᱤ ᱞᱮᱫᱮᱭᱟ᱾ ᱟᱫᱚ ᱱᱤᱭᱟᱹ ᱠᱚ ᱡᱚᱠᱷᱚᱱ ᱵᱟᱭ ᱫᱟᱲᱮ ᱞᱮᱱᱟ, ᱤᱱᱟᱹ ᱡᱚᱠᱷᱚᱱ ᱫᱚ ᱪᱮᱫ ᱮ ᱢᱮᱱ ᱠᱮᱫᱟ, "ᱦᱮᱸ, ᱤᱧ ᱵᱟᱢ ᱵᱩᱡᱽ ᱟᱠᱟᱫᱤᱧᱟ, ᱡᱮ ᱱᱚᱝᱠᱟ ᱚᱱᱠᱟ ᱱᱤᱱᱟᱹᱜ ᱜᱟᱱ ᱰᱤᱜᱽᱨᱤ ᱠᱟᱫᱟ, ᱚᱢᱩᱠ ᱠᱟᱫᱟᱹᱧ᱾" ᱟᱫᱚ ᱩᱱᱨᱮ ᱢᱤᱫᱴᱟᱝ ᱦᱩᱰᱤᱧ ᱦᱩᱰᱤᱧ ᱢᱤᱫᱴᱤᱧ ᱠᱩᱠᱞᱤ ᱞᱮᱫᱮᱭᱟ ᱡᱮ, "ᱟᱢᱟᱜ ᱫᱚ ᱯᱩᱛᱷᱤᱜᱚᱛᱚ ᱵᱤᱫᱽᱫᱟᱹ ᱠᱟᱱᱟ, ᱢᱮᱱᱠᱷᱟᱱ ᱤᱧᱟᱹᱜ ᱫᱚ ᱡᱟᱦᱟᱸ ᱵᱤᱫᱽᱫᱟᱹᱧ ᱚᱨᱡᱚᱱ ᱟᱠᱟᱫᱟ, ᱚᱱᱟ ᱴᱷᱟᱶ ᱨᱮ ᱫᱩᱲᱩᱵ ᱠᱟᱛᱮᱫ ᱜᱮ ᱚᱱᱟ ᱵᱤᱫᱽᱫᱟᱹ ᱠᱚᱫᱚᱧ ᱚᱨᱡᱚᱱ ᱟᱠᱟᱫᱟ᱾" ᱩᱱᱨᱮ ᱢᱤᱫᱴᱟᱝ ᱮᱠᱫᱚᱢ ᱤᱧ ᱢᱮᱛᱟᱣ ᱫᱮ ᱛᱟᱦᱮᱱ, "ᱢᱟᱥᱮ ᱛᱟᱦᱞᱮ ᱢᱤᱫᱴᱟᱝ ᱤᱧ ᱠᱩᱠᱞᱤᱭᱮᱫ ᱢᱮᱭᱟ ᱡᱮ ᱮᱢᱚᱱ ᱢᱤᱫᱴᱟᱝ ᱪᱮᱬᱮᱭᱟᱜ ᱧᱩᱛᱩᱢ ᱞᱟᱹᱭ ᱢᱮ ᱡᱮ ᱡᱟᱦᱟᱸᱭ ᱪᱮᱬᱮ ᱫᱚ ᱟᱭᱳ ᱪᱮᱬᱮ ᱫᱚ ᱵᱤᱞᱤ ᱠᱟᱛᱮᱫ ᱜᱮ ᱩᱱᱤᱭᱟᱜ ᱫᱚ ᱫᱟᱭ ᱫᱚ ᱪᱟᱵᱟᱭᱮᱱ ᱛᱟᱭᱟ, ᱟᱨ ᱩᱱᱤ ᱟᱯᱟᱛ ᱪᱮᱬᱮ ᱜᱮ ᱚᱱᱟ ᱵᱤᱞᱤ ᱫᱚ ᱦᱚᱵᱚᱨᱟᱭ, ᱦᱚᱵᱚᱨ ᱠᱟᱛᱮᱫ ᱛᱟᱣ ᱮᱢ ᱠᱟᱛᱮᱫ ᱮᱢᱟᱱ ᱠᱟᱛᱮᱫ ᱚᱸᱰᱮ ᱠᱷᱚᱱᱟᱜ ᱵᱤᱞᱤ ᱠᱷᱚᱱᱟᱜ ᱦᱚᱯᱚᱱ ᱠᱚ ᱯᱷᱚᱲᱠᱟᱣ ᱩᱰᱩᱝᱚᱜᱼᱟ ᱟᱨ ᱞᱟᱹᱴᱩ ᱠᱚᱣᱟᱭ᱾" ᱩᱱᱤ ᱪᱮᱫ ᱦᱚᱸ ᱵᱟᱭ, ᱪᱮᱫ ᱜᱮ ᱡᱚᱵᱟᱵ ᱵᱟᱭ ᱮᱢ ᱫᱟᱲᱮᱭᱟᱜ ᱛᱟᱦᱮᱸᱫ᱾ ᱟᱫᱚ ᱱᱮᱜᱼᱮ ᱱᱤᱝᱠᱟᱹ ᱠᱟᱛᱮᱫ ᱩᱱᱠᱩᱣᱟᱜ ᱫᱚ ᱚᱱᱮ ᱱᱮᱠᱟᱢᱤ, ᱤᱧ ᱱᱩᱠᱩ ᱯᱚᱥᱩ ᱯᱨᱮᱢᱤ ᱢᱮᱱᱛᱮ ᱫᱚ ᱤᱧ ᱫᱚ ᱮᱠᱫᱚᱢ ᱯᱩᱨᱟᱹᱴᱟᱜ ᱜᱮ ᱤᱧ ᱫᱚ ᱱᱮᱠᱟᱢᱤᱧ ᱢᱚᱱᱮ ᱠᱚᱣᱟ᱾ ᱤᱧᱟᱹᱜ ᱪᱤᱱᱛᱟᱹ ᱵᱷᱟᱵᱽᱱᱟ ᱛᱮᱫᱚ ᱡᱩᱫᱤ ᱩᱱᱠᱩ ᱵᱟᱥᱛᱚᱵᱤᱠ ᱜᱮ ᱯᱚᱥᱩ ᱯᱨᱮᱢᱤ ᱠᱟᱱᱟ ᱠᱚ, ᱛᱟᱦᱞᱮ 364 ᱫᱤᱱ ᱫᱮᱞᱟ ᱦᱤᱡᱩᱜ ᱢᱟᱠᱚ, ᱛᱤᱨᱮ ᱛᱤ ᱥᱟᱵ ᱠᱟᱛᱮᱫ ᱟᱞᱮ ᱥᱟᱱᱛᱟᱲ ᱠᱚ ᱡᱮᱨᱚᱠᱚᱢ ᱦᱟᱹᱛᱤ ᱫᱚ ᱟᱵᱚ ᱫᱚ ᱠᱤᱱᱛᱩ ᱦᱟᱹᱛᱤ ᱴᱷᱟᱹᱠᱩᱨ ᱵᱚᱱ ᱢᱮᱛᱟ ᱠᱚ ᱠᱟᱱᱟ᱾ ᱦᱚᱭᱛᱚ ᱫᱟᱫᱟ ᱥᱠᱨᱤᱱ ᱨᱮ ᱢᱮᱱᱟᱜ ᱟᱠᱟᱫᱮᱭᱟ, ᱩᱱᱤ ᱵᱤᱵᱷᱤᱱᱱᱚ ᱢᱟᱱᱮ ᱚᱞ ᱵᱮᱞ ᱛᱟᱞᱟᱨᱮ ᱡᱩᱠᱛᱚ ᱦᱮᱱᱟᱜ ᱟᱠᱟᱫᱮᱭᱟ, ᱩᱱᱤ ᱦᱚᱸ ᱞᱟᱹᱭᱮᱫ ᱛᱟᱦᱮᱸᱫ ᱡᱟᱥᱴ ᱚᱱᱟ ᱠᱟᱛᱷᱟ᱾ ᱟᱞᱮ ᱱᱚᱣᱟ ᱠᱚᱨᱮ ᱫᱚ ᱠᱤᱱᱛᱩ ᱦᱟᱹᱛᱤ ᱫᱟᱱᱟᱝ ᱨᱮᱦᱚᱸ ᱵᱟᱝ ᱠᱚ ᱮᱜᱮᱨ ᱠᱚᱣᱟ, ᱫᱟᱱᱟᱝ ᱨᱮᱦᱚᱸ ᱵᱟᱝ ᱠᱚ ᱮᱜᱮᱨ ᱠᱚᱣᱟ᱾ ᱛᱟᱦᱞᱮ ᱱᱚᱣᱟ ᱠᱚᱫᱚ ᱟᱵᱚ ᱪᱤᱠᱟᱹᱛᱮ ᱦᱟᱹᱛᱤ ᱥᱚᱝᱨᱚᱠᱷᱚᱱ ᱦᱩᱭᱩᱜᱼᱟ, ᱚᱱᱟ ᱨᱮᱱᱟᱜ ᱠᱤᱱᱛᱩ ᱢᱤᱫᱴᱟᱝ ᱥᱤᱥᱴᱮᱢ ᱠᱟᱱ ᱛᱟᱵᱚᱱᱟ ᱟᱵᱚᱱᱟᱜ ᱥᱮᱨᱣᱟ ᱠᱷᱚᱱᱟᱜ᱾ ᱢᱟᱨᱟᱜ ᱪᱮᱬᱮᱭᱟᱜ ᱡᱤᱞ ᱟᱵᱚ ᱮᱠᱫᱚᱢ ᱟᱵᱚᱨᱮᱱ ᱢᱟᱱᱮ ᱦᱟᱱᱠᱩ ᱦᱟᱲᱟᱢ ᱦᱟᱯᱲᱟᱢ ᱠᱚᱠᱚ ᱞᱟᱹᱭᱟ ᱡᱮ ᱢᱟᱨᱟᱜ ᱪᱮᱬᱮᱭᱟᱜ ᱡᱤᱞ ᱡᱚᱢ ᱡᱚᱢ ᱛᱮ ᱡᱩᱫᱤ ᱦᱮᱠᱚᱴ ᱧᱟᱢ ᱢᱮᱭᱟ, ᱦᱮᱠᱚᱴ ᱧᱟᱢ ᱞᱮᱱᱠᱷᱟᱱ ᱠᱤᱱᱛᱩ ᱟᱢᱟᱜ ᱚᱵᱚᱥᱛᱷᱟ ᱠᱷᱟᱨᱟᱯ ᱥᱮ ᱟᱢ ᱫᱚᱢ ᱜᱚᱡᱚᱜᱼᱟ᱾ ᱚᱱᱟ ᱫᱚ ᱪᱮᱫᱟᱜ ᱠᱚ ᱠᱚᱨᱟᱣ ᱠᱟᱫᱟ? ᱡᱮ ᱡᱟᱛᱮ ᱢᱟᱨᱟᱜ ᱪᱮᱬᱮ ᱟᱞᱚ ᱠᱚ ᱟᱫᱮᱜ᱾ ᱱᱚᱜᱼᱚᱭ ᱠᱤᱪᱷᱩ ᱫᱤᱱ ᱢᱟᱲᱟᱝ ᱱᱟᱜᱟ ᱯᱷᱳᱨᱥ ᱡᱚᱠᱷᱚᱱ ᱠᱚ ᱦᱮᱡ ᱞᱮᱱᱟ, ᱱᱚᱣᱟ ᱟᱡᱚᱫᱤᱭᱟᱹ ᱵᱩᱨᱩ ᱨᱮ ᱮᱠᱫᱚᱢ ᱢᱟᱨᱟᱜ ᱠᱮ ᱢᱟᱨᱟᱜ ᱠᱚ ᱪᱟᱵᱟ ᱞᱮᱱᱟ᱾ ᱱᱤᱛᱚᱜ ᱟᱡᱚᱫᱤᱭᱟᱹ ᱱᱚᱰᱮ ᱠᱚ ᱥᱟᱸᱜᱮ ᱠᱟᱱᱟ᱾ ᱟᱨ ᱢᱤᱫ ᱠᱟᱹᱴᱤᱡ ᱦᱩᱭ ᱞᱮᱱᱠᱷᱟᱱ ᱜᱮ, ᱦᱚᱭᱛᱳ ᱟᱨ ᱢᱤᱫ ᱠᱟᱹᱴᱤᱡ ᱯᱚᱨᱮ ᱡᱩᱫᱤ ᱵᱚᱱ ᱯᱨᱳᱜᱨᱟᱢ ᱠᱮᱭᱟ, ᱤᱧᱟᱹᱜ ᱥᱩᱨ ᱨᱮ ᱤᱧ ᱡᱟᱦᱟᱸ ᱥᱮᱱ ᱤᱧ ᱥᱟᱢᱟᱝ ᱠᱟᱫᱟ, ᱚᱱᱛᱮ ᱢᱤᱫᱴᱟᱝ ᱰᱩᱝᱨᱤ ᱢᱮᱱᱟᱜᱼᱟ, ᱞᱮᱸᱜᱟ ᱫᱷᱟᱨᱮ ᱢᱤᱫᱴᱟᱝ ᱰᱩᱝᱨᱤ ᱦᱮᱱᱟᱜᱼᱟ, ᱯᱮᱭᱟ ᱰᱩᱝᱨᱤ ᱢᱮᱱᱟᱜ ᱟᱠᱟᱫᱟ᱾ ᱚᱱᱟ ᱰᱩᱝᱨᱤ ᱠᱚᱨᱮ ᱱᱤᱛᱚᱜ ᱜᱮ ᱦᱟᱸᱜ ᱢᱟᱨᱟᱜ ᱠᱚ ᱨᱟᱜᱟ᱾ ᱛᱟᱦᱚᱞᱮ ᱱᱩᱠᱩ ᱢᱟᱨᱟᱜ ᱡᱩᱫᱤ ᱜᱚᱡ ᱨᱮᱱᱟᱜ ᱤᱪᱪᱷᱟᱹ ᱛᱟᱦᱮᱸ ᱠᱚᱜᱼᱟ, ᱛᱟᱦᱚᱞᱮ ᱟᱞᱮ ᱛᱚ ᱱᱩᱠᱩ ᱟᱞᱮᱨᱮᱱ ᱠᱚᱲᱟ ᱠᱚ ᱥᱟᱱᱟᱢ ᱠᱚ ᱫᱟᱨᱮ ᱵᱩᱴᱟᱹ ᱠᱚᱨᱮ ᱠᱚ ᱫᱩᱲᱩᱵ ᱟᱠᱟᱱᱟ, ᱦᱟᱸᱰᱮ ᱱᱟᱰᱮ ᱵᱤᱵᱷᱤᱱᱱᱚ ᱡᱤᱱᱤᱥ ᱠᱚ ᱜᱟᱞᱢᱟᱨᱟᱜ ᱠᱟᱱᱟ᱾ ᱩᱠᱩᱨ ᱛᱟᱦᱚᱞᱮ ᱢᱤᱫ ᱫᱷᱟᱣ ᱦᱚᱸ ᱛᱚ ᱵᱟᱝ ᱠᱚ ᱢᱮᱱᱫᱟ, "ᱮᱭᱟ, ᱪᱚᱞᱚ ᱚᱸᱰᱮ ᱢᱟᱨᱟᱜ ᱮ ᱨᱟᱜ ᱮᱫᱟ, ᱪᱚᱞᱚ ᱢᱟᱨᱟᱜ ᱵᱚᱱ ᱜᱚᱡ ᱟᱹᱜᱩᱭᱮᱭᱟ᱾" ᱛᱟᱦᱞᱮ ᱱᱚᱣᱟ ᱠᱚᱫᱚ ᱟᱵᱚ ᱫᱚ ᱥᱚᱝᱨᱚᱠᱷᱚᱱ ᱨᱮᱱᱟᱜ ᱜᱮ ᱢᱤᱫᱴᱮᱱ ᱯᱚᱫᱽᱫᱷᱚᱛᱤ ᱠᱟᱱ ᱛᱟᱵᱚᱱᱟ᱾ ᱫᱟᱨᱮ ᱨᱮᱱᱟᱜ ᱵᱮᱯᱟᱨ ᱠᱟᱹᱴᱤᱡ ᱤᱧ ᱞᱟᱹᱭ ᱜᱚᱫ ᱠᱟᱜ ᱞᱮᱜᱮ᱾ ᱥᱤᱸᱡᱚ ᱫᱟᱨᱮ ᱵᱟᱝ ᱠᱚ ᱞᱟᱜᱟᱣᱟ, ᱥᱟᱱᱟᱢ ᱦᱚᱲ ᱜᱮᱵᱚᱱ ᱵᱟᱲᱟᱭᱟ ᱥᱤᱸᱡᱚ ᱫᱟᱨᱮ, ᱢᱟᱛᱠᱚᱢ ᱫᱟᱨᱮ, ᱱᱤᱢ ᱫᱟᱨᱮ, ᱡᱟᱦᱟᱸ ᱜᱮ ᱢᱚᱦᱤᱨᱩᱦᱩ ᱢᱟᱨᱟᱝ ᱢᱟᱨᱟᱝ ᱫᱟᱨᱮ ᱠᱟᱱᱟ, ᱡᱟᱦᱟᱸ ᱫᱚ ᱵᱨᱤᱠᱠᱷᱚ ᱠᱚ ᱢᱮᱛᱟᱜ ᱠᱟᱱᱟ, ᱥᱮ ᱢᱟᱨᱟᱝ ᱢᱟᱨᱟᱝ ᱢᱚᱦᱚᱲᱚᱜ ᱠᱟᱱᱟ, ᱱᱚᱝᱠᱟᱱᱟᱜ ᱫᱟᱨᱮ ᱫᱚ ᱟᱵᱚ ᱫᱚ ᱥᱮᱫᱟᱭ ᱥᱮᱨᱣᱟ ᱠᱷᱚᱱᱟᱜ ᱜᱮ ᱵᱟᱝ ᱞᱟᱜᱟᱣ ᱨᱮᱱᱟᱜ ᱢᱤᱫᱴᱮᱱ ᱠᱟᱛᱷᱟ ᱠᱤᱱᱛᱩ ᱦᱮᱡ ᱟᱠᱟᱱᱟ᱾ ᱟᱨ ᱚᱱᱟ ᱡᱤᱱᱤᱥ ᱜᱮ ᱪᱤᱠᱟᱹᱣ ᱠᱟᱱᱟ ᱡᱮ ᱚᱱᱮ ᱚᱱᱟ ᱥᱩᱡᱳᱜᱽ ᱧᱟᱢ ᱠᱟᱛᱮᱫ ᱜᱮ ᱩᱱᱠᱩ ᱡᱟᱦᱟᱸᱭ ᱵᱤᱨ ᱢᱟᱯᱷᱤᱭᱟ ᱠᱚ ᱡᱟᱦᱟᱸᱭ ᱢᱮᱱᱟᱜ ᱠᱚᱣᱟ, ᱩᱱᱠᱩ ᱦᱮᱡ ᱴᱷᱤᱠ ᱠᱟᱛᱮᱫ ᱫᱚ, ᱦᱮᱸ, ᱚᱱᱟ ᱠᱚᱢ ᱫᱟᱢ ᱛᱮᱭ ᱧᱟᱢ ᱮᱫᱟ᱾ ᱟᱞᱮ ᱱᱚᱣᱟ ᱥᱩᱨ ᱨᱮ ᱥᱤᱸᱡᱚ ᱫᱟᱨᱮ, ᱡᱟᱦᱟᱸ ᱡᱟᱦᱟᱸ ᱴᱷᱮᱱ ᱜᱮ ᱥᱤᱸᱡᱚ ᱫᱟᱨᱮ ᱛᱟᱦᱮᱸ ᱠᱟᱱᱟ, ᱟᱹᱰᱤ ᱢᱟᱨᱟᱝ ᱢᱟᱨᱟᱝ ᱥᱤᱸᱡᱚ ᱫᱟᱨᱮ ᱛᱟᱦᱮᱸ ᱠᱟᱱᱟ᱾ ᱤᱧ ᱵᱟᱵᱟ ᱠᱤᱪᱷᱩ ᱫᱤᱱ ᱢᱟᱲᱟᱝ ᱜᱮ ᱜᱚᱛᱚ ᱟᱠᱟᱱᱟ᱾ ᱤᱧ ᱵᱟᱵᱟᱭ ᱢᱮᱱᱮᱫ ᱛᱟᱦᱮᱸᱫ, ᱢᱮᱱᱫᱟᱭ, "ᱧᱮᱞ ᱯᱮᱥᱮ, ᱦᱚᱲᱟᱜ ᱥᱤᱸᱡᱚ ᱫᱟᱨᱮ ᱠᱟᱹᱢᱤ ᱨᱮ ᱵᱟᱝ ᱞᱟᱜᱟᱜᱼᱟ, ᱚᱱᱟ ᱦᱚᱛᱮᱡ ᱛᱮ ᱥᱤᱸᱡᱚ ᱫᱚ ᱟᱹᱰᱤ ᱵᱩᱨᱩ ᱨᱮ ᱢᱟᱨᱟᱝ ᱢᱟᱨᱟᱝ ᱫᱟᱨᱮ ᱟᱠᱟᱱᱟ᱾" ᱢᱮᱱᱠᱷᱟᱱ ᱠᱤᱪᱷᱩ ᱫᱤᱱ ᱯᱚᱨᱮ ᱚᱱᱟ ᱥᱤᱸᱡᱚ ᱫᱟᱨᱮ ᱠᱚᱦᱚᱸ ᱩᱱᱠᱩ ᱦᱮᱡ ᱦᱮᱡ ᱛᱮᱠᱚ ᱢᱟᱜ ᱤᱫᱤ ᱠᱮᱫᱟ᱾ ᱟᱨ ᱱᱚᱣᱟ ᱴᱷᱮᱱ ᱵᱚᱱᱚ ᱫᱚᱯᱛᱚᱨ ᱪᱤᱠᱟᱹᱣ ᱠᱟᱱᱟ? ᱵᱚᱱᱚ ᱫᱚᱯᱛᱚᱨ ᱱᱚᱣᱟ ᱴᱷᱮᱱ ᱟᱠᱚᱣᱟᱜ ᱥᱩᱨ ᱛᱮ ᱜᱟᱹᱰᱤ ᱯᱟᱨᱚᱢ ᱪᱟᱞᱟᱜᱼᱟ, ᱢᱟᱨᱟᱝ ᱢᱟᱨᱟᱝ ᱜᱟᱹᱰᱤ ᱞᱳᱰ ᱪᱟᱞᱟᱜᱼᱟ, ᱢᱮᱱᱠᱷᱟᱱ ᱚᱱᱟ ᱠᱚᱫᱚ ᱵᱟᱝ ᱠᱚ ᱮᱥᱮᱫ ᱮᱫᱟ᱾ ᱟᱞᱮ ᱚᱱᱟ ᱦᱚᱸ ᱮᱠᱫᱚᱢ ᱥᱟᱯᱷᱟ ᱥᱟᱺᱦᱤᱡ ᱫᱟᱹᱵᱤ ᱦᱮᱱᱟᱜ ᱟᱠᱟᱫᱟ, ᱵᱤᱨ ᱵᱩᱨᱩ ᱡᱩᱫᱤ ᱵᱚᱱ ᱨᱩᱠᱷᱤᱭᱟᱹ, ᱡᱤᱵᱽ ᱡᱤᱭᱟᱹᱞᱤ ᱡᱩᱫᱤ ᱵᱚᱱ ᱨᱩᱠᱷᱤᱭᱟᱹ ᱠᱚᱣᱟ, ᱮᱸᱰᱮᱠᱷᱟᱱ ᱚᱱᱟ ᱵᱩᱨᱩ ᱨᱮᱱᱟᱜ ᱟᱲᱮ ᱯᱟᱥᱮ ᱡᱟᱦᱟᱸ ᱴᱟᱞ ᱠᱚ ᱢᱮᱱᱟᱜ ᱟᱠᱟᱫᱟ, ᱴᱟᱞ ᱠᱚ ᱵᱚᱱᱫᱚᱭ ᱛᱟᱯᱮ᱾ ᱟᱞᱮᱭᱟᱜ ᱱᱚᱣᱟ ᱦᱚᱸ ᱫᱟᱹᱵᱤ ᱛᱟᱦᱮᱸ ᱠᱟᱱᱟ᱾ ᱢᱮᱱᱠᱷᱟᱱ ᱩᱠᱩᱨ, ᱦᱮᱸ, ওটা করবো, ওটা দেখবো, ওটা করছি, হ্যাঁ, ওটা করলে ভালোই হবে, ᱱᱮᱜᱼᱮ ᱱᱤᱝᱠᱟᱹ ᱢᱤᱫᱴᱟᱝ ᱵᱷᱟᱵᱽ ᱵᱟᱪᱪᱚ ᱛᱮ ᱢᱤᱫᱴᱟᱝ ᱠᱟᱛᱷᱟ ᱠᱚ ᱨᱚᱲ ᱞᱟᱹᱜᱤᱫ᱾ ᱮᱠᱟᱞ᱾ ᱟᱫᱚ ᱱᱚᱜᱼᱚ ᱱᱚᱣᱟ ᱠᱚᱛᱮ ᱵᱩᱡᱽ ᱧᱟᱢᱚᱜ ᱠᱟᱱᱟ ᱡᱮ ᱮᱠᱫᱚᱢ ᱯᱚᱨᱤᱥᱠᱟᱨ ᱵᱩᱡᱽ ᱧᱟᱢᱚᱜ ᱠᱟᱱᱟ ᱡᱮ ᱡᱟᱦᱟᱸ ᱞᱮᱠᱟ ᱠᱟᱛᱮ ᱥᱟᱱᱛᱟᱲᱟᱜ ᱡᱟᱦᱟᱸ ᱞᱮᱠᱟ ᱠᱟᱛᱮ ᱤᱭᱩᱱᱤᱴᱤ ᱨᱟᱹᱯᱩᱫ ᱠᱟᱜ ᱞᱮᱠᱷᱟᱱ ᱜᱮ ᱟᱵᱚᱱᱟᱜ ᱠᱟᱹᱢᱤ ᱨᱮᱱᱟᱜ ᱪᱮᱫ ᱦᱚᱸ ᱵᱟᱫᱷᱟ ᱵᱟᱝ ᱛᱟᱦᱮᱱᱟ᱾ ᱱᱚᱣᱟ ᱜᱮ ᱢᱩᱞ ᱩᱫᱽᱫᱮᱥᱥᱚ᱾ ᱟᱹᱰᱤ ᱦᱟᱦᱟᱲᱟᱜ ᱢᱤᱫᱴᱟᱝ ᱠᱟᱛᱷᱟ ᱡᱮ ᱤᱭᱩᱱᱤᱴᱤ ᱨᱟᱹᱯᱩᱫ ᱢᱟ ᱦᱮᱸ ᱜᱮ, ᱟᱨ ᱵᱤᱨ ᱵᱩᱨᱩ ᱵᱟᱧᱪᱟᱣ ᱨᱮ ᱡᱚᱛᱚ ᱠᱷᱚᱱᱟᱜ ᱵᱟᱹᱲᱛᱤ ᱮᱱᱮᱢ ᱡᱟᱦᱟᱸᱭ ᱥᱚᱨᱠᱟᱨᱟᱜ ᱮᱱᱮᱢ ᱨᱮᱱᱟᱜ ᱠᱟᱛᱷᱟ ᱠᱟᱱ ᱛᱟᱭᱟ, ᱡᱟᱦᱟᱸᱭ ᱥᱚᱨᱠᱟᱨ ᱨᱮᱱ ᱟᱹᱢᱟᱹᱞᱤᱭᱟᱹ ᱠᱚᱣᱟᱜ ᱮᱱᱮᱢ ᱨᱮᱱᱟᱜ ᱠᱟᱛᱷᱟ ᱛᱟᱦᱮᱸ ᱠᱟᱱᱟ, ᱛᱤᱦᱤᱧ ᱯᱟᱞᱮᱱ ᱩᱱᱠᱩ ᱜᱮ ᱚᱸᱰᱮ ᱠᱚ ᱯᱟᱹᱪᱷᱞᱟᱹᱣ ᱠᱟᱱᱟ ᱠᱚ, ᱛᱟᱭᱚᱢ ᱟᱠᱟᱱᱟ ᱠᱚ, ᱩᱱᱠᱩ ᱚᱱᱮ ᱚᱱᱟ ᱜᱚᱲᱚ ᱥᱚᱯᱚᱦᱚᱫ ᱵᱟᱝ ᱠᱚ ᱮᱢᱚᱜᱚᱜ ᱠᱟᱱᱟ᱾ ᱟᱹᱰᱤ ᱦᱟᱦᱟᱲᱟᱜ ᱠᱟᱛᱷᱟ ᱠᱟᱱᱟ᱾ ᱢᱮᱱᱠᱷᱟᱱ ᱫᱩᱨᱜᱟᱹᱫᱟ ᱴᱷᱮᱱᱤᱧ ᱪᱟᱞᱟᱜᱼᱟ᱾ ᱫᱩᱨᱜᱟᱹᱫᱟ, ᱱᱚᱜᱼᱚᱭ ᱡᱮ ᱟᱭᱳᱫᱤᱭᱟ ᱵᱩᱨᱩ ᱥᱮᱸᱫᱽᱨᱟ ᱵᱚᱱ ᱢᱮᱱ ᱮᱫᱟ, ᱱᱚᱣᱟ ᱥᱮᱸᱫᱽᱨᱟ ᱨᱮ ᱡᱚᱛᱚ ᱠᱷᱚᱱ ᱢᱟᱨᱟᱝ ᱠᱟᱛᱷᱟ ᱦᱩᱭᱩᱜᱚᱜ ᱠᱟᱱᱟ ᱚᱱᱟ ᱥᱩᱛᱟᱹᱱ ᱴᱟᱺᱰᱤ ᱨᱮᱱᱟᱜ ᱠᱟᱛᱷᱟ᱾ ᱚᱱᱮ ᱚᱱᱟ ᱥᱩᱛᱟᱹᱱ ᱴᱟᱺᱰᱤ ᱨᱮ ᱡᱟᱦᱟᱸ ᱴᱷᱮᱱ ᱡᱚᱛᱚ ᱦᱚᱲ ᱦᱚᱯᱚᱱᱮ ᱡᱩᱢᱤᱫ ᱠᱚᱣᱟ, ᱚᱱᱟ ᱥᱩᱛᱟᱹᱱ ᱴᱟᱺᱰᱤ ᱨᱮ ᱡᱟᱦᱟᱸ ᱵᱟᱝ ᱥᱟᱞᱟ ᱜᱚᱴᱟᱣ ᱟᱠᱟᱱ ᱜᱟᱯᱟᱞᱢᱟᱨᱟᱣ ᱠᱚᱭ ᱪᱷᱤᱸᱰᱟᱹᱣᱟ, ᱚᱱᱮ ᱚᱱᱟ ᱥᱩᱛᱟᱹᱱ ᱴᱟᱺᱰᱤ ᱨᱮᱱᱟᱜ ᱠᱟᱛᱷᱟ ᱛᱤᱦᱤᱧ ᱡᱚᱠᱷᱚᱱ ᱦᱤᱡᱩᱜᱚᱜ ᱠᱟᱱᱟ, ᱚᱱᱟ ᱥᱩᱛᱟᱹᱱ ᱴᱟᱺᱰᱤ ᱵᱟᱧᱪᱟᱣ ᱞᱟᱹᱜᱤᱫ ᱛᱮ ᱦᱚᱲ ᱦᱚᱯᱚᱱ ᱠᱚᱣᱟᱜ ᱞᱟᱹᱲᱦᱟᱹᱭ ᱞᱮᱛᱟᱲ ᱢᱮᱱᱟᱜ ᱟᱠᱟᱫᱟ᱾ ᱚᱱᱮ ᱚᱱᱟ ᱥᱩᱛᱟᱹᱱ ᱴᱟᱺᱰᱤ ᱨᱮ ᱛᱤᱦᱤᱧ ᱡᱚᱠᱷᱚᱱ ᱧᱮᱞᱚᱜᱚᱜᱼᱟ, ᱪᱮᱫ ᱫᱷᱟᱢ ᱠᱚᱠᱚ ᱚᱞ ᱦᱚᱴᱚ ᱟᱫᱟ, ᱟᱨᱦᱚᱸ ᱢᱤᱫ ᱥᱮᱫ ᱨᱮ ᱧᱮᱞ ᱮᱱᱟ ᱪᱮᱫ ᱫᱷᱚᱨᱚᱢ ᱜᱟᱲ ᱠᱚᱠᱚ ᱚᱞ ᱦᱚᱴᱚ ᱟᱫᱟ, ᱚᱞ ᱠᱮᱫᱟ ᱠᱚ᱾ ᱛᱚ ᱦᱚᱸᱜᱼᱚᱭ ᱱᱚᱣᱟ ᱠᱚ ᱡᱚᱠᱷᱚᱱ ᱠᱟᱹᱢᱤ ᱦᱚᱨᱟ ᱦᱩᱭᱩᱜᱚᱜ ᱠᱟᱱᱟ, ᱥᱮ ᱦᱚᱸᱜᱼᱚᱭ ᱱᱚᱣᱟ ᱦᱟᱞᱚᱛ ᱡᱮ ᱛᱤᱦᱤᱧ ᱥᱩᱛᱟᱹᱱ ᱴᱟᱺᱰᱤ ᱨᱮᱱᱟᱜ ᱦᱩᱭ ᱟᱠᱟᱱᱟ, ᱱᱚᱣᱟ ᱨᱮᱱ ᱫᱟᱹᱭᱤ ᱫᱚ ᱚᱠᱚᱭ ᱢᱮᱱ ᱜᱟᱱᱚᱜᱚᱜᱼᱟ? ᱛᱚ ᱦᱚᱸᱜᱼᱚᱭ ᱡᱟᱦᱟᱸ ᱟᱵᱚᱣᱟᱜ ᱡᱩᱜᱽ ᱡᱟᱯᱟᱜ ᱠᱷᱚᱱᱟᱜ ᱦᱩᱭ ᱦᱮᱡ ᱟᱠᱟᱱ ᱥᱮᱨᱣᱟ ᱛᱟᱞᱟᱛᱮ ᱟᱡᱚᱫᱤᱭᱟᱹ ᱵᱩᱨᱩ ᱵᱤᱨ ᱥᱮᱸᱫᱽᱨᱟ, ᱥᱟᱞᱮ ᱥᱮᱸᱫᱽᱨᱟ ᱥᱟᱶᱛᱮ ᱥᱩᱛᱟᱹᱱ ᱴᱟᱺᱰᱤ᱾ ᱛᱚ ᱦᱚᱸᱜᱼᱚ ᱱᱤᱭᱟᱹ ᱥᱩᱛᱟᱹᱱ ᱴᱟᱺᱰᱤ ᱨᱮᱭᱟᱜ ᱱᱤᱛᱚᱜ ᱱᱟᱦᱟᱜ ᱦᱟᱞᱚᱛ ᱫᱚ ᱢᱮᱱᱠᱷᱟᱱ ᱟᱹᱰᱤ ᱵᱟᱹᱲᱤᱡ ᱜᱮᱭᱟ᱾ ᱟᱫᱚ ᱱᱚᱣᱟ ᱥᱩᱛᱟᱹᱱ ᱴᱟᱺᱰᱤ ᱨᱮᱭᱟᱜ ᱡᱟᱦᱟᱸ ᱜᱩᱨᱩᱛᱛᱚ ᱥᱮ ᱦᱟᱢᱟᱞ, ᱱᱚᱣᱟ ᱞᱟᱣᱟᱨᱚᱜ ᱠᱟᱱᱟ, ᱥᱟᱶᱛᱮ ᱱᱚᱣᱟ ᱵᱟᱹᱲᱤᱡᱚᱜ ᱠᱟᱱᱟ, ᱱᱚᱣᱟ ᱨᱮ ᱡᱟᱦᱟᱸᱭ ᱫᱟᱹᱭᱤ ᱠᱚ ᱢᱮᱱᱟᱜ ᱵᱚᱱᱟ, ᱱᱚᱣᱟ ᱫᱚ ᱟᱵᱚ ᱦᱚᱸ, ᱟᱵᱚ ᱥᱟᱱᱛᱟᱲ ᱦᱚᱸ ᱠᱚᱢ ᱵᱮᱥᱤ ᱫᱟᱹᱭᱤ ᱢᱮᱱᱟᱜ ᱵᱚᱱ ᱜᱮᱭᱟ᱾ ᱥᱟᱶᱛᱮ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱥᱮ ᱟᱹᱫᱤᱵᱟᱹᱥᱤ ᱜᱟᱛᱟᱠ ᱨᱮᱱ ᱥᱟᱱᱛᱟᱲ ᱵᱮᱜᱚᱨ ᱟᱨᱚ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱦᱚᱸ ᱫᱟᱹᱭᱤ ᱠᱟᱱᱟ ᱠᱚ᱾ ᱟᱨ ᱫᱟᱹᱭᱤ ᱠᱟᱱᱟ ᱵᱚᱱ, ᱢᱟᱱᱮ ᱨᱟᱡᱽᱱᱳᱭᱛᱤᱠ ᱚᱨᱥᱚᱝ ᱛᱮ ᱡᱟᱦᱟᱸᱭ ᱵᱚᱱ ᱚᱨᱥᱚᱝ ᱠᱟᱱᱟ, ᱢᱟᱱᱮ ᱨᱟᱡᱽᱱᱳᱭᱛᱤᱠ ᱦᱚᱲ, ᱨᱟᱡᱽᱱᱳᱭᱛᱤᱠ ᱪᱤᱱᱛᱟᱹ ᱫᱷᱟᱨᱟ ᱥᱮ ᱨᱟᱡᱽᱱᱳᱭᱛᱤᱠ ᱱᱮᱛᱟ ᱠᱚ, ᱱᱩᱠᱩᱣᱟᱜ ᱦᱚᱸ ᱟᱹᱰᱤᱜᱟᱱ ᱜᱟᱹᱞᱛᱤ ᱢᱮᱱᱟᱜᱼᱟ, ᱦᱤᱲᱤᱡ ᱢᱮᱱᱟᱜᱼᱟ, ᱮᱵᱚᱝ ᱱᱩᱠᱩ ᱟᱹᱰᱤᱜᱟᱱ ᱜᱮ ᱫᱟᱹᱭᱤ ᱠᱟᱱᱟ᱾ ᱛᱚ ᱱᱚᱰᱮ ᱡᱟᱦᱟᱸ ᱯᱳᱭᱞᱳ ᱛᱮᱫᱚ ᱞᱟᱹᱭ ᱜᱟᱱᱚᱜᱼᱟ, ᱟᱵᱚᱣᱟᱜ ᱦᱚᱸ ᱢᱤᱫᱴᱟᱝ ᱦᱤᱲᱤᱡ ᱫᱚ ᱢᱮᱱᱟᱜᱼᱟ᱾ ᱚᱠᱟ ᱞᱮᱠᱟ? ᱟᱡᱚᱫᱤᱭᱟᱹ ᱥᱮᱸᱫᱽᱨᱟ ᱥᱮ ᱵᱩᱨᱩ ᱵᱤᱨ ᱥᱮᱸᱫᱽᱨᱟ, ᱥᱩᱛᱟᱹᱱ ᱴᱟᱺᱰᱤ, ᱞᱚ ᱵᱤᱨ ᱵᱟᱹᱭᱥᱤ, ᱱᱚᱣᱟ ᱫᱚ ᱟᱵᱚ ᱵᱤᱱᱛᱤ ᱵᱟᱠᱷᱮᱲ ᱨᱮ ᱟᱵᱚ ᱦᱟᱯᱲᱟᱢ ᱠᱚ ᱴᱷᱮᱱ ᱡᱩᱜᱽ ᱡᱟᱯᱟᱜ ᱠᱷᱚᱱᱟᱜ ᱵᱚᱱ ᱟᱸᱡᱚᱢ ᱟᱹᱜᱩᱭᱮᱫᱟ, ᱮᱵᱚᱝ ᱡᱩᱜᱽ ᱡᱟᱯᱟᱜ ᱠᱷᱚᱱᱟᱜ ᱱᱚᱣᱟ ᱥᱮᱸᱫᱽᱨᱟ ᱚᱱᱠᱟ ᱦᱩᱭ ᱦᱮᱡ ᱟᱠᱟᱱᱟ᱾ ᱢᱮᱱᱠᱷᱟᱱ ᱛᱟᱞᱟᱢᱟᱞᱟ, ᱴᱷᱤᱠ ᱛᱟᱞᱟᱢᱟᱞᱟ ᱦᱚᱸ ᱞᱟᱹᱭ ᱵᱟᱝ ᱜᱟᱱᱚᱜᱼᱟ, ᱵᱷᱟᱨᱚᱛ ᱥᱟᱹᱫᱷᱤᱱ ᱛᱟᱭᱚᱢ ᱛᱟᱭᱚᱢ, ᱵᱷᱟᱨᱚᱛ ᱵᱚᱨᱥᱚ ᱥᱟᱹᱫᱷᱤᱱ ᱛᱟᱭᱚᱢ ᱛᱟᱭᱚᱢ ᱱᱤᱛᱚᱜ ᱱᱚᱣᱟ 21ᱵᱤᱝᱥᱚ ᱥᱚᱛᱟᱵᱫᱤ ᱨᱮ ᱱᱤᱛᱚᱜ ᱱᱚᱜᱼᱚᱭ ᱡᱮᱢᱚᱱ ᱦᱮᱡ ᱮᱱᱟ ᱵᱷᱟᱨᱚᱛ ᱫᱤᱥᱚᱢ ᱥᱟᱫᱷᱤᱱ ᱛᱟᱭᱚᱢ, ᱱᱚᱜᱼᱚ ᱱᱤᱭᱟᱹ ᱛᱟᱭᱚᱢ ᱠᱤᱱᱛᱩ ᱟᱵᱚ ᱱᱚᱣᱟ ᱥᱩᱛᱟᱹᱱ ᱴᱟᱺᱰᱤ ᱡᱤᱱᱤᱥ ᱪᱮᱫ, ᱥᱮᱸᱫᱽᱨᱟ ᱥᱮ ᱟᱡᱚᱫᱤᱭᱟᱹ ᱵᱩᱨᱩ ᱵᱤᱨ ᱥᱮᱸᱫᱽᱨᱟ, ᱱᱚᱣᱟ ᱜᱮ ᱡᱤᱱᱤᱥ ᱪᱮᱫ, ᱚᱸᱰᱮ ᱞᱚ ᱵᱤᱨ ᱵᱟᱹᱭᱥᱤ ᱜᱮ ᱪᱮᱫ, ᱱᱚᱜᱼᱚ ᱱᱤᱭᱟᱹ ᱠᱚ ᱤᱫᱤ ᱠᱟᱛᱮ ᱢᱤᱫᱴᱟᱝ ᱟᱵᱚᱨᱮᱱ ᱡᱟᱦᱟᱸ ᱦᱟᱯᱲᱟᱢ ᱠᱚ ᱛᱟᱦᱮᱸ ᱠᱟᱱᱟ, ᱡᱟᱦᱟᱸ ᱟᱹᱜᱩᱣᱟᱹᱱ ᱠᱚ ᱛᱟᱦᱮᱸ ᱠᱟᱱᱟ, ᱡᱟᱦᱟᱸ ᱛᱮ ᱥᱩᱵᱩᱫᱷᱤᱭᱟᱹ ᱠᱚᱵᱚᱱ ᱛᱟᱦᱮᱸ ᱠᱟᱱᱟ, ᱥᱮ ᱥᱟᱫᱷᱟᱨᱚᱱ ᱢᱟᱹᱱᱢᱤ ᱟᱵᱚ ᱡᱟᱦᱟᱸᱭ ᱢᱮᱱᱟᱜ ᱵᱚᱱᱟ, ᱚᱱᱟ ᱞᱚ ᱵᱤᱨ ᱥᱩᱛᱟᱹᱱ ᱴᱟᱺᱰᱤ ᱵᱟᱠᱷᱨᱟ ᱛᱮᱫᱚ ᱟᱵᱚ ᱡᱷᱚᱛᱚ ᱜᱮ ᱢᱤᱫᱴᱟᱝ ᱵᱚᱱ ᱮᱞᱟ ᱠᱟᱲᱤ ᱟᱹᱜᱩ ᱠᱟᱜᱼᱟ᱾ ᱟᱵᱚ ᱡᱟᱥᱴ ᱵᱚᱱ ᱪᱟᱞᱟᱜᱼᱟ, ᱥᱮᱸᱫᱽᱨᱟᱭᱟᱵᱚᱱ ᱥᱩᱛᱟᱹᱱ ᱴᱟᱺᱰᱤ ᱨᱮ, ᱡᱟᱜᱮ ᱧᱩᱛ ᱵᱮᱲᱟ ᱥᱤᱧ ᱥᱤᱝᱨᱟᱹᱭ ᱦᱩᱭᱮᱱ ᱵᱟᱝ ᱦᱩᱭᱮᱱ ᱟᱨᱚ ᱵᱚ ᱨᱩᱣᱟᱹᱲ᱾ ᱟᱨ ᱚᱱᱟ ᱚᱱᱠᱟᱱ ᱜᱟᱞᱢᱟᱨᱟᱣ ᱠᱚᱦᱚᱸ ᱵᱟᱝ ᱦᱩᱭ ᱠᱟᱱᱟ ᱡᱮ ᱡᱟᱦᱟᱸ ᱠᱚ ᱟᱛᱳ ᱨᱮ ᱥᱮ ᱯᱤᱲ ᱨᱮ, ᱢᱩᱞᱩᱠ ᱨᱮ ᱡᱟᱦᱟᱸ ᱟᱱᱟᱴ ᱮᱴᱠᱮᱴᱚᱬᱮ ᱥᱟᱶᱛᱟ ᱨᱮᱱᱟᱜ ᱢᱮᱱᱟᱜᱼᱟ, ᱡᱟᱦᱟᱸ ᱠᱚ ᱵᱟᱝ ᱥᱚᱦᱞᱮ ᱠᱟᱱᱟ, ᱚᱱᱟ ᱠᱚ ᱫᱮᱱ ᱱᱚᱰᱮ ᱞᱚᱼᱵᱤᱨ ᱥᱩᱛᱟᱹᱱ ᱴᱟᱺᱰᱤ ᱨᱮᱵᱚᱱ ᱥᱚᱦᱞᱮᱭᱟ᱾ ᱥᱮ ᱱᱚᱣᱟ ᱥᱩᱛᱟᱹᱱ ᱴᱟᱺᱰᱤ ᱨᱮ ᱠᱚᱢ ᱨᱮᱭᱟᱜ 12 ᱜᱚᱴᱟᱝ ᱯᱟᱨᱜᱟᱱᱟ ᱵᱟᱵᱟ ᱥᱮᱴᱮᱨ ᱠᱚ ᱛᱟᱦᱮᱱᱟ᱾ ᱱᱚᱜᱼᱚ ᱱᱤᱭᱟᱹ ᱡᱟᱦᱟᱸ ᱠᱨᱟᱭᱴᱮᱨᱤᱭᱟ ᱢᱮᱱᱟᱜᱼᱟ, ᱢᱟᱱᱮ ᱢᱤᱫᱴᱮᱱ ᱥᱩᱛᱟᱹᱱ ᱴᱟᱺᱰᱤ ᱪᱟᱪᱞᱟᱣ ᱨᱮ ᱥᱮ ᱞᱚᱼᱵᱤᱨ ᱵᱤᱪᱟᱹᱨ ᱵᱟᱹᱭᱥᱤ ᱪᱟᱪᱞᱟᱣ ᱨᱮ ᱡᱟᱦᱟᱸ ᱡᱟᱦᱟᱸ ᱞᱟᱹᱠᱛᱤᱭᱟᱱᱟᱜ ᱠᱚ ᱟᱹᱱ ᱟᱹᱨᱤ ᱠᱚ ᱛᱟᱦᱮᱸ ᱠᱟᱱᱟ, ᱚᱱᱟ ᱟᱹᱱ ᱟᱹᱨᱤ ᱠᱚᱫᱚ ᱟᱵᱚ ᱵᱟᱝ ᱵᱚᱱ, ᱮᱱᱛᱮ ᱟᱵᱚᱨᱮᱱ ᱩᱱ ᱚᱠᱛᱚ ᱨᱮᱱ ᱦᱟᱯᱲᱟᱢ ᱠᱚ ᱚᱱᱟ ᱥᱩᱛᱟᱹᱱ ᱴᱟᱺᱰᱤ ᱞᱚᱼᱵᱤᱨ ᱵᱤᱪᱟᱹᱨ ᱵᱟᱹᱭᱥᱤ ᱫᱚ ᱮᱠᱟᱞ ᱜᱮᱠᱚ ᱮᱞᱟᱠᱟᱲᱤ ᱦᱚᱴᱚ ᱠᱟᱜᱼᱟ᱾ ᱱᱮ ᱦᱟᱞᱮ ᱜᱮ ᱡᱟᱦᱟᱸ ᱤᱧ ᱚᱸᱰᱮᱱ ᱡᱟᱦᱟᱸᱭ ᱥᱩᱵᱩᱫᱤᱭᱟᱹ ᱠᱚ ᱢᱮᱱᱟᱜ ᱠᱚᱣᱟ, ᱩᱱᱠᱩ ᱥᱟᱞᱟᱜ ᱜᱟᱞᱢᱟᱨᱟᱣ ᱠᱟᱛᱮ, ᱵᱤᱥᱮᱥ ᱠᱟᱭᱛᱮ ᱟᱵᱚ ᱨᱟᱢᱫᱟᱥ ᱢᱟᱱᱰᱤ ᱡᱟᱦᱟᱸᱭ ᱢᱮᱱᱟᱭ, ᱩᱱᱠᱩ ᱥᱟᱞᱟᱜ ᱜᱟᱞᱢᱟᱨᱟᱣ ᱠᱟᱛᱮ ᱡᱟᱦᱟᱸᱧ ᱵᱩᱡᱽ ᱠᱮᱫᱟ, 2013 ᱥᱟᱞ ᱛᱟᱭᱚᱢ ᱠᱷᱚᱱᱟᱜ, 2013 ᱥᱟᱞ ᱛᱟᱭᱚᱢ ᱠᱷᱚᱱᱟᱜ ᱚᱱᱟ ᱥᱩᱛᱟᱹᱱ ᱴᱟᱺᱰᱤ ᱵᱟᱧᱪᱟᱣ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱢᱤᱫᱴᱟᱝ ᱵᱚᱦᱚᱜ ᱨᱮ ᱥᱮᱴᱮᱨ ᱟᱠᱟᱱᱟ᱾ ᱟᱵᱚ ᱫᱮᱥ ᱫᱤᱥᱚᱢ ᱨᱮᱱ ᱥᱟᱶᱛᱮ ᱚᱸᱰᱮᱱ ᱡᱟᱦᱟᱸᱭ ᱟᱵᱚᱨᱮᱱ ᱥᱟᱱᱛᱟᱲ ᱠᱚ ᱢᱮᱱᱟᱜ ᱠᱚᱣᱟ, ᱡᱟᱦᱟᱸᱭ ᱱᱩᱠᱩ ᱠᱚ ᱟᱛᱮᱫ ᱚᱱᱟ ᱥᱩᱛᱟᱹᱱ ᱴᱟᱺᱰᱤ ᱵᱟᱧᱪᱟᱣ ᱨᱮᱱᱟᱜ ᱢᱤᱫᱴᱟᱝ ᱠᱩᱨᱩᱢᱩᱴᱩ ᱦᱩᱭᱩᱜ ᱠᱟᱱᱟ᱾ ᱮᱵᱚᱝ ᱚᱱᱟ ᱥᱟᱶᱛᱮ ᱡᱟᱦᱟᱸ ᱱᱚᱰᱮ ᱧᱩᱢ ᱛᱚᱨᱟ ᱞᱟᱹᱠ ᱠᱟᱱᱟ, 2017 ᱥᱟᱞ ᱥᱮᱫ ᱜᱮ ᱚᱱᱟ ᱚᱸᱰᱮ ᱢᱤᱫᱴᱟᱝ ᱳᱯᱮᱱ ᱥᱴᱮᱡᱽ, ᱥᱩᱛᱟᱹᱱ ᱴᱟᱺᱰᱤ ᱳᱯᱮᱱ ᱥᱴᱮᱡᱽ ᱚᱸᱰᱮ ᱥᱚᱨᱠᱟᱨᱮ ᱛᱮᱭᱟᱨ ᱠᱮᱫᱼᱟ᱾ ᱩᱱ ᱚᱠᱛᱚ ᱯᱚᱥᱪᱤᱢᱟᱧᱪᱚᱞ ᱢᱚᱱᱛᱨᱤ ᱢᱟᱱᱚᱛᱟᱱ ᱥᱩᱠᱩᱢᱟᱨ ᱦᱟᱸᱥᱫᱟᱭ ᱛᱟᱦᱮᱸ ᱠᱟᱱᱟ᱾ ᱛᱚ ᱩᱱᱤᱭᱟᱜ ᱛᱷᱨᱩ ᱛᱮ ᱚᱱᱟ ᱳᱯᱮᱱ ᱥᱴᱮᱡᱽ ᱦᱩᱭᱮᱱᱟ᱾ ᱢᱮᱱᱠᱷᱟᱱ ᱚᱱᱟ ᱳᱯᱮᱱ ᱥᱴᱮᱡᱽ ᱡᱚᱠᱷᱚᱱ ᱩᱫᱽᱵᱳᱫᱚᱱ ᱦᱩᱭᱮᱱᱟ 2017 ᱥᱟᱞ ᱥᱮᱫ ᱜᱮ, ᱛᱚ ᱩᱱ ᱚᱠᱛᱚ ᱫᱚ ᱥᱩᱛᱟᱹᱱ ᱴᱟᱺᱰᱤ ᱚᱸᱰᱮ ᱮᱠᱫᱚᱢ ᱪᱷᱤᱢ ᱪᱷᱟᱢ ᱚᱞ ᱛᱟᱦᱮᱸ ᱠᱟᱱᱟ᱾ ᱦᱮᱸᱥᱮ? ᱛᱚ 2018 ᱥᱟᱞ ᱠᱷᱚᱱᱟᱜ ᱟᱨᱚ ᱢᱤᱫᱴᱟᱝ ᱮᱴᱠᱮᱴᱚᱬᱮ ᱫᱚ ᱥᱤᱨᱡᱟᱹᱣ ᱮᱱᱟ, ᱮᱵᱚᱝ ᱚᱱᱟ ᱫᱚ ᱯᱩᱨᱟᱹᱯᱩᱨᱤ ᱜᱮ ᱨᱟᱡᱽᱱᱳᱭᱛᱤᱠ ᱢᱤᱫᱴᱟᱝ ᱪᱚᱠᱨᱟᱱᱛᱚ, ᱚᱱᱟ ᱥᱟᱶᱛᱮ ᱢᱤᱫᱴᱟᱝ ᱫᱷᱚᱨᱢᱤᱭᱚ ᱪᱚᱠᱨᱟᱱᱛᱚ ᱦᱚᱸ᱾ ᱟᱵᱚ ᱡᱟᱦᱟᱸ ᱱᱚᱣᱟ ᱥᱟᱹᱨᱤ ᱟᱨ ᱥᱟᱨᱱᱟ, ᱱᱚᱜᱼᱚ ᱱᱤᱭᱟᱹ ᱵᱟᱨᱭᱟ ᱫᱷᱚᱨᱚᱢ ᱤᱫᱤ ᱠᱟᱛᱮ ᱡᱟᱦᱟᱸ ᱢᱤᱫᱴᱟᱝ ᱟᱵᱚ ᱠᱚ ᱛᱟᱞᱟᱨᱮ ᱡᱟᱦᱟᱸ ᱛᱟᱱᱟᱡᱟᱜ ᱢᱤᱫᱴᱟᱝ ᱥᱤᱨᱡᱟᱹᱣ ᱠᱟᱱᱟ, ᱚᱱᱟ ᱠᱚᱨᱮᱱᱟᱜ ᱚᱨᱥᱚᱝ ᱮᱥᱮᱨ ᱜᱮ ᱦᱩᱭᱩᱜ ᱠᱟᱱᱟ ᱛᱮᱦᱮᱧ ᱚᱱᱟ ᱥᱩᱛᱟᱹᱱ ᱴᱟᱺᱰᱤ ᱞᱚ ᱵᱤᱨ ᱵᱤᱪᱟᱹᱨ ᱵᱟᱭᱥᱤ ᱡᱟᱦᱟᱸ ᱠᱩᱨᱩᱢᱩᱴᱩ ᱦᱩᱭᱩᱜ ᱠᱟᱱᱟ ᱥᱟᱡᱟᱣ ᱥᱟᱯᱲᱟᱣ ᱞᱟᱹᱜᱤᱫ, ᱚᱱᱟ ᱨᱮ ᱢᱤᱫᱴᱟᱝ ᱟᱹᱰᱤ ᱢᱟᱨᱟᱝ ᱟᱱᱟᱴ ᱮᱴᱠᱮᱴᱚᱬᱮ ᱛᱮᱭᱟᱨ᱾ ᱱᱤᱛᱚᱜ ᱢᱟᱱᱮ ᱵᱟᱨ ᱵᱷᱟᱜᱽ ᱨᱮᱠᱚ ᱦᱟᱹᱴᱤᱧ ᱠᱟᱱᱟ, ᱢᱤᱫᱴᱟᱝ ᱫᱚ ᱥᱩᱫᱷᱩ ᱥᱟᱱᱛᱟᱲ ᱟᱨ ᱢᱤᱫᱴᱟᱝ ᱫᱚ ᱦᱩᱭᱩᱜ ᱠᱟᱱᱟ ᱠᱚ ᱮᱴᱟᱜ ᱟᱹᱫᱤᱵᱟᱹᱥᱤ ᱠᱚ ᱥᱟᱶᱛᱮ ᱱᱤᱝᱠᱟᱹᱱ ᱟᱹᱫᱤᱵᱟᱹᱥᱤ ᱠᱚᱜᱮ ᱦᱟᱹᱴᱤᱧ ᱨᱮᱵᱚᱱ ᱦᱟᱹᱴᱤᱧ ᱟᱠᱟᱱᱟ, ᱡᱟᱦᱟᱸ ᱠᱷᱟᱹᱛᱤᱨ ᱛᱮ ᱚᱸᱰᱮ ᱠᱤᱪᱷᱩ ᱡᱟᱦᱟᱸ ᱟᱹᱫᱤᱵᱟᱹᱥᱤ ᱠᱚ ᱢᱮᱱᱟᱜ ᱵᱚᱱᱟ, ᱚᱸᱰᱮ ᱫᱚ ᱟᱫᱚ ᱪᱮᱫ ᱠᱚ ᱚᱞ ᱠᱮᱫᱟ ᱢᱩᱪᱷᱟᱹᱣ ᱠᱟᱛᱮ, ᱡᱮ ᱟᱡᱚᱫᱤᱭᱟᱹ ᱜᱚᱲ ᱫᱷᱟᱢ, ᱢᱟᱱᱮ ᱢᱤᱫᱴᱟᱝ ᱦᱤᱱᱫᱩ ᱠᱚᱨᱚᱱ ᱨᱮᱱᱟᱜ ᱢᱤᱫᱴᱟᱝ ᱪᱟᱹᱞᱛᱮ ᱚᱸᱰᱮ ᱚᱱᱠᱟ ᱚᱞ ᱮᱱᱟ᱾ ᱟᱫᱚ ᱵᱟᱝᱢᱟ ᱟᱸᱡᱚᱢᱚᱜ ᱠᱟᱱᱟ ᱡᱮ ᱚᱱᱟ ᱫᱚ ᱥᱟᱨᱱᱟ ᱫᱷᱚᱨᱚᱢ ᱯᱚᱱᱛᱷᱤ ᱦᱚᱲ, ᱚᱱᱟ ᱡᱮ ᱟᱵᱚ ᱡᱷᱚᱛᱚ ᱟᱹᱫᱤᱵᱟᱹᱥᱤ ᱜᱮ ᱥᱟᱱᱛᱟᱲ ᱥᱟᱨᱱᱟ ᱠᱟᱱᱟ ᱵᱚᱱ, ᱚᱱᱟ ᱚᱱᱠᱟᱱ ᱯᱚᱱᱛᱷᱤ ᱦᱚᱲ ᱜᱮ ᱪᱮᱛᱟ ᱚᱱᱟ ᱚᱞ ᱫᱚᱠᱚ ᱚᱞ ᱞᱮᱜᱼᱟ᱾ ᱛᱚ ᱱᱤᱛᱚᱜ ᱱᱟᱦᱟᱜ ᱧᱮᱞᱚᱜ ᱠᱟᱱᱟ ᱚᱱᱟ ᱦᱚᱸ ᱢᱩᱪᱷᱟᱹᱣ ᱠᱟᱫᱟ ᱠᱚ᱾ ᱛᱚ ᱦᱚᱸᱜᱼᱚ ᱱᱤᱝᱠᱟᱹᱱ ᱚᱵᱚᱥᱛᱷᱟ ᱨᱮ ᱱᱤᱛᱚᱜ ᱢᱮᱱᱟᱜᱼᱟ, ᱟᱵᱚ ᱠᱚᱢ ᱵᱮᱥᱤ ᱡᱷᱚᱛᱚ ᱜᱮᱵᱚᱱ ᱫᱟᱭᱤ ᱜᱮᱭᱟ᱾ ᱚᱱᱟ ᱥᱟᱶᱛᱮ ᱱᱚᱰᱮ ᱱᱤᱛᱚᱜ ᱡᱟᱦᱟᱸ ᱱᱚᱜᱼᱚᱭ ᱥᱮᱸᱫᱽᱨᱟ, ᱟᱵᱚᱣᱟᱜ ᱥᱟᱞᱮ ᱵᱚᱸᱜᱟ ᱵᱩᱨᱩ ᱥᱚᱨᱠᱟᱨ ᱯᱟᱦᱴᱟ ᱠᱷᱚᱱᱟᱜ ᱥᱮ ᱯᱷᱚᱨᱮᱥᱴ ᱰᱤᱯᱟᱨᱴᱢᱮᱱᱴ ᱠᱷᱚᱱᱟᱜ ᱱᱚᱣᱟ ᱵᱚᱱᱫᱚ ᱨᱮᱭᱟᱜ ᱡᱟᱦᱟᱸ ᱢᱤᱫᱴᱟᱝ ᱠᱩᱨᱩᱢᱩᱴᱩ ᱪᱟᱞᱟᱜ ᱠᱟᱱᱟ, ᱱᱚᱜᱼᱚ ᱱᱤᱭᱟᱹ ᱠᱩᱨᱩᱢᱩᱴᱩ ᱨᱮᱜᱮ ᱢᱤᱫᱴᱟᱝ ᱨᱟᱡᱽᱱᱳᱭᱛᱤᱠ ᱪᱟᱹᱞ ᱫᱚᱠᱚ ᱪᱟᱞᱟᱣᱮᱫ᱾ ᱢᱤᱫᱴᱟᱝ ᱨᱟᱡᱽᱱᱳᱭᱛᱤᱠ ᱪᱟᱹᱞ ᱢᱮᱱᱟᱜᱼᱟ ᱡᱮ ᱱᱚᱜᱼᱚᱭ ᱡᱤᱵᱽᱼᱡᱤᱭᱟᱹᱞᱤ ᱠᱚ ᱜᱚᱡ ᱪᱟᱵᱟᱭᱮᱫ ᱠᱚᱣᱟ, ᱱᱩᱠᱩᱣᱟᱜ ᱥᱮᱸᱫᱽᱨᱟ ᱵᱚᱱᱫᱚ ᱦᱩᱭᱩᱜᱼᱟ᱾ ᱱᱚᱜᱼᱚᱭ ᱥᱮᱸᱫᱽᱨᱟ ᱨᱮᱠᱚ ᱡᱩᱢᱤᱫᱚᱜ ᱠᱟᱱᱟ, ᱥᱮᱸᱫᱽᱨᱟ ᱛᱟᱞᱟᱛᱮ ᱟᱠᱚᱣᱟᱜ ᱥᱮᱨᱣᱟ ᱟᱹᱨᱤᱪᱟᱹᱞᱤ, ᱫᱷᱚᱨᱚᱢ ᱠᱚᱨᱚᱢ ᱥᱟᱱᱟᱢ ᱥᱮᱫ ᱛᱮᱠᱚ ᱡᱩᱢᱤᱫᱚᱜ ᱠᱟᱱᱟ᱾ ᱚᱛᱚᱮᱵ ᱱᱚᱣᱟ ᱥᱮᱸᱫᱽᱨᱟ ᱫᱚ ᱵᱚᱱᱫᱚ ᱦᱩᱭᱩᱜᱼᱟ᱾ ᱥᱮᱸᱫᱽᱨᱟ ᱵᱚᱱᱫᱚ ᱞᱮᱠᱷᱟᱱ ᱜᱮ ᱚᱱᱟ ᱥᱩᱛᱟᱹᱱ ᱴᱟᱺᱰᱤ ᱦᱚᱸ ᱵᱚᱱᱫᱚᱜᱼᱟ᱾ ᱛᱚ ᱦᱚᱸᱜᱼᱚ ᱱᱤᱝᱠᱟᱹᱱ ᱡᱟᱭᱜᱟ ᱨᱮ ᱱᱤᱛᱚᱜ ᱟᱵᱚ ᱟᱹᱰᱤᱜᱟᱱ ᱵᱚᱱ ᱫᱟᱭᱤ ᱠᱟᱱᱟ᱾ ᱚᱠᱟ ᱞᱮᱠᱟ ᱡᱮ ᱱᱤᱱᱟᱹᱜ ᱠᱤᱪᱷᱩ ᱵᱟᱰᱟᱭ ᱠᱟᱛᱮ ᱨᱮᱦᱚᱸ, ᱱᱤᱱᱟᱹᱜ ᱠᱤᱪᱷᱩ ᱵᱟᱰᱟᱭ ᱠᱟᱛᱮ ᱨᱮᱦᱚᱸ ᱱᱮᱥ 2022 ᱥᱟᱞ ᱨᱮ ᱡᱟᱦᱟᱸ ᱟᱵᱚ ᱟᱡᱚᱫᱤᱭᱟᱹ ᱥᱮᱸᱫᱽᱨᱟ, ᱥᱟᱞᱮ ᱥᱮᱸᱫᱽᱨᱟ ᱵᱚᱸᱜᱟ ᱵᱩᱨᱩ ᱛᱟᱦᱮᱸ ᱠᱟᱱᱟ, ᱥᱩᱛᱟᱹᱱ ᱴᱟᱺᱰᱤ ᱨᱮᱱᱟᱜ ᱡᱟᱦᱟᱸ ᱠᱟᱹᱢᱤ ᱦᱚᱨᱟ ᱠᱚ ᱛᱟᱦᱮᱸ ᱠᱟᱱᱟ, ᱚᱸᱰᱮ ᱠᱤᱱᱛᱩ ᱟᱵᱚᱨᱮᱱ ᱡᱟᱦᱟᱸᱭ ᱥᱤᱠᱟᱹᱨᱤᱭᱟᱹ ᱫᱚᱠᱚ ᱪᱟᱞᱟᱣ ᱞᱮᱱ ᱜᱮᱭᱟ, ᱢᱮᱱᱠᱷᱟᱱ ᱟᱵᱚ ᱡᱟᱦᱟᱸ ᱥᱟᱶᱛᱟ ᱨᱮᱱ ᱥᱩᱵᱩᱫᱤᱭᱟᱹ ᱠᱚ ᱢᱮᱱᱟᱜ ᱠᱚᱣᱟ, ᱢᱟᱥᱴᱟᱨ ᱠᱚ ᱢᱮᱱᱟᱜ ᱠᱚᱣᱟ, ᱯᱨᱚᱯᱷᱮᱥᱟᱨ ᱠᱚ ᱢᱮᱱᱟᱜ ᱠᱚᱣᱟ, ᱰᱟᱠᱛᱟᱨ ᱠᱚ ᱢᱮᱱᱟᱜ ᱠᱚᱣᱟ, ᱤᱧᱡᱤᱱᱤᱭᱟᱨ ᱠᱚ ᱢᱮᱱᱟᱜ ᱠᱚᱣᱟ, ᱡᱟᱦᱟᱸᱭ ᱫᱚ ᱥᱩᱵᱩᱫᱤᱭᱟᱹ ᱦᱚᱲ ᱢᱮᱱᱟᱜ ᱠᱚᱣᱟ, ᱚᱱᱠᱟᱱ ᱦᱚᱲ ᱢᱮᱱᱠᱷᱟᱱ ᱚᱱᱟ ᱥᱩᱛᱟᱹᱱ ᱴᱟᱺᱰᱤ ᱨᱮᱫᱚ ᱚᱱᱠᱟ ᱢᱟᱱᱮ ᱧᱩᱢ ᱦᱟᱞᱟᱝ ᱞᱮᱠᱟ ᱫᱚ ᱵᱟᱝ ᱠᱚ ᱥᱮᱴᱮᱨ᱾ ᱢᱟᱱᱮ ᱱᱚᱣᱟ ᱦᱚᱸ ᱢᱤᱫᱴᱟᱝ ᱟᱵᱚᱣᱟᱜ ᱟᱹᱰᱤ ᱢᱟᱨᱟᱝ ᱢᱤᱫᱴᱟᱝ ᱢᱟᱱᱮ ᱯᱷᱚᱞᱴ ᱠᱟᱱᱟ, ᱟᱹᱰᱤ ᱢᱟᱨᱟᱝ ᱫᱟᱭᱤ ᱠᱟᱱᱟ ᱵᱚᱱ᱾ ᱱᱤᱛᱚᱜ ᱡᱮᱦᱮᱛᱩ ᱢᱤᱫᱴᱟᱝ ᱟᱵᱚ ᱚᱱᱟ ᱥᱩᱛᱟᱹᱱ ᱴᱟᱺᱰᱤ ᱞᱚ ᱵᱤᱨ ᱵᱤᱪᱟᱹᱨ ᱵᱟᱭᱥᱤ ᱵᱟᱧᱪᱟᱣ ᱨᱮᱱᱟᱜ ᱢᱤᱫᱴᱟᱝ ᱞᱟᱹᱲᱦᱟᱹᱭ ᱪᱟᱞᱟᱜ ᱠᱟᱱᱟ, ᱚᱱᱟ ᱟᱡᱚᱫᱤᱭᱟᱹ ᱵᱩᱨᱩ ᱵᱟᱧᱪᱟᱣ ᱨᱮᱱᱟᱜ ᱞᱟᱹᱲᱦᱟᱹᱭ ᱪᱟᱞᱟᱜ ᱠᱟᱱᱟ, ᱚᱱᱟ ᱴᱩᱜᱟ ᱯᱨᱚᱡᱮᱠᱴ ᱥᱮ ᱟᱨᱚ ᱠᱚᱨᱯᱳᱨᱮᱴ ᱦᱮᱡ ᱠᱟᱛᱮ ᱡᱟᱦᱟᱸ ᱵᱩᱨᱩ ᱠᱚ ᱫᱷᱟᱥᱟᱣ ᱞᱟᱹᱜᱤᱫ ᱠᱩᱨᱩᱢᱩᱴᱩ ᱪᱟᱞᱟᱜ ᱠᱟᱱᱟ, ᱱᱚᱣᱟ ᱫᱚ ᱱᱤᱛᱚᱜ ᱫᱚ ᱵᱟᱝ ᱛᱚ, ᱱᱤᱛᱚᱜ ᱟᱹᱰᱤ ᱫᱤᱱ ᱠᱷᱚᱱᱟᱜ ᱱᱚᱣᱟ ᱥᱳᱥᱟᱞ ᱢᱤᱰᱤᱭᱟ ᱨᱮ ᱢᱤᱫᱴᱟᱝ ᱯᱨᱚᱪᱟᱨ ᱪᱟᱞᱟᱜ ᱠᱟᱱᱟ᱾ ᱛᱟᱦᱞᱮ ᱱᱚᱝᱠᱟᱱ ᱵᱮᱲᱟ ᱨᱮ ᱟᱵᱚ ᱡᱚᱛᱚ ᱦᱚᱲ ᱵᱟᱲᱟᱭ ᱠᱟᱛᱮ ᱦᱚᱸ ᱛᱷᱤᱨ ᱛᱷᱟᱨ ᱢᱮᱱᱟᱜ ᱵᱚᱱᱟ᱾ ᱵᱟᱝ ᱵᱚᱱ ᱪᱟᱞᱟᱣ ᱞᱮᱱᱟ᱾ ᱱᱚᱣᱟ ᱱᱤᱭᱟᱹ ᱫᱷᱟᱣ ᱡᱟᱦᱟᱸ ᱚᱸᱰᱮ ᱢᱟᱱᱮ ᱫᱳ ᱫᱮᱞᱟ ᱞᱮᱱᱟ ᱡᱮ ᱱᱮᱥᱟᱜ ᱟᱡᱚᱫᱤᱭᱟᱹ ᱥᱮᱸᱫᱽᱨᱟ, ᱵᱩᱨᱩ ᱵᱤᱨ ᱥᱮᱸᱫᱽᱨᱟ ᱥᱮ ᱚᱱᱟ ᱞᱚ ᱵᱤᱨ ᱵᱤᱪᱟᱹᱨ ᱵᱟᱭᱥᱤ ᱫᱚ ᱦᱩᱭᱩᱜ ᱠᱟᱱᱟ ᱥᱟᱱᱛᱟᱲ ᱠᱚᱣᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱵᱟᱧᱪᱟᱣ ᱨᱮᱱᱟᱜ ᱢᱤᱫᱴᱟᱝ ᱥᱮᱸᱫᱽᱨᱟ᱾ ᱢᱮᱱᱠᱷᱟᱱ ᱩᱱᱟᱹᱜ ᱦᱟᱨᱛᱮ ᱟᱵᱚ ᱵᱚᱱ ᱵᱟᱝ ᱫᱚᱵᱚᱱ ᱵᱚᱛᱚᱨᱮᱱ ᱮᱨᱮᱥᱴ ᱵᱚᱱᱟ ᱠᱚ, ᱵᱟᱝ ᱫᱚᱵᱚᱱ ᱵᱚᱛᱚᱨᱮᱱ ᱫᱟᱞ ᱛᱚᱞ ᱵᱚᱱᱟ ᱠᱚ, ᱵᱟᱝ ᱫᱚᱵᱚᱱ ᱵᱚᱛᱚᱨᱮᱱ ᱛᱟᱯᱟᱢ ᱛᱩᱯᱩᱫ ᱦᱩᱭᱩᱜᱼᱟ᱾ ᱡᱟᱭᱦᱳᱠ, ᱦᱚᱸᱜᱼᱚ ᱱᱤᱝᱠᱟᱹᱱᱟᱜ ᱢᱤᱫᱴᱟᱝ ᱠᱟᱨᱚᱱ ᱛᱮ, ᱚᱱᱟ ᱥᱟᱶᱛᱮ ᱟᱨ ᱢᱤᱫᱴᱟᱝ ᱨᱟᱡᱽᱱᱳᱭᱛᱤᱠ ᱡᱟᱦᱟᱸ ᱪᱚᱠᱨᱟᱱᱛᱚ ᱪᱟᱞᱟᱜ ᱠᱟᱱᱟ, ᱚᱸᱰᱮ ᱪᱟᱞᱟᱣ ᱠᱟᱛᱮ ᱧᱮᱞ ᱦᱩᱭᱱᱟ ᱡᱮ ᱛᱤᱱᱟᱹᱜ ᱜᱟᱱ ᱥᱤᱠᱟᱹᱨᱤᱭᱟᱹ ᱠᱚᱠᱚ ᱦᱮᱡ ᱟᱠᱟᱱᱟ, ᱛᱤᱱᱟᱹᱜ ᱜᱟᱱ ᱥᱤᱠᱟᱹᱨᱤᱭᱟᱹ ᱚᱱᱟ ᱥᱩᱛᱟᱹᱱ ᱴᱟᱺᱰᱤ ᱨᱮᱠᱚ ᱥᱮᱞᱮᱫ ᱞᱮᱱᱟ᱾ ᱚᱸᱰᱮ ᱧᱮᱞ ᱮᱱᱟ ᱡᱮ 50% ᱠᱷᱚᱱᱟᱜ, 50% ᱢᱟᱹᱱᱢᱤ ᱜᱮ ᱢᱮᱱᱠᱷᱟᱱ ᱥᱟᱱᱛᱟᱲ ᱫᱚ ᱵᱟᱝ᱾ ᱦᱚᱸᱜᱼᱚ ᱱᱤᱭᱟᱹ ᱢᱤᱫᱴᱟᱝ ᱟᱹᱰᱤ ᱢᱟᱨᱟᱝ ᱢᱤᱫᱴᱟᱝ ᱪᱚᱠᱨᱟᱱᱛ ᱠᱟᱱᱟ᱾ ᱮᱠᱟᱞ, ᱮᱠᱟᱞ᱾ ᱤᱧ ᱦᱟᱸᱜ ᱦᱚᱸᱜᱼᱚᱭ ᱱᱚᱣᱟ ᱠᱩᱠᱞᱤ ᱨᱮ ᱦᱟᱸᱜ ᱤᱧ ᱦᱤᱡᱩᱜᱼᱟ᱾ ᱦᱚᱸᱜᱼᱚᱭ ᱱᱚᱣᱟ, ᱫᱩᱨᱜᱟᱹ ᱫᱟ, ᱟᱢ ᱴᱷᱮᱱ ᱱᱚᱣᱟ ᱠᱩᱠᱞᱤ ᱨᱮᱜᱮ ᱦᱟᱸᱜ ᱤᱧ ᱦᱟᱸᱜ ᱤᱧ ᱨᱩᱣᱟᱹᱲ ᱦᱤᱡᱩᱜᱚᱜ ᱠᱟᱱᱟ᱾ ᱦᱚᱸᱜᱼᱚᱭ ᱡᱮ ᱡᱟᱦᱟᱸᱭ ᱚᱥᱟᱱᱛᱟᱲ ᱠᱚᱠᱚ ᱥᱮᱴᱮᱨ ᱟᱠᱟᱱᱟ, ᱚᱱᱟ ᱵᱟᱵᱚᱫ ᱛᱮ, ᱢᱮᱱᱠᱷᱟᱱ ᱚᱱᱟ ᱞᱟᱦᱟ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱟᱡᱚᱫᱤᱭᱟᱹ ᱥᱮᱸᱫᱽᱨᱟ ᱵᱟᱵᱚᱫ ᱛᱮ, ᱥᱩᱛᱟᱹᱱ ᱴᱟᱺᱰᱤ ᱵᱟᱧᱪᱟᱣ ᱵᱟᱵᱚᱫ ᱛᱮ, ᱟᱡᱚᱫᱤᱭᱟᱹ ᱵᱩᱨᱩ ᱵᱟᱧᱪᱟᱣ ᱵᱟᱵᱚᱫ ᱛᱮ, ᱥᱮ ᱱᱚᱣᱟ ᱥᱮᱸᱫᱽᱨᱟ ᱨᱮᱱᱟᱜ ᱮᱥᱮᱨ ᱚᱠᱟ ᱞᱮᱠᱟ, ᱚᱱᱟ ᱵᱟᱵᱚᱫ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱥᱟᱨ ᱯᱟᱛᱷᱟᱢ ᱨᱮᱱ ᱮᱰᱤᱴᱟᱨ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱟᱨ ᱢᱮᱱᱟᱭ ᱟᱠᱟᱫᱮᱭᱟ ᱜᱨᱤᱱ ᱮᱠᱴᱤᱵᱷᱤᱥᱴ ᱥᱩᱯᱮᱱ ᱦᱮᱢᱵᱨᱚᱢ ᱜᱚᱢᱠᱮ᱾ ᱢᱮᱱᱠᱷᱟᱱ ᱱᱚᱰᱮ ᱫᱩᱨᱜᱟᱹ ᱫᱟ ᱢᱤᱫᱴᱟᱝ ᱠᱟᱛᱷᱟᱢ ᱢᱮᱱᱮᱫ ᱛᱟᱦᱮᱸᱫ ᱡᱮ ᱨᱟᱡᱽᱱᱳᱭᱛᱤᱠ ᱪᱚᱠᱨᱟᱱᱛᱚ, ᱚᱱᱟ ᱨᱟᱡᱽᱱᱳᱭᱛᱤᱠ ᱪᱚᱠᱨᱟᱱᱛᱚ ᱱᱚᱝᱠᱟ ᱡᱟᱦᱟᱸᱭ ᱚᱥᱟᱱᱛᱟᱲ ᱠᱚ ᱠᱟᱱᱟ ᱠᱚ ᱩᱱᱠᱩᱣᱟᱜ ᱱᱚᱰᱮ ᱥᱮᱞᱮᱫ, ᱱᱚᱣᱟ ᱪᱮᱫ ᱞᱮᱠᱟ ᱠᱟᱛᱮ ᱨᱟᱡᱽᱱᱳᱭᱛᱤᱠ ᱪᱚᱠᱨᱟᱱᱛᱚ ᱟᱨ ᱩᱱᱠᱩᱣᱟᱜ ᱥᱮᱞᱮᱫ ᱫᱟᱨᱟᱭ ᱠᱟᱱ ᱫᱤᱱ ᱨᱮ ᱚᱠᱟ ᱞᱮᱠᱟ ᱮᱥᱮᱨ ᱮ ᱜᱤᱰᱤᱭᱟ ᱥᱟᱶᱛᱟ ᱨᱮ, ᱱᱚᱣᱟ ᱵᱟᱵᱚᱫ ᱛᱮᱦᱚᱸ ᱛᱮᱞᱟᱧ ᱟᱥᱚᱜᱼᱟ᱾ ᱦᱳᱭ, ᱟᱫᱚ ᱱᱚᱣᱟ ᱞᱟᱹᱭᱛᱮ ᱡᱟᱦᱟᱸ ᱤᱧ ᱚᱸᱰᱮᱧ ᱫᱤᱥᱟᱹ ᱠᱮᱜᱼᱟ ᱡᱮ ᱚᱨᱫᱷᱮᱠ ᱢᱟᱹᱱᱢᱤ ᱜᱮ, ᱥᱤᱠᱟᱹᱨᱤᱭᱟᱹ ᱜᱮ ᱠᱤᱱᱛᱩ ᱮᱴᱟᱜ ᱡᱟᱹᱛ ᱨᱮᱱ ᱠᱚ᱾ ᱩᱱᱠᱩ ᱫᱚ ᱚᱠᱟ ᱞᱮᱠᱟ ᱦᱚᱭ ᱢᱟᱦᱞᱮ ᱢᱩᱸᱰᱟᱹ ᱠᱚᱰᱟ ᱠᱟᱱᱟ ᱠᱚ ᱟᱹᱫᱤᱵᱟᱹᱥᱤ ᱜᱟᱛᱟᱠ ᱨᱮᱱ, ᱟᱨ ᱠᱤᱪᱷᱩ ᱫᱚ ᱩᱱᱠᱩ ᱫᱚ ᱟᱹᱫᱤᱵᱟᱹᱥᱤ ᱦᱚᱸ ᱵᱟᱝ ᱠᱟᱱᱟ ᱠᱚ, ᱢᱟᱱᱮ ᱮᱢᱱᱤ ᱡᱮᱱᱟᱨᱮᱞ ᱠᱟᱥᱴ ᱨᱮᱱ ᱠᱚ᱾ ᱪᱮᱫ ᱞᱮᱠᱟ ᱠᱤᱪᱷᱩ ᱫᱚ ᱢᱚᱴᱚᱨ ᱥᱟᱭᱠᱮᱞ ᱛᱮᱠᱚ ᱦᱮᱡ ᱟᱠᱟᱱᱟ, ᱠᱤᱪᱷᱩ ᱫᱚ ᱜᱟᱹᱰᱤ ᱛᱮᱠᱚ ᱦᱮᱡ ᱟᱠᱟᱱᱟ, ᱟᱨ ᱚᱱᱠᱟᱱ ᱡᱟᱦᱟᱸᱭ ᱠᱚ ᱢᱮᱱᱟᱜ ᱠᱚᱣᱟ ᱠᱤᱪᱷᱩ ᱫᱚ ᱯᱟᱹᱥᱤ ᱟᱛᱮᱫ ᱥᱮᱸᱫᱽᱨᱟ ᱨᱮᱠᱚ ᱵᱚᱞᱚ ᱟᱠᱟᱱᱟ᱾ ᱡᱟᱦᱟᱸ ᱫᱚ ᱟᱵᱚ ᱥᱮᱸᱫᱽᱨᱟ ᱥᱟᱞᱮ ᱵᱤᱨᱩᱫᱷ ᱞᱟᱹᱭᱫᱟ, ᱚᱱᱟ ᱫᱚ ᱵᱟᱝ ᱴᱷᱤᱠᱟ, ᱤᱞᱤᱜᱮᱞᱟ᱾ ᱟᱫᱚ ᱟᱹᱰᱤ ᱟᱭᱢᱟ ᱠᱚ ᱦᱮᱡ ᱟᱠᱟᱱᱟ ᱟᱨ ᱚᱱᱟ ᱥᱩᱛᱟᱹᱱ ᱴᱟᱺᱰᱤ ᱠᱚᱨᱮ ᱠᱚ ᱫᱟᱬᱟ ᱵᱟᱲᱟᱭ ᱠᱟᱱᱟ᱾ ᱩᱱᱠᱩᱣᱟᱜ ᱤᱭᱟᱹ ᱫᱚ ᱦᱩᱭᱩᱜ ᱠᱟᱱᱟ ᱪᱮᱫ, ᱩᱱᱠᱩ ᱫᱚ ᱱᱚᱜᱼᱚᱭ ᱟᱵᱚᱨᱮᱱ ᱡᱟᱦᱟᱸᱭ ᱥᱤᱠᱟᱹᱨᱤᱭᱟᱹ ᱵᱤᱨ ᱨᱮᱠᱚ ᱵᱚᱞᱚᱱᱟ, ᱡᱩᱫᱤ ᱚᱸᱰᱮ ᱫᱚ ᱵᱟᱠᱚ ᱯᱟᱱᱛᱷᱟ ᱫᱟᱲᱮᱭᱟᱜᱼᱟ, ᱠᱟᱨᱚᱱ ᱩᱱᱠᱩ ᱫᱚ ᱚᱛᱚᱢ ᱛᱟᱭᱚᱢ ᱠᱚ ᱛᱟᱲᱟᱢ ᱤᱫᱤᱭᱟ ᱞᱟᱭᱤᱱ ᱛᱮ, ᱚᱸᱰᱮ ᱫᱚ ᱯᱟᱱᱛᱷᱟ ᱨᱮᱱᱟᱜ ᱠᱳᱱᱳ ᱪᱟᱱᱥ ᱜᱮ ᱵᱟᱹᱱᱩᱜᱼᱟ᱾ ᱛᱚ ᱦᱚᱨ ᱦᱚᱨ ᱛᱮᱠᱚ ᱛᱟᱲᱟᱢ ᱟᱹᱜᱩᱭᱟ᱾ ᱟᱫᱚ ᱦᱚᱸᱜᱼᱚᱭ ᱡᱮ ᱵᱤᱨ ᱨᱮ ᱟᱵᱚᱨᱮᱱ ᱥᱤᱠᱟᱹᱨᱤ ᱠᱚ ᱵᱚᱞᱚ ᱞᱮᱱᱠᱷᱟᱱ ᱪᱮᱫ ᱦᱩᱭᱩᱜᱼᱟ? ᱥᱟᱠᱣᱟ ᱴᱟᱢᱟᱠ ᱠᱚᱠᱚ ᱨᱩᱭᱟ, ᱛᱟᱦᱞᱮ ᱡᱤᱵᱽ ᱡᱤᱭᱟᱹᱞᱤ ᱠᱚ ᱦᱟᱱᱛᱮ ᱱᱟᱛᱮ᱾ ᱟᱫᱚ ᱦᱚᱸᱜᱼᱚᱭ ᱡᱮ ᱡᱤᱵᱽ ᱡᱤᱭᱟᱹᱞᱤ ᱠᱚ ᱦᱟᱱᱛᱮ ᱱᱟᱛᱮᱜᱼᱟ, ᱚᱱᱟ ᱩᱱᱠᱩ ᱡᱟᱦᱟᱸᱭ ᱚ-ᱟᱹᱫᱤᱵᱟᱹᱥᱤ ᱠᱟᱱᱟ ᱠᱚ ᱥᱮ ᱮᱴᱟᱜ ᱜᱟᱛᱟᱠ ᱨᱮᱱ ᱟᱹᱫᱤᱵᱟᱹᱥᱤ ᱠᱟᱱᱟ ᱠᱚ, ᱡᱟᱦᱟᱸᱭ ᱫᱚ ᱥᱟᱱᱛᱟᱲ ᱥᱟᱶᱛᱮ ᱟᱹᱫᱤᱵᱟᱹᱥᱤᱭᱟᱜ ᱠᱳᱱᱳ ᱞᱟᱭᱼᱞᱟᱠᱪᱟᱨ ᱜᱮ ᱵᱟᱝ ᱠᱚ ᱫᱷᱟᱨᱟᱣᱟ, ᱥᱮ ᱩᱱᱠᱩ ᱫᱚ ᱵᱟᱝ ᱠᱚ ᱵᱟᱲᱟᱭᱟ ᱮᱠᱟᱞ ᱜᱮ, ᱡᱟᱥᱴ ᱢᱟᱹᱱᱢᱤ ᱞᱮᱠᱟ ᱢᱮᱱᱟᱜ ᱠᱚᱣᱟ, ᱩᱱᱠᱩ ᱫᱚ ᱠᱚ ᱪᱤᱠᱟᱹᱭᱮᱫᱟ? ᱩᱱᱠᱩ ᱫᱚ ᱚᱱᱮ ᱡᱮ ᱡᱤᱵᱽ ᱡᱤᱭᱟᱹᱞᱤ ᱠᱚ ᱦᱟᱱᱛᱮ ᱱᱟᱛᱮ ᱠᱚ ᱩᱪᱟᱹᱲ ᱱᱟᱪᱟᱲᱚᱜ ᱠᱟᱱᱟ, ᱫᱟᱹᱲ ᱯᱟᱨᱚᱢᱚᱜ ᱠᱟᱱᱟ ᱠᱚ ᱡᱤᱣᱤ ᱡᱟᱞᱟ, ᱩᱱᱠᱩ ᱫᱚ ᱫᱮᱫᱟᱨ ᱟᱫᱚ ᱚᱱᱟ ᱯᱟᱹᱥᱤ ᱚᱰᱟᱣ ᱠᱟᱛᱮ ᱠᱚ ᱫᱩᱲᱩᱵ ᱟᱠᱟᱱ᱾ ᱟᱨ ᱩᱱᱠᱩ ᱡᱤᱵᱽ ᱡᱤᱭᱟᱹᱞᱤ ᱠᱚ ᱥᱟᱵᱮᱫ ᱠᱚᱣᱟ᱾ ᱟᱨ ᱚᱱᱠᱟᱱ ᱡᱤᱵᱽ ᱡᱤᱭᱟᱹᱞᱤ ᱜᱮ ᱥᱟᱵ ᱠᱟᱛᱮ ᱟᱫᱚ ᱡᱟᱦᱟᱸᱭ ᱦᱚᱸ ᱩᱱᱠᱩ ᱦᱤᱞ ᱞᱮᱠᱟᱱ ᱡᱟᱦᱟᱸᱭ ᱯᱚᱥᱩ, ᱱᱮᱠᱤ ᱯᱚᱥᱩ ᱯᱨᱮᱢᱤ, ᱥᱮ ᱠᱤᱪᱷᱩ ᱡᱟᱦᱟᱸᱭ ᱥᱚᱲᱚᱡᱚᱱᱛᱨᱚ ᱠᱟᱫᱟ ᱠᱚ, ᱡᱟᱦᱟᱸᱭ ᱨᱟᱡᱽᱱᱤᱛᱤᱠ ᱵᱷᱟᱵᱽᱛᱮ, ᱩᱱᱠᱩ ᱛᱟᱲᱟᱜ ᱨᱮ ᱢᱮᱱᱟᱜ ᱠᱚᱣᱟ ᱠᱮᱢᱮᱨᱟ ᱨᱮ᱾ ᱩᱱᱠᱩ ᱛᱟᱲᱟᱜ ᱨᱮ ᱢᱮᱱᱟᱜ ᱠᱚᱣᱟ, ᱟᱫᱚ ᱩᱱᱠᱩ ᱠᱚ ᱠᱮᱢᱮᱨᱟᱭᱮᱫ ᱠᱚᱣᱟ᱾ ᱮᱵᱚᱝ ᱚᱱᱟ ᱠᱮᱢᱮᱨᱟ ᱠᱟᱛᱮᱫ ᱟᱫᱚ ᱱᱚᱰᱮ ᱠᱚ ᱰᱷᱟᱞᱟᱣ ᱠᱚ ᱯᱨᱚᱫᱚᱨᱥᱚᱱ ᱮᱫᱟ ᱡᱮ ᱱᱩᱠᱩ ᱥᱟᱱᱛᱟᱲ ᱫᱚ ᱱᱚᱜᱼᱚ ᱱᱤᱝᱠᱟᱹ ᱡᱤᱵᱽ ᱡᱤᱭᱟᱹᱞᱤ᱾ ᱮᱵᱚᱝ ᱦᱚᱸᱜᱼᱚ ᱱᱤᱭᱟᱹ ᱡᱤᱱᱤᱥ ᱛᱮᱫ ᱢᱟᱱᱮ ᱢᱟᱨᱟᱛᱛᱚᱠ ᱵᱷᱟᱵᱽᱛᱮ ᱱᱚᱣᱟ ᱩᱱᱠᱩ ᱠᱚ ᱮᱯᱞᱟᱭ ᱮᱫᱟ᱾ ᱮᱵᱚᱝ ᱱᱚᱣᱟ ᱡᱟᱭᱜᱟ ᱨᱮ ᱟᱵᱚ ᱱᱚᱣᱟ ᱥᱮᱸᱫᱽᱨᱟ ᱠᱷᱮᱛᱨᱚ ᱨᱮ ᱱᱚᱣᱟ ᱟᱵᱚ ᱥᱟᱢᱟᱝ ᱨᱮ ᱱᱚᱣᱟ ᱟᱹᱰᱤ ᱢᱟᱨᱟᱝ ᱪᱮᱞᱮᱧᱡᱤᱝ ᱠᱟᱱᱟ᱾ ᱢᱟᱱᱮ ᱩᱱᱠᱩ ᱟᱹᱰᱤ ᱨᱚᱠᱚᱢ ᱱᱟᱱᱟ ᱦᱩᱱᱟᱹᱨ ᱪᱷᱚᱞ ᱪᱟᱛᱩᱨᱤ ᱠᱟᱛᱮ ᱚᱱᱠᱟᱱ ᱦᱚᱲ ᱥᱟᱢᱵᱟᱣ ᱠᱟᱛᱮ ᱡᱤᱵᱽ ᱡᱤᱭᱟᱹᱞᱤ ᱜᱚᱡ ᱠᱟᱛᱮ ᱟᱵᱚ ᱠᱚ ᱫᱚᱥᱟᱨᱚᱜ ᱠᱟᱱᱟ᱾ ᱦᱚᱸᱜᱼᱚ ᱱᱤᱭᱟᱹ ᱤᱫᱤ ᱠᱟᱛᱮ ᱟᱵᱚ ᱟᱹᱰᱤ ᱥᱚᱪᱮᱛᱚᱱ ᱛᱟᱦᱮᱸ᱾ ᱚᱱᱟ ᱥᱟᱶᱛᱮ ᱟᱨ ᱢᱤᱫᱴᱟᱝ ᱱᱚᱰᱮ ᱡᱟᱦᱟᱸ ᱧᱮᱞ ᱟᱹᱜᱩ ᱠᱟᱫᱟ, ᱡᱩᱜᱽ ᱡᱟᱯᱟᱜ ᱠᱷᱚᱱ ᱟᱵᱚ ᱵᱚᱱ ᱧᱮᱞ ᱟᱹᱜᱩ ᱠᱟᱫᱟ ᱡᱮ ᱪᱟᱢᱯᱟ ᱫᱤᱥᱚᱢ ᱥᱮ ᱦᱚᱨᱚᱯᱯᱟ ᱢᱚᱦᱮᱱᱡᱳᱫᱟᱲᱳ ᱥᱚᱵᱷᱚᱛᱟ, ᱱᱚᱜᱼᱚᱭ ᱡᱮ ᱢᱤᱫᱴᱟᱝ ᱟᱵᱚ ᱠᱷᱮᱨᱣᱟᱞ ᱠᱚᱣᱟᱜ ᱛᱟᱦᱮᱸ ᱠᱟᱱᱟ, ᱚᱱᱟ ᱯᱚᱨᱮ ᱡᱮ ᱟᱨᱡᱚ ᱟᱠᱨᱚᱢᱚᱱ ᱦᱩᱭᱱᱟ, ᱟᱵᱚᱣᱟᱜ ᱵᱤᱱᱛᱤ ᱞᱮᱠᱟᱛᱮ ᱵᱟᱰᱟᱭᱚᱜ ᱠᱟᱱᱟ ᱡᱮ ᱩᱱᱠᱩ ᱡᱟᱦᱟᱸᱭ ᱫᱤᱠᱩ ᱠᱚ ᱦᱮᱡ ᱮᱱᱟ, ᱩᱱᱠᱩ ᱫᱚ ᱦᱮᱡ ᱠᱟᱛᱮ ᱟᱵᱚᱣᱟᱜ ᱥᱟᱛᱮ ᱞᱟᱛᱟᱨ ᱠᱚᱨᱮ, ᱥᱟᱛᱮ ᱞᱟᱛᱟᱨ ᱠᱚᱨᱮ ᱠᱚ ᱛᱟᱦᱮᱸ᱾ ᱥᱟᱛᱮ ᱞᱟᱛᱟᱨ ᱠᱚᱨᱮ ᱛᱟᱦᱮᱸ ᱠᱟᱛᱮ ᱩᱱᱠᱩ ᱫᱚ ᱚᱲᱟᱜ ᱫᱩᱣᱟᱹᱨ ᱦᱚᱸ ᱵᱟᱝ ᱠᱚ ᱵᱟᱲᱟᱭ ᱛᱟᱦᱮᱸᱫ, ᱪᱮᱫ ᱦᱚᱸ ᱵᱟᱝ ᱠᱚ ᱵᱟᱲᱟᱭ ᱛᱟᱦᱮᱸᱫ᱾ ᱥᱟᱛᱮ ᱞᱟᱛᱟᱨ ᱨᱮ ᱦᱮᱡ ᱠᱟᱛᱮ ᱵᱟᱹᱭ ᱵᱟᱹᱭ ᱛᱮ ᱩᱱᱠᱩ ᱯᱮᱲᱟ ᱥᱟᱹᱜᱟᱹᱭ ᱨᱮ ᱥᱟᱹᱜᱟᱹᱭ ᱠᱟᱛᱮ ᱟᱵᱚᱣᱟᱜ ᱥᱟᱱᱟᱢᱟᱜ ᱠᱚ ᱟᱥᱛᱮ ᱟᱥᱛᱮ ᱠᱚ ᱦᱚᱥᱛᱚᱜᱚᱛᱚ ᱠᱮᱫᱟ᱾ ᱢᱮᱱᱠᱷᱟᱱ ᱩᱱ ᱫᱚ ᱟᱵᱚᱨᱮᱱ ᱠᱷᱮᱨᱣᱟᱞ ᱦᱟᱯᱲᱟᱢ ᱠᱚ ᱟᱵᱚ ᱩᱱᱠᱩ ᱫᱤᱠᱩ ᱫᱚ ᱢᱚᱴᱮ ᱜᱮ ᱵᱟᱵᱚᱱ ᱡᱚᱴᱮᱫ ᱠᱚᱣᱟ᱾ ᱱᱚᱜᱼᱚᱭ ᱡᱮ ᱪᱷᱩᱣᱟᱪᱷᱩᱭ ᱵᱮᱯᱟᱨ, ᱟᱵᱚ ᱜᱮ ᱱᱮᱛᱟᱨ ᱫᱚᱠᱚ ᱞᱟᱹᱭᱫᱟ ᱡᱮ ᱟᱯᱮ ᱫᱚ ᱪᱷᱳᱴᱳ ᱡᱟᱹᱛ ᱠᱟᱱᱟ ᱯᱮ, ᱟᱯᱮ ᱫᱚ ᱟᱞᱚᱯᱮ ᱡᱚᱴᱮᱫᱚᱜᱼᱟ ᱥᱮ ᱟᱞᱮ ᱫᱚ ᱵᱟᱞᱮ ᱡᱚᱴᱮᱫ᱾ ᱱᱚᱜᱼᱚ ᱱᱤᱭᱟᱹ ᱡᱚᱴᱮᱫ ᱡᱚᱯᱚᱴᱮᱫ ᱱᱚᱣᱟ ᱫᱚ ᱚᱠᱟ ᱨᱮᱠᱚ ᱥᱮᱬᱟ? ᱱᱚᱣᱟ ᱫᱚ ᱟᱵᱚ ᱜᱮ ᱵᱟᱵᱚᱱ ᱡᱚᱴᱮᱫ ᱠᱚᱣᱟ᱾ ᱟᱞᱮᱭᱤᱡ ᱜᱮ ᱵᱩᱰᱤ ᱛᱟᱦᱮᱸ ᱠᱟᱱᱟ, ᱵᱟᱵᱟ ᱟᱭᱳ, ᱩᱱᱤ ᱡᱩᱫᱤ ᱫᱤᱠᱩ ᱟᱞᱮ ᱚᱲᱟᱜ ᱨᱮᱠᱚ ᱦᱤᱡᱩᱜᱼᱟ ᱥᱮ ᱯᱟᱨᱠᱚᱢ ᱨᱮ ᱫᱩᱲᱩᱵ ᱨᱮᱱᱟᱜ ᱠᱳᱱᱳ ᱪᱟᱱᱥ ᱜᱮ ᱵᱟᱹᱱᱩᱜᱼᱟ᱾ ᱚᱸᱰᱮ ᱡᱚᱢ ᱧᱩ ᱨᱮᱱᱟᱜ ᱛᱚ ᱠᱳᱱᱳ ᱪᱟᱱᱥ ᱜᱮ ᱵᱟᱹᱱᱩᱜᱼᱟ᱾ ᱡᱟᱦᱟᱱᱟᱜ ᱡᱚᱢ ᱦᱩᱭᱩᱜᱼᱟ, ᱦᱟᱱᱛᱮ ᱨᱮ ᱚᱸᱰᱮ ᱫᱚ ᱜᱤᱰᱤ ᱦᱚᱴᱚ ᱠᱟᱜᱼᱟ᱾ ᱛᱤᱱᱟᱹᱜ ᱜᱟᱱ ᱵᱟᱪ ᱵᱤᱪᱟᱹᱨ ᱛᱟᱦᱮᱱᱟ᱾ ᱢᱮᱱᱠᱷᱟᱱ ᱦᱚᱸᱜᱼᱚ ᱱᱤᱭᱟᱹ ᱜᱮ ᱟᱵᱚ ᱩᱱᱠᱩ ᱵᱟᱵᱚᱱ ᱡᱚᱴᱮᱫ ᱠᱚ ᱛᱟᱦᱮᱸᱫ᱾ ᱟᱵᱚ ᱱᱤᱛᱚᱜ ᱫᱚ ᱚᱱᱟᱜᱮ ᱟᱵᱚ ᱥᱮᱫ ᱟᱹᱪᱩᱨ ᱠᱟᱛᱮ ᱟᱵᱚ ᱱᱤᱛᱚᱜ ᱵᱟᱠᱚ ᱡᱚᱴᱮᱫ ᱮᱫ᱾ ᱱᱚᱜᱼᱚ ᱱᱤᱭᱟᱹ ᱠᱚ ᱥᱮᱬᱟ ᱠᱟᱜᱼᱟ᱾ ᱛᱚ ᱚᱱᱮ ᱚᱱᱠᱟ ᱡᱟᱦᱟᱸᱭ ᱡᱟᱯᱟᱜ ᱡᱮᱨᱮᱲ ᱠᱚ ᱦᱮᱡ ᱞᱮᱱᱟ, ᱟᱵᱚᱣᱟᱜ ᱯᱨᱚᱛᱛᱮᱠᱴᱤ ᱥᱟᱞᱮ ᱵᱚᱸᱜᱟ ᱵᱩᱨᱩ ᱠᱚᱨᱮ ᱦᱚᱸ ᱩᱱᱠᱩ ᱡᱟᱯᱟᱜ ᱡᱮᱨᱮᱲ ᱠᱚ ᱛᱟᱦᱮᱸ᱾ ᱴᱷᱤᱠ ᱥᱮᱭ ᱥᱤᱠᱠᱟᱹ ᱱᱤᱛᱚᱜ ᱦᱚᱸ ᱱᱚᱣᱟ ᱟᱡᱚᱫᱤᱭᱟᱹ ᱵᱩᱨᱩ ᱵᱤᱨ ᱥᱮᱸᱫᱽᱨᱟ ᱥᱮ ᱡᱟᱦᱟᱱᱟᱜ ᱟᱵᱚᱣᱟᱜ ᱯᱷᱮᱥᱴᱤᱵᱮᱞ ᱠᱚ ᱦᱩᱭᱩᱜ ᱠᱟᱱᱟ, ᱟᱵᱚᱣᱟᱜ ᱯᱚᱨᱚᱵᱽ ᱠᱚ ᱦᱩᱭᱩᱜ ᱠᱟᱱᱟ, ᱚᱱᱟ ᱠᱚᱨᱮ ᱦᱚᱸ ᱵᱚᱱ ᱧᱮᱞᱟ ᱠᱤᱪᱷᱩ ᱚᱱᱠᱟᱱ ᱦᱚᱲ ᱩᱫᱽᱫᱮᱥᱥᱚ ᱯᱨᱚᱱᱳᱫᱤᱛᱚ ᱵᱷᱟᱵᱽᱛᱮ ᱚᱸᱰᱮ ᱡᱟᱯᱟᱜ ᱡᱮᱨᱮᱲ ᱦᱮᱡ ᱠᱟᱛᱮ ᱚᱱᱟ ᱨᱮᱱᱟᱜ ᱠᱤᱪᱷᱩ ᱯᱷᱮᱥᱤᱞᱤᱴᱤ ᱠᱚ ᱞᱩᱴᱟᱹᱣ ᱮᱫᱟ, ᱥᱟᱶᱛᱮ ᱟᱵᱚ ᱵᱚᱫᱱᱟᱢ ᱨᱮᱱᱟᱜ ᱠᱚ ᱨᱤᱠᱟᱹᱭᱮᱫᱼᱟ᱾ ᱚᱱᱠᱟᱜᱮ ᱱᱤᱛᱚᱜ ᱱᱚᱣᱟ ᱟᱡᱚᱫᱤᱭᱟᱹ ᱥᱮᱸᱫᱽᱨᱟ ᱨᱮ ᱧᱮᱞᱚᱜ ᱠᱟᱱᱟ, ᱟᱵᱚ ᱠᱤᱪᱷᱩ ᱟᱹᱫᱤᱵᱟᱹᱥᱤ ᱜᱟᱛᱟᱠ ᱨᱮᱱ ᱜᱮ ᱡᱟᱦᱟᱸ ᱫᱚ ᱥᱮᱨᱣᱟ, ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱪᱮᱫ ᱦᱚᱸ ᱜᱮ ᱵᱟᱝ ᱠᱚ ᱵᱟᱲᱟᱭᱟ, ᱡᱷᱚᱛᱚ ᱠᱚ ᱟᱫ ᱪᱟᱵᱟ ᱟᱠᱟᱫᱟ ᱯᱟᱹᱨᱥᱤ ᱥᱩᱫᱽᱫᱷᱟᱹ᱾ ᱩᱱᱠᱩ ᱡᱟᱦᱟᱸᱭ ᱫᱚ ᱦᱤᱱᱫᱩ ᱜᱟᱛᱟᱠ ᱨᱮ ᱪᱟᱞᱟᱣ ᱠᱟᱛᱮ ᱩᱱᱠᱩᱣᱟᱜ ᱪᱩᱯᱤ ᱥᱟᱵ ᱨᱮᱠᱚ ᱥᱮᱴᱮᱨ ᱠᱟᱱᱟ᱾ ᱚᱱᱮ ᱚᱱᱠᱟᱱ ᱦᱚᱲ ᱜᱮ ᱚᱱᱟ ᱮᱴᱟᱜ ᱫᱷᱚᱨᱚᱢ ᱨᱮᱱ ᱦᱚᱲ, ᱪᱮᱛᱟᱱ ᱜᱟᱛᱟᱠ ᱨᱮᱱ ᱦᱚᱲ, ᱩᱱᱠᱩ ᱚᱱᱟ ᱠᱚ ᱴᱷᱮᱠᱟᱣᱮᱫ ᱠᱚᱣᱟ᱾ ᱢᱟᱱᱮ ᱨᱟᱡᱽᱱᱳᱭᱛᱤᱠ ᱵᱷᱟᱵᱽ ᱛᱮ ᱩᱱᱠᱩ ᱫᱚᱠᱚ ᱴᱷᱮᱠᱟᱣᱮᱫ ᱠᱚᱣᱟ᱾ ᱱᱤᱛᱚᱜ ᱴᱷᱮᱠᱟᱣ ᱠᱟᱛᱮ ᱚᱱᱟ ᱥᱮᱸᱫᱽᱨᱟ ᱨᱮ ᱵᱚᱞᱚ ᱠᱟᱛᱮ ᱚᱸᱰᱮ ᱢᱤᱫᱴᱟᱝ ᱵᱤᱥᱨᱤᱝᱠᱷᱚᱞᱟ ᱠᱚ ᱥᱤᱨᱡᱟᱹᱣ ᱮᱫᱟ᱾ ᱟᱹᱰᱤ ᱢᱟᱨᱟᱝ ᱵᱤᱥᱨᱤᱝᱠᱷᱚᱞᱟ ᱠᱚ ᱥᱤᱨᱡᱟᱹᱣ ᱮᱫᱟ᱾ ᱚᱸᱰᱮ ᱥᱟᱱᱛᱟᱲ ᱛᱮᱜᱮ ᱵᱟᱝᱠᱚ ᱨᱚᱲ ᱠᱟᱱᱟ, ᱠᱷᱮᱨᱣᱟᱞᱤ ᱯᱟᱹᱨᱥᱤ ᱛᱮᱜᱮ ᱵᱟᱠᱚ ᱨᱚᱲ ᱠᱟᱱᱟ, ᱢᱮᱱᱠᱷᱟᱱ ᱚᱸᱰᱮ ᱯᱟᱹᱣᱨᱟᱹ ᱧᱩ ᱠᱟᱛᱮ, ᱦᱟᱺᱰᱤ ᱧᱩ ᱠᱟᱛᱮ ᱚᱱᱟ ᱥᱩᱛᱟᱹᱱ ᱴᱟᱺᱰᱤ ᱨᱮᱱᱟᱜ ᱡᱟᱦᱟᱸ ᱢᱤᱫᱴᱟᱝ ᱠᱚᱣᱞᱤᱱᱱᱚᱛᱟ, ᱚᱱᱟ ᱨᱮᱱᱟᱜ ᱡᱟᱦᱟᱸ ᱜᱚᱢᱦᱮᱲ ᱵᱷᱟᱵᱽ ᱥᱮ ᱚᱱᱟ ᱨᱮᱱᱟᱜ ᱡᱟᱦᱟᱸ ᱢᱤᱫᱴᱟᱝ ᱦᱟᱢᱟᱞ, ᱚᱱᱟ ᱩᱱᱠᱩ ᱠᱚ ᱨᱟᱣᱟᱞ ᱜᱚᱫ ᱠᱟᱜᱼᱟ᱾ ᱥᱟᱶᱛᱮ ᱚᱱᱠᱟ ᱡᱤᱵᱽ ᱡᱤᱭᱟᱹᱞᱤ ᱜᱚᱡ ᱠᱟᱛᱮ ᱟᱫᱚ ᱠᱚ ᱮᱠᱟᱞ᱾ ᱦᱚᱸᱜᱼᱚ ᱱᱚᱛᱮ ᱟᱵᱚᱣᱟᱜ ᱱᱚᱣᱟ ᱥᱩᱛᱟᱹᱱ ᱴᱟᱺᱰᱤ ᱢᱤᱫᱴᱟᱝ ᱪᱟᱵᱟ ᱨᱮᱱᱟᱜ ᱠᱚ ᱨᱤᱠᱟᱹᱭᱮᱫᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱡᱮ ᱟᱭᱳᱫᱤᱭᱟ ᱵᱩᱨᱩ ᱥᱮᱸᱫᱽᱨᱟ ᱥᱮ ᱥᱩᱛᱟᱹᱱ ᱴᱟᱺᱰᱤ ᱪᱟᱵᱟᱭ ᱨᱮᱱᱟᱜ ᱡᱮ ᱢᱤᱫᱴᱟᱝ ᱠᱩᱨᱩᱢᱩᱴᱩ ᱪᱟᱞᱟᱜ ᱠᱟᱱᱟ, ᱡᱟᱦᱟᱸ ᱫᱚ ᱫᱩᱨᱜᱟᱹ ᱜᱚᱢᱠᱮ ᱴᱷᱮᱱ ᱵᱚᱱ ᱟᱸᱡᱚᱢ ᱠᱮᱫᱟ, ᱪᱮᱫ ᱢᱤᱫᱴᱟᱝ ᱯᱚᱞᱤᱴᱤᱠᱟᱞ ᱪᱚᱠᱨᱟᱱᱛᱚ, ᱱᱚᱰᱮ ᱵᱟᱹᱭᱨᱤ ᱠᱚᱣᱟᱜ ᱢᱤᱫᱴᱟᱝ ᱪᱚᱠᱨᱟᱱᱛᱚ, ᱟᱨ ᱱᱚᱣᱟ ᱪᱚᱠᱨᱟᱱᱛᱚ ᱛᱟᱞᱟᱛᱮ ᱡᱟᱦᱟᱸ ᱞᱮᱠᱟ ᱠᱟᱛᱮᱫ ᱜᱮ ᱱᱚᱣᱟ ᱥᱮᱸᱫᱽᱨᱟ ᱧᱩᱛᱩᱢ ᱡᱟᱦᱟᱸ ᱠᱟᱱᱟ, ᱡᱟᱦᱟᱸ ᱥᱚᱛ ᱟᱱ ᱥᱩᱛᱟᱹᱱ ᱴᱟᱺᱰᱤ ᱠᱟᱱᱟ, ᱱᱚᱣᱟ ᱡᱟᱦᱟᱸ ᱞᱮᱠᱟ ᱠᱟᱛᱮᱫ ᱜᱮ ᱠᱚᱞᱩᱥᱤᱛ ᱨᱮᱱᱟᱜ ᱡᱟᱦᱟᱸ ᱢᱤᱫᱴᱟᱝ ᱪᱚᱠᱨᱟᱱᱛᱚ, ᱱᱚᱣᱟ ᱫᱚ ᱵᱟᱹᱲᱤᱡ ᱠᱷᱚᱱᱟᱜ ᱦᱚᱸ ᱟᱹᱰᱤ ᱵᱟᱹᱲᱤᱡ᱾ ᱱᱚᱣᱟ ᱫᱚ ᱥᱟᱱᱛᱟᱲᱟᱜ ᱡᱩᱢᱤᱫ, ᱦᱚᱸᱜᱼᱚᱭ ᱱᱚᱣᱟ ᱡᱩᱢᱤᱫ ᱵᱷᱟᱸᱜᱚᱲ ᱠᱟᱜ ᱨᱮᱱᱟᱜ ᱜᱮ ᱢᱤᱫᱴᱟᱝ ᱪᱚᱠᱨᱟᱱᱛᱚ ᱠᱟᱱᱟ ᱯᱟᱞᱮᱱ᱾ ᱮᱱᱛᱮ ᱠᱷᱟᱱ ᱱᱚᱣᱟ ᱠᱚ ᱠᱷᱚᱱ ᱥᱚᱱᱛᱚᱨᱚᱜ ᱦᱩᱭᱩᱜᱚᱜᱼᱟ᱾ ᱩᱱᱠᱩ ᱡᱮ ᱡᱟᱦᱟᱸᱭ ᱵᱟᱹᱭᱨᱤ ᱠᱚᱠᱚ ᱪᱟᱞᱟᱜ ᱠᱟᱱ, ᱥᱮᱱ ᱠᱟᱛᱮᱫ ᱯᱟᱹᱥᱤ ᱚᱰᱟᱣ ᱠᱟᱛᱮᱫ ᱡᱤᱭᱟᱹᱞᱤ ᱠᱚᱠᱚ ᱜᱚᱡᱮᱫ ᱠᱚ, ᱟᱨ ᱚᱱᱟ ᱠᱚ ᱥᱟᱢᱟᱝ ᱥᱚᱫᱚᱨᱮᱫ, ᱧᱩᱛᱩᱢᱚᱜ ᱠᱟᱱᱟ ᱠᱚ ᱥᱟᱱᱛᱟᱲ, ᱫᱩᱥᱤᱜ ᱠᱟᱱᱟ ᱠᱚ ᱥᱟᱱᱛᱟᱲ᱾ ᱚᱸᱰᱮ ᱡᱮ ᱯᱟᱹᱣᱨᱟᱹ ᱧᱩ ᱠᱟᱛᱮᱫ ᱚᱸᱰᱮᱱᱟᱜ ᱢᱤᱫᱴᱟᱝ ᱱᱟᱯᱟᱭ ᱴᱷᱟᱶ, ᱩᱱᱠᱩ ᱢᱤᱫᱴᱟᱝ ᱮᱯᱮᱨ ᱦᱮᱰᱮᱡ ᱠᱚ ᱥᱤᱨᱡᱟᱹᱣᱮᱫ, ᱚᱸᱰᱮ ᱠᱷᱟᱹᱯᱟᱹᱨᱤ ᱛᱟᱯᱟᱢ ᱨᱮᱱᱟᱜ ᱦᱚᱸ ᱢᱤᱫᱴᱟᱝ ᱥᱚᱢᱵᱷᱚᱵᱚᱱᱟ ᱛᱟᱦᱮᱸ ᱟᱠᱟᱱ ᱞᱮᱠᱟᱜᱮ ᱱᱤᱭᱟᱹ ᱵᱟᱨᱟᱜ ᱡᱟᱦᱟᱸ ᱠᱷᱚᱵᱚᱨ ᱛᱟᱦᱮᱸ ᱠᱟᱱᱟ ᱡᱮ ᱚᱱᱠᱟᱱᱟᱜ ᱦᱚᱸ ᱢᱤᱫᱴᱟᱝ ᱚᱠᱛᱚ ᱥᱮᱴᱮᱨ ᱜᱚᱫ ᱟᱠᱟᱱ ᱛᱟᱦᱮᱸᱫ᱾ ᱮᱸᱰᱮᱠᱷᱟᱱ ᱱᱚᱣᱟ ᱠᱚᱫᱚ ᱟᱹᱰᱤ ᱵᱚᱛᱚᱨᱟᱱᱟᱜ ᱠᱟᱱᱟ, ᱱᱚᱣᱟ ᱠᱚᱫᱚ ᱟᱹᱰᱤ ᱵᱟᱹᱲᱤᱡ ᱟᱱᱟᱜ ᱠᱟᱱᱟ᱾ ᱱᱚᱣᱟ ᱠᱚ ᱠᱷᱚᱱ ᱫᱚ ᱥᱚᱱᱛᱚᱨ ᱛᱟᱦᱮᱱ ᱦᱩᱭᱩᱜᱚᱜᱼᱟ, ᱦᱚᱲ ᱦᱚᱯᱚᱱ ᱥᱟᱱᱛᱟᱲ ᱠᱚ ᱥᱚᱱᱛᱚᱨ ᱛᱟᱦᱮᱱ ᱞᱟᱜᱟᱜᱼᱟ᱾ ᱱᱚᱰᱮ ᱥᱚᱱᱛᱚᱨ ᱨᱮ ᱟᱨᱦᱚᱸ ᱛᱟᱦᱮᱱ ᱞᱟᱜᱟᱣ ᱮᱭᱟ ᱯᱨᱚᱥᱟᱥᱚᱱ ᱦᱚᱸ, ᱪᱮᱫᱟᱜ ᱥᱮ ᱡᱟᱦᱟᱸ ᱥᱟᱱᱛᱟᱲᱟᱜ ᱡᱟᱦᱟᱸ ᱥᱮᱸᱫᱽᱨᱟ ᱠᱟᱱᱟ, ᱥᱟᱱᱛᱟᱲ ᱮᱠᱞᱟ ᱮᱠᱞᱟ ᱛᱮ ᱡᱟᱦᱟᱸ ᱠᱚ ᱵᱚᱸᱜᱟ ᱵᱩᱨᱩᱜ ᱠᱟᱱᱟ, ᱚᱸᱰᱮ ᱮᱴᱟᱜ ᱜᱟᱛᱟᱠ ᱨᱮᱱ ᱦᱚᱲ ᱦᱮᱡ ᱠᱟᱛᱮ ᱡᱚᱠᱷᱚᱱ ᱜᱮ ᱚᱸᱰᱮ ᱵᱷᱟᱭᱳᱞᱮᱱᱥ ᱛᱮᱭᱟᱨ ᱨᱮᱱᱟᱜ ᱠᱚ ᱠᱩᱨᱩᱢᱩᱴᱩᱭᱟ, ᱩᱱᱠᱷᱟᱱ ᱜᱮᱛᱚ ᱵᱟᱹᱲᱤᱡᱚᱜᱼᱟ ᱥᱟᱱᱟᱢ ᱠᱤᱪᱷᱩ ᱜᱮ᱾ ᱮᱸᱰᱮᱠᱷᱟᱱ ᱦᱚᱸᱜᱼᱚᱱᱛᱮ ᱠᱟᱹᱴᱤᱡ ᱢᱮᱫ ᱞᱩᱛᱩᱨ ᱞᱟᱹᱠᱛᱤ ᱠᱟᱱ ᱛᱟᱠᱚᱣᱟ ᱯᱨᱚᱥᱟᱥᱚᱱᱟᱜ ᱦᱚᱸ, ᱡᱮ ᱡᱤᱵᱽᱼᱡᱤᱭᱟᱹᱞᱤ ᱠᱚ ᱜᱩᱡᱩᱜᱚᱜ ᱠᱟᱱᱟ, ᱥᱟᱱᱛᱟᱲ ᱠᱚ ᱜᱚᱡᱮᱫ ᱠᱚᱣᱟ, ᱱᱚᱣᱟ ᱫᱚ ᱢᱤᱫᱴᱟᱝ ᱯᱷᱟᱞᱛᱩ ᱥᱮ ᱢᱤᱫᱴᱟᱝ ᱵᱟᱹᱲᱤᱡ ᱠᱚᱱᱥᱮᱯᱴ ᱛᱟᱞᱟᱛᱮ ᱥᱟᱱᱛᱟᱲᱟᱜ ᱦᱚᱸᱜᱼᱚᱭ ᱱᱚᱣᱟ ᱥᱟᱞᱮ ᱵᱚᱸᱜᱟ ᱵᱩᱨᱩ ᱢᱩᱪᱟᱹᱫ ᱠᱟᱜ ᱨᱮᱱᱟᱜ ᱜᱮ ᱢᱤᱫᱴᱟᱝ ᱠᱩᱨᱩᱢᱩᱴᱩ ᱠᱟᱱᱟ᱾ ᱮᱱᱛᱮ ᱠᱷᱟᱱ ᱛᱮᱦᱮᱧᱟᱜ ᱜᱟᱞᱢᱟᱨᱟᱣ ᱟᱵᱚ ᱱᱚᱰᱮ ᱜᱮᱵᱚᱱ ᱢᱩᱪᱟᱹᱫᱟ᱾ ᱫᱚᱥᱟᱨ ᱦᱟᱹᱴᱤᱧ ᱡᱟᱦᱟᱸ ᱛᱟᱦᱮᱸ ᱠᱟᱱᱟ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱤᱱ ᱛᱟᱦᱮᱸ ᱠᱟᱱᱟ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ ᱟᱨ ᱥᱩᱯᱮᱱ ᱦᱮᱢᱵᱨᱚᱢ ᱜᱚᱢᱠᱮ, ᱵᱟᱱᱟ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱟᱵᱮᱱ ᱦᱩᱭᱩᱜ ᱠᱟᱱᱟ ᱟᱵᱮᱱᱟᱜ ᱫᱟᱢᱟᱱ ᱠᱟᱛᱷᱟ ᱢᱮᱱ ᱠᱷᱟᱹᱛᱤᱨ ᱟᱨ ᱟᱵᱮᱱᱟᱜ ᱚᱠᱛᱚ ᱮᱢ ᱠᱷᱟᱹᱛᱤᱨ ᱛᱮ᱾ ᱟᱨ ᱟᱵᱚᱣᱟᱜ ᱱᱚᱣᱟ ᱥᱮᱸᱫᱽᱨᱟ ᱵᱟᱵᱚᱫ ᱛᱮ ᱜᱟᱯᱟᱞᱢᱟᱨᱟᱣ ᱱᱚᱰᱮ ᱜᱮ ᱢᱩᱪᱟᱹᱫ ᱦᱩᱭᱩᱜᱚᱜ ᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾